ᱱᱤᱛᱚᱜ ᱫᱚ ᱥᱮᱨᱮᱧ ᱞᱟᱹᱜᱤᱫ ᱥᱩᱨᱚᱡᱽᱢᱚᱱᱤ ᱢᱩᱨᱢᱩ ᱢᱟᱹᱭ, ᱡᱷᱟᱲᱜᱨᱟᱢ, ᱳᱭᱮᱥᱴ ᱵᱮᱝᱜᱚᱞ ᱠᱷᱚᱱ᱾ ᱢᱟ ᱮᱱᱠᱷᱟᱱ ᱱᱤᱛᱚᱜ ᱫᱚ ᱥᱩᱨᱚᱡᱽᱢᱚᱱᱤ ᱢᱩᱨᱢᱩ, ᱟᱢᱟᱜ ᱥᱮᱨᱮᱧ ᱟᱛᱮ ᱱᱚᱰᱮ ᱥᱚᱫᱚᱨᱚᱜ ᱢᱮ᱾ ᱡᱚᱦᱟᱨ ᱜᱮ᱾ ᱛᱮᱦᱮᱧ ᱤᱧ ᱥᱟᱶ ᱤᱧ ᱨᱮᱱ ᱢᱤᱥᱨᱟ ᱥᱩᱢᱤᱛᱨᱟ ᱢᱩᱨᱢᱩ ᱤᱧ ᱥᱟᱶ ᱨᱮ ᱢᱮᱱᱟᱭᱟ᱾ ᱡᱚᱦᱟᱨ ᱜᱮ᱾ ᱟᱨ ᱟᱹᱰᱤ ᱟᱹᱰᱤ ᱥᱟᱨᱦᱟᱣ᱾ ᱢᱤᱫ ᱜᱷᱟᱹᱲᱤᱡ ᱞᱟᱹᱜᱤᱫ ᱫᱚᱵᱚᱱ ᱟᱫ ᱜᱚᱫ ᱞᱮᱱᱟ᱾ ᱩᱱᱟᱹᱜ ᱱᱟᱯᱟᱭ, ᱩᱱᱟᱹᱜ ᱞᱤᱴᱷᱩᱨ ᱟᱲᱟᱝ ᱛᱮ ᱟᱵᱚᱨᱤᱱ ᱡᱟᱦᱟᱸᱭ ᱢᱟᱹᱭ ᱛᱤᱠᱤᱱ ᱠᱤᱱ ᱥᱮᱨᱮᱧᱟᱫ ᱵᱚᱱᱟ, ᱥᱩᱨᱩᱡᱽᱢᱩᱱᱤ ᱢᱩᱨᱢᱩ ᱟᱨ ᱥᱟᱶᱛᱮᱱ ᱠᱚ᱾ ᱥᱟᱹᱨᱤᱜᱮ ᱱᱚᱜᱼᱚᱭ ᱡᱮ ᱱᱤᱛᱚᱜ ᱥᱚᱦᱨᱟᱭ ᱥᱮᱴᱮᱨᱚᱜ ᱠᱟᱱᱟ, ᱱᱩᱱᱟᱹᱜ ᱱᱟᱯᱟᱭ ᱢᱤᱫᱴᱟᱝ ᱦᱟᱹᱛᱤ ᱞᱮᱠᱟᱱ ᱯᱟᱨᱟᱵᱽ ᱟᱵᱚ ᱠᱚ ᱛᱟᱞᱟᱨᱮ ᱦᱮᱡ ᱥᱮᱴᱮᱨᱚᱜ ᱠᱟᱱᱟ, ᱢᱚᱬᱮ ᱢᱟᱦᱟ ᱯᱟᱨᱟᱵᱽ, ᱡᱮᱨᱮᱲ ᱯᱚᱛᱟᱣ ᱨᱮᱱᱟᱜ ᱥᱚᱸᱫᱷᱟᱲ ᱥᱚ, ᱜᱮᱡ ᱜᱩᱨᱤᱡ ᱨᱮᱱᱟᱜ ᱥᱟᱨᱪᱟ ᱯᱷᱟᱨᱪᱟ ᱚᱲᱟᱜ ᱫᱩᱣᱟᱹᱨ, ᱩᱱᱟᱹᱜ ᱱᱟᱯᱟᱭ ᱱᱤᱛᱚᱜ ᱟᱹᱭᱠᱟᱹᱜ ᱠᱟᱱᱟ᱾ ᱦᱤᱥᱤᱫ ᱦᱤᱥᱤᱫ ᱦᱚᱭ, ᱨᱟᱵᱟᱝ ᱧᱚᱜ ᱨᱟᱵᱟᱝ ᱧᱚᱜ ᱵᱩᱡᱷᱟᱹᱜ ᱠᱟᱱᱟ᱾ ᱱᱚᱛᱮ ᱥᱤᱛᱩᱝ ᱦᱚᱸ ᱢᱮᱱᱟᱜ ᱜᱮᱭᱟ᱾ ᱥᱚᱦᱨᱟᱭ ᱵᱚᱸᱜᱟ ᱫᱚ ᱥᱟᱹᱨᱤᱜᱮ ᱟᱹᱰᱤ ᱞᱟᱥᱟᱲᱦᱮᱫ ᱜᱮ ᱟᱹᱭᱠᱟᱹᱜᱼᱟ ᱢᱚᱱᱮ ᱡᱤᱣᱤ᱾ ᱟᱨ ᱱᱚᱣᱟ ᱛᱟᱞᱟᱨᱮ ᱱᱩᱱᱟᱹᱜ ᱱᱟᱯᱟᱭ ᱛᱤᱨᱭᱳ, ᱵᱟᱱᱟᱢ, ᱴᱟᱢᱟᱠ, ᱛᱩᱢᱫᱟᱜ ᱥᱮᱨᱮᱧ ᱛᱟᱞᱟᱛᱮ ᱥᱮᱨᱮᱧ ᱨᱟᱹᱲ ᱨᱮ ᱟᱹᱜᱩ ᱠᱟᱛᱮ ᱟᱵᱚ ᱠᱚ ᱱᱚᱜᱼᱚᱭ ᱢᱚᱱᱮ ᱡᱤᱣᱤ ᱢᱤᱫᱴᱟᱝ ᱮᱴᱟᱜ ᱢᱤᱫᱴᱟᱝ ᱟᱹᱭᱠᱟᱹᱣ, ᱡᱟᱦᱟᱸ ᱫᱤᱱᱟᱹᱢ ᱫᱤᱱᱟᱜ ᱠᱟᱹᱢᱤ ᱦᱚᱨᱟ ᱠᱷᱚᱱ ᱟᱵᱚ ᱵᱚ ᱥᱟᱦᱟ ᱜᱚᱫᱚᱜ ᱠᱟᱱᱟ᱾ ᱥᱮᱨᱮᱧ ᱵᱚᱱ ᱟᱸᱡᱚᱢ ᱠᱮᱜᱼᱟ, ᱟᱹᱰᱤ ᱱᱟᱯᱟᱭ, ᱟᱹᱰᱤ ᱞᱤᱴᱷᱩᱨ ᱟᱲᱟᱝ ᱛᱮ᱾ ᱟᱨ ᱱᱚᱝᱠᱟ ᱜᱮ ᱢᱟᱹᱭ ᱛᱤᱠᱤᱱ ᱫᱤᱱᱟᱹᱢ ᱜᱮ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱨᱮ ᱱᱮᱣᱛᱟ ᱵᱤᱱ ᱛᱟᱦᱮᱱᱟ᱾ ᱟᱨ ᱟᱵᱚᱣᱟᱜ ᱡᱟᱦᱟᱸ ᱠᱟᱹᱢᱤ ᱦᱚᱨᱟ ᱨᱮ ᱥᱮᱨᱮᱧ ᱵᱤᱱ ᱟᱹᱲᱛᱤᱭᱟ, ᱚᱱᱟ ᱠᱷᱟᱹᱛᱤᱨ ᱱᱮᱣᱛᱟ ᱵᱤᱱ ᱛᱟᱦᱮᱱ ᱠᱟᱱᱟ᱾ ᱟᱨ ᱱᱚᱣᱟ ᱠᱚ ᱥᱮᱨᱮᱧ ᱠᱚ ᱡᱟᱛᱮ ᱦᱟᱯᱮᱱ ᱫᱤᱱ ᱞᱟᱹᱜᱤᱫ ᱞᱟᱯᱷᱟᱝ ᱠᱷᱚᱱ ᱞᱟᱯᱷᱟᱝ ᱵᱚᱱ ᱤᱫᱤ ᱥᱮᱴᱮᱨ ᱫᱟᱲᱮᱭᱟᱜᱼᱟ᱾ ᱱᱚᱜᱼᱚᱭ ᱥᱮᱨᱢᱟ ᱟᱲᱟᱝ ᱛᱮᱵᱚᱱ ᱟᱸᱡᱚᱢᱮᱜᱼᱟ, ᱱᱚᱣᱟ ᱠᱚᱫᱚ ᱡᱚᱛᱚ ᱨᱮᱠᱚᱨᱰ ᱠᱟᱛᱮ ᱛᱟᱦᱮᱱ ᱠᱟᱱ ᱛᱟᱵᱚᱱᱟ᱾ ᱟᱨ ᱦᱟᱯᱮᱱ ᱫᱤᱱ ᱨᱮ ᱟᱵᱚᱨᱤᱱ ᱜᱤᱫᱽᱨᱟᱹ ᱠᱚ, ᱟᱵᱚᱨᱤᱱ ᱡᱟᱦᱟᱸ ᱵᱟᱠᱚ ᱟᱸᱡᱚᱢ ᱥᱮᱴᱮᱨᱮᱫ ᱵᱚᱱᱟ, ᱩᱱᱠᱩ ᱠᱚᱦᱚᱸ ᱠᱚ ᱟᱸᱡᱚᱢ ᱵᱚᱱᱟ᱾ ᱟᱹᱰᱤ ᱟᱹᱰᱤ ᱥᱟᱨᱦᱟᱣ ᱢᱟᱹᱭ᱾ ᱱᱤᱛᱚᱜ ᱫᱚ ᱟᱵᱚ ᱠᱚ ᱛᱟᱞᱟᱨᱮ ᱢᱮᱱᱟᱭᱟ ᱜᱳᱯᱟᱞ ᱥᱚᱨᱮᱱ, ᱡᱟᱦᱟᱸᱭ ᱠᱤ ᱥᱟᱜᱚᱨ ᱫᱤᱜᱷᱤ, ᱥᱟᱜᱚᱨ ᱫᱤᱜᱷᱤ᱾ ᱢᱩᱨᱥᱤᱫᱟᱵᱟᱫᱽ᱾ ᱜᱳᱯᱟᱞ ᱥᱚᱨᱮᱱ᱾ ᱛᱮᱦᱮᱧᱟᱜ ᱚᱱᱚᱬᱦᱮ ᱯᱟᱲᱦᱟᱣ ᱨᱮᱱ ᱯᱟᱨᱥᱮᱛ ᱟᱨ ᱥᱚᱛᱨᱮᱛ, ᱚᱱᱟ ᱥᱟᱶᱛᱮ ᱛᱮᱦᱮᱧ ᱚᱱᱚᱬᱦᱮ ᱯᱟᱲᱦᱟᱣ ᱟᱠᱷᱲᱟ ᱨᱮ ᱥᱮᱞᱮᱫ ᱟᱠᱟᱱ ᱚᱱᱚᱬᱦᱤᱭᱟᱹ ᱠᱚ ᱡᱚᱛᱚ ᱠᱚᱜᱮ ᱤᱧ ᱥᱮᱫ ᱠᱷᱚᱱ ᱥᱤᱸᱜᱟᱹᱲ ᱡᱚᱦᱟᱨ ᱮᱢ ᱠᱟᱛᱮ ᱤᱧᱟᱹᱜ ᱚᱱᱚᱬᱦᱮᱧ ᱯᱟᱲᱦᱟᱣ᱾ ᱚᱱᱚᱬᱦᱮ ᱨᱮᱭᱟᱜ ᱧᱩᱛᱩᱢ ᱦᱩᱭ ᱞᱮᱱᱠᱷᱟᱱ, ᱤᱧ ᱢᱟ ᱦᱟᱞᱮ ᱨᱮᱸᱜᱮᱡ ᱦᱚᱯᱚᱱ ᱜᱩᱛᱤ ᱠᱚᱲᱟ, ᱠᱟᱰᱟᱧ ᱜᱩᱯᱤ ᱩᱛᱤ ᱥᱩᱛᱤ ᱵᱩᱨᱩ ᱱᱟᱞᱟ᱾ ᱤᱧᱟᱜ ᱠᱟᱹᱯᱤᱞ ᱜᱟᱹᱭ ᱪᱟᱣᱟᱨ ᱨᱟᱹᱯᱩᱫ ᱵᱟᱱᱟᱢ, ᱟᱸᱫᱳᱲ ᱠᱮᱫ ᱫᱚᱭ ᱥᱟᱱᱟᱢ ᱵᱩᱨᱩ ᱫᱟᱱᱟᱝ᱾ ᱵᱟᱱᱟᱢ ᱥᱟᱰᱮ ᱛᱟᱠᱮᱨ ᱨᱟᱠᱟᱵᱚᱜ ᱠᱟᱱ, ᱟᱢᱟᱜ ᱵᱟᱱᱟᱨ ᱞᱩᱛᱩᱨ ᱠᱟᱝᱠᱷᱟ ᱨᱮ, ᱵᱟᱱᱟᱢ ᱥᱟᱰᱮᱭ ᱛᱤᱭᱟᱹᱜ ᱟᱹᱜᱩᱭᱟ ᱵᱩᱨᱩ ᱦᱤᱢᱟᱞ ᱨᱮᱭᱟᱜ ᱦᱤᱸᱥᱤᱫ ᱦᱚᱭ᱾ ᱵᱩᱨᱩ ᱦᱤᱢᱟᱞ ᱨᱮ ᱵᱟᱱᱟᱢᱮᱢ ᱨᱩᱭᱟ, ᱦᱤᱸᱥᱤᱫ ᱦᱚᱭ ᱮᱢ ᱨᱤᱭᱟᱹᱣ ᱟᱹᱜᱩᱭᱟ᱾ ᱡᱷᱟᱨᱱᱟ ᱛᱟᱯᱚᱞ ᱟᱲᱮ ᱨᱮ ᱛᱤᱨᱭᱟᱹᱢ ᱚᱨᱚᱝ, ᱦᱤᱸᱥᱤᱫ ᱦᱚᱭ ᱛᱮ ᱨᱤᱢᱤᱞᱮᱢ ᱟᱹᱜᱩᱭᱟ᱾ ᱟᱢᱟᱜ ᱥᱟᱫᱷᱮᱨ ᱨᱟᱹᱯᱩᱫ ᱛᱤᱨᱭᱟᱹ ᱵᱟᱱᱟᱢ, ᱟᱸᱫᱳᱲ ᱪᱟᱵᱟ ᱠᱮᱫ ᱫᱚᱭ ᱵᱩᱨᱩ ᱛᱟᱯᱚᱞ ᱥᱟᱱᱟᱢ᱾ ᱟᱢᱟᱜ ᱨᱟᱹᱯᱩᱫ ᱛᱤᱨᱭᱟᱹ ᱵᱟᱱᱟᱢ ᱟᱸᱡᱚᱢ ᱛᱮ, ᱪᱷᱟᱱ ᱜᱚᱫᱚᱜ ᱥᱟᱱᱟᱧ ᱨᱤᱢᱤᱞ ᱛᱟᱞᱟᱛᱮ᱾ ᱟᱲᱟᱝ ᱟᱸᱡᱚᱢ ᱛᱮ ᱠᱩᱝᱠᱟᱹᱞ ᱴᱷᱤᱞᱤ ᱟᱹᱡᱟᱹᱲᱤ, ᱦᱤᱡᱩᱜ ᱟᱢ ᱰᱟᱹᱰᱤ ᱛᱮ᱾ ᱥᱟᱱᱟᱢᱟᱜ ᱮᱢ ᱦᱤᱲᱤᱧ ᱠᱮᱫᱟ ᱟᱲᱟᱝ ᱟᱸᱡᱚᱢ ᱛᱮ᱾ ᱞᱟᱦᱟ ᱛᱟᱭᱚᱢ ᱵᱟᱝ ᱵᱷᱟᱹᱵᱤ ᱛᱮ, ᱵᱚᱞᱚᱭᱮᱱᱟᱢ ᱮᱴᱟᱜ ᱡᱚᱜᱚᱛ ᱛᱮ᱾ ᱦᱤᱲᱤᱧ ᱛᱮ ᱵᱟᱸᱫᱮ ᱟᱧᱪᱟᱨ ᱚᱛ ᱨᱮ ᱡᱚᱴᱮᱫᱚᱜ ᱠᱟᱱ ᱟᱡᱛᱮ᱾ ᱱᱚᱝᱠᱟᱱ ᱨᱟᱹᱥᱠᱟᱹ ᱚᱠᱛᱮ ᱨᱮ ᱵᱤᱱ ᱤᱞ ᱛᱮ ᱨᱤᱢᱤᱞ ᱨᱮ ᱩᱰᱟᱹᱣ ᱵᱟᱲᱟᱭ ᱥᱟᱱᱟᱧ ᱥᱮᱨᱢᱟ ᱞᱟᱯᱷᱟᱝ ᱨᱮ᱾ ᱮᱜᱳ, ᱵᱮᱱᱟᱣ ᱟᱞᱟᱝ ᱢᱮ ᱨᱤᱢᱤᱞ ᱨᱮᱱᱟᱜ ᱞᱟᱹᱣᱠᱟᱹ, ᱵᱮᱜᱚᱨ ᱰᱟᱹᱲ ᱛᱮ ᱪᱟᱞᱟᱣ ᱛᱟᱞᱟᱝ ᱢᱮ ᱪᱮᱬᱮ ᱞᱟᱹᱣᱠᱟᱹ᱾ ᱧᱮᱞᱟᱞᱟᱝ ᱵᱷᱟᱨᱚᱛ ᱟᱭᱳᱣᱟᱜ ᱢᱮᱫ ᱢᱩᱴᱷᱟᱹᱱ, ᱵᱩᱨᱩ ᱱᱟᱞᱟ ᱜᱟᱰᱟ ᱢᱩᱸᱰᱩ ᱦᱮᱢᱟᱞ ᱡᱷᱟᱨᱱᱟ᱾ ᱞᱤᱞ ᱥᱮᱨᱢᱟ ᱞᱟᱛᱟᱨ ᱦᱟᱹᱨᱭᱟᱹᱲ ᱫᱷᱟᱹᱨᱛᱤ ᱯᱩᱨᱤ, ᱞᱮᱞᱮᱸᱜᱮᱫ ᱦᱟᱹᱞᱤ ᱦᱟᱹᱨᱭᱟᱹᱲ ᱵᱚᱥᱚᱢᱚᱛᱟ ᱵᱟᱠᱷᱚᱞ᱾ ᱵᱷᱟᱨᱚᱛ ᱟᱭᱳᱣᱟᱜ ᱦᱟᱹᱨᱭᱟᱹᱲ ᱟᱧᱪᱟᱨ ᱫᱟᱱᱟᱝ ᱨᱮ ᱰᱮᱞᱟᱝ ᱥᱩᱞᱟᱹᱝ ᱮᱱᱮᱡᱚᱜ ᱨᱟᱹᱥᱠᱟᱹ ᱥᱟᱞᱟᱜ᱾ ᱟᱭᱳᱣᱟᱜ ᱵᱚᱥᱚᱢᱚᱛᱟ ᱨᱮ ᱤᱛᱤᱧ ᱵᱤᱛᱤᱧ ᱥᱩᱱᱛᱩ ᱜᱩᱛᱩᱡ, ᱰᱟᱦᱟᱨ ᱫᱷᱩᱲᱤ ᱞᱩᱥᱩ ᱯᱩᱸᱰᱩ, ᱥᱟᱹᱨᱤ ᱥᱟᱨᱟᱫᱤᱱ ᱜᱮ ᱠᱩᱞᱦᱤ ᱨᱮ᱾ ᱦᱟᱸᱥ ᱫᱷᱩᱲᱤ ᱠᱚᱴᱟ ᱚᱠᱛᱚ ᱵᱩᱨᱩ ᱡᱷᱟᱨᱱᱟ ᱫᱟᱜ ᱞᱮᱠᱟ ᱞᱤᱸᱜᱤ ᱯᱟᱨᱚᱢᱚᱜ ᱠᱟᱱ ᱩᱢᱟᱹᱨ ᱟᱫᱚ ᱵᱟᱭ ᱨᱩᱣᱟᱹᱲᱟ᱾ ᱥᱤᱧᱚᱛ ᱫᱤᱥᱚᱢ ᱫᱟᱬᱟ ᱜᱚᱫ ᱞᱟᱝ ᱠᱟᱹᱴᱤᱡ ᱚᱠᱛᱮ ᱨᱮ᱾ ᱮᱱᱫᱨᱟ ᱯᱚᱭᱮᱴ, ᱮᱱᱫᱨᱟ ᱠᱳᱞ, ᱜᱚᱦᱟᱨ ᱢᱟᱹᱴᱟ ᱟᱨ ᱠᱤᱵᱤᱛᱷᱩ ᱥᱮᱡ ᱛᱮ ᱚᱱᱛᱚᱨ ᱢᱚᱱᱮ ᱨᱮ ᱯᱟᱸᱡᱟ ᱞᱟᱝ ᱠᱚ, ᱵᱟᱝ ᱜᱟᱱᱚᱜ ᱧᱟᱢ ᱞᱟᱝ ᱠᱚ ᱪᱤᱠᱟᱹᱛᱮ? ᱢᱟ ᱮᱱᱠᱷᱟᱱ ᱚᱱᱚᱬᱦᱮ ᱫᱚ ᱢᱩᱪᱟᱹᱫ ᱮᱱᱟ᱾ ᱡᱚᱛᱚ ᱦᱚᱲ ᱠᱚᱜᱮ ᱡᱚᱦᱟᱨ᱾ ᱡᱚᱦᱟᱨ᱾ ᱟᱹᱰᱤ ᱱᱟᱯᱟᱭ ᱚᱱᱚᱬᱦᱮ ᱟᱵᱚ ᱠᱚ ᱛᱟᱞᱟᱨᱮ ᱞᱟᱹᱭ ᱥᱚᱫᱚᱨ ᱠᱷᱟᱹᱛᱤᱨ ᱟᱹᱰᱤ ᱟᱹᱰᱤ ᱥᱟᱨᱦᱟᱣ᱾ ᱱᱚᱜᱼᱚᱭ ᱡᱮ ᱱᱩᱱᱟᱹᱜ ᱱᱟᱯᱟᱭ ᱢᱤᱫᱴᱟᱝ ᱚᱱᱚᱬᱦᱮ ᱛᱟᱞᱟᱛᱮ ᱟᱡᱟᱜ ᱚᱱᱚᱞᱤᱭᱟᱹ ᱦᱟᱜ ᱡᱟᱦᱟᱸ ᱟᱹᱭᱠᱟᱹᱣ, ᱟᱡᱟᱜ ᱟᱸᱜᱚᱪ, ᱟᱡᱟᱜ ᱢᱚᱱᱮᱨ ᱠᱟᱛᱷᱟ ᱱᱚᱰᱮ ᱥᱚᱫᱚᱨ ᱨᱟᱠᱟᱵ ᱟᱠᱟᱫᱟᱭ, ᱱᱚᱣᱟ ᱫᱚ ᱥᱟᱹᱨᱤᱜᱮ ᱟᱹᱰᱤ ᱞᱟᱥᱟᱬᱦᱮᱫ ᱩᱭᱦᱟᱹᱨ, ᱟᱹᱰᱤ ᱱᱟᱯᱟᱭ᱾ ᱟᱨ ᱟᱵᱚ ᱠᱚᱦᱚᱸ ᱫᱤᱱᱟᱹᱢ ᱜᱮ ᱱᱚᱜᱼᱚᱭ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱱᱮᱣᱛᱟ ᱨᱮ ᱵᱚᱱ ᱫᱚᱦᱚᱭᱮᱭᱟ᱾ ᱟᱨ ᱱᱚᱰᱮ ᱦᱮᱡ ᱥᱮᱴᱮᱨᱚᱜᱼᱟᱭ ᱟᱨ ᱟᱡᱟᱜ ᱱᱚᱜᱼᱚᱭ ᱱᱩᱱᱟᱹᱜ ᱞᱟᱥᱟᱬᱦᱮᱫ ᱞᱟᱥᱟᱬᱦᱮᱫ ᱩᱭᱦᱟᱹᱨ, ᱱᱩᱱᱟᱹᱜ ᱱᱟᱯᱟᱭ ᱱᱟᱯᱟᱭ ᱩᱭᱦᱟᱹᱨ ᱨᱮᱱᱟᱜ ᱪᱤᱛᱟᱹᱨ ᱱᱚᱰᱮ ᱞᱟᱹᱭ ᱥᱚᱫᱚᱨ ᱟᱵᱚᱱᱟᱭ᱾ ᱚᱱᱟ ᱠᱷᱟᱹᱛᱤᱨ ᱱᱮᱣᱛᱟ ᱨᱮ ᱛᱟᱦᱮᱱᱟᱭ ᱟᱨ ᱟᱭᱢᱟ ᱟᱭᱢᱟ ᱥᱟᱨᱦᱟᱣ᱾ ᱢᱟ ᱮᱱᱠᱷᱟᱱ ᱱᱤᱛᱚᱜ ᱫᱚ ᱢᱟᱹᱱ ᱫᱤᱞᱤᱯ ᱠᱤᱥᱠᱩ ᱡᱟᱦᱟᱸᱭ ᱚᱱᱚᱬᱦᱮ ᱞᱟᱹᱭ ᱟᱵᱚᱱᱟᱭ, ᱚᱱᱟ ᱨᱮᱱᱟᱜ ᱧᱩᱛᱩᱢ ᱫᱚ ᱦᱩᱭᱩᱜ ᱠᱟᱱᱟ ᱱᱟᱹᱲᱤ᱾ ᱱᱩᱭ ᱫᱚ ᱢᱟᱞᱫᱟ, ᱳᱭᱮᱥᱴ ᱵᱮᱝᱜᱚᱞ ᱠᱷᱚᱱᱮ ᱦᱮᱡ ᱥᱮᱴᱮᱨ ᱟᱠᱟᱱᱟ᱾ ᱢᱟ ᱮᱱᱠᱷᱟᱱ ᱫᱤᱞᱤᱯ ᱠᱤᱥᱠᱩ, ᱟᱨ ᱚᱱᱟ ᱛᱟᱭᱚᱢ ᱥᱟᱯᱲᱟᱣ ᱨᱮ ᱛᱟᱦᱮᱱᱟᱭ ᱱᱚᱢᱨᱚᱛᱟ ᱠᱩᱢᱟᱨᱤ ᱵᱟᱥᱠᱮ᱾ ᱱᱤᱛᱚᱜ ᱫᱚᱵᱚᱱ ᱟᱸᱡᱚᱢ ᱥᱟᱸᱜᱮᱭᱟ ᱢᱟᱹᱱ ᱫᱤᱞᱤᱯ ᱠᱤᱥᱠᱩ, ᱱᱟᱹᱲᱤ ᱚᱱᱚᱬᱦᱮ, ᱢᱟᱞᱫᱟ, ᱳᱭᱮᱥᱴ ᱵᱮᱝᱜᱚᱞ ᱠᱷᱚᱱ᱾ ᱥᱟᱱᱟᱢ ᱠᱚᱜᱮ ᱡᱚᱦᱟᱨ᱾ ᱚᱱᱚᱬᱦᱮ ᱱᱟᱹᱲᱤ᱾ ᱦᱟᱱᱛᱮ ᱱᱟᱛᱮᱧ ᱴᱩᱰᱟᱹᱝ ᱵᱟᱲᱟᱭ, ᱤᱧ ᱢᱟ ᱞᱮᱵᱲᱮᱡ ᱱᱟᱹᱲᱤ᱾ ᱵᱟᱹᱱᱩᱜ ᱛᱤᱧᱟ ᱫᱷᱟᱹᱨᱛᱤ ᱯᱩᱨᱤ ᱨᱮ ᱫᱟᱨᱮ ᱠᱚ ᱞᱮᱠᱟ ᱫᱟᱲᱮ᱾ ᱠᱮᱴᱮᱡ ᱩᱥᱩᱞ ᱧᱮᱞᱛᱮ ᱩᱱᱤ ᱨᱮᱧ ᱴᱩᱰᱟᱹᱝ ᱨᱟᱠᱟᱵ ᱮᱱᱟ, ᱪᱟᱯᱟ ᱩᱨᱤ ᱪᱟᱞᱟᱫ ᱤᱧᱟᱹᱧ᱾ ᱵᱟᱭ ᱵᱟᱨᱚᱱ ᱞᱤᱫᱤᱧᱟ᱾ ᱦᱚᱭ ᱵᱷᱟᱨᱰᱩ ᱞᱚᱞᱚ ᱥᱤᱛᱩᱝ ᱟᱡ ᱨᱮᱭ ᱦᱟᱹᱢᱵᱩᱫ ᱠᱤᱫᱤᱧ, ᱩᱥᱩᱞ ᱢᱟᱨᱟᱝᱚᱜ ᱠᱩᱠᱢᱩ ᱩᱱᱤ ᱟᱹᱭᱩᱨ ᱩᱫᱩᱜ ᱟᱹᱫᱤᱧ᱾ ᱵᱟᱦᱟ ᱥᱟᱠᱟᱢ ᱛᱮᱧ ᱥᱟᱡᱟᱣ ᱠᱤᱫᱤ, ᱦᱟᱹᱨᱭᱟᱹᱲ ᱠᱤ ᱟᱨ ᱡᱮᱜᱮᱫ ᱡᱮᱜᱮᱫ, ᱩᱱᱤ ᱨᱮ ᱤᱧᱟᱜ ᱪᱮᱯᱮᱡ ᱨᱮᱦᱮᱫ, ᱵᱟᱹᱧ ᱵᱩᱡᱷᱟᱹᱣ ᱞᱮᱫ ᱨᱮᱸᱜᱮᱡ᱾ ᱵᱤᱨ ᱛᱟᱞᱟᱨᱮ ᱩᱱᱤ ᱜᱮ ᱥᱚᱨᱮᱥ, ᱡᱚᱛᱚ ᱠᱚᱣᱟᱜ ᱡᱤᱣᱤ ᱨᱟᱲᱮᱡ᱾ ᱩᱱᱤ ᱩᱢᱩᱞ ᱨᱮ ᱦᱤᱡᱩᱜ ᱠᱚ ᱩᱱᱠᱩ, ᱥᱟᱠᱟᱢ ᱤᱧᱟᱜ ᱠᱚ ᱦᱮᱡ ᱚᱲᱮᱡ᱾ ᱱᱟᱱᱟ ᱦᱩᱱᱟᱹᱨ ᱪᱮᱬᱮ ᱪᱤᱯᱨᱩᱫ ᱦᱤᱡᱩᱜ ᱠᱚ ᱠᱷᱤᱞᱰᱩ ᱪᱮᱨᱮ, ᱵᱮᱱᱟᱣᱮᱫ ᱠᱚ ᱫᱩᱞᱟᱹᱲ ᱥᱟᱹᱜᱟᱹᱭ, ᱤᱧ ᱫᱚ ᱯᱟᱞᱮᱧ ᱮᱲᱮ᱾ ᱵᱟᱨᱚᱱ ᱨᱮᱦᱚᱸ ᱵᱟᱭ ᱟᱸᱡᱚᱢᱮᱫ ᱱᱮᱛᱟᱨ ᱢᱟ ᱤᱧᱟᱜ ᱠᱟᱛᱷᱟ᱾ ᱫᱩᱢᱩᱨ ᱠᱚ ᱫᱩᱞᱟᱹᱲ ᱨᱟᱥᱟ ᱛᱮ ᱩᱱᱤ ᱨᱮ ᱵᱮᱱᱟᱣ ᱠᱮᱫ ᱠᱚ ᱪᱷᱟᱛᱟ᱾ ᱫᱩᱞᱟᱹᱲ ᱱᱟᱹᱲᱤ ᱛᱮ ᱛᱚᱞ ᱠᱟᱛᱮ ᱦᱚᱸ ᱱᱚᱣᱟ ᱠᱤ ᱢᱚᱞᱚᱝ ᱞᱤᱠᱷᱟᱹ? ᱦᱚᱱ ᱵᱟᱱᱣᱟᱲ ᱮ ᱦᱮᱣ ᱦᱚᱵᱚᱨ ᱠᱚ ᱵᱮᱱᱟᱣ ᱛᱩᱠᱟᱹ᱾ ᱱᱚᱣᱟ ᱫᱚ ᱥᱤᱱᱟᱹᱢ ᱦᱤᱨᱟᱹᱢ ᱥᱤᱠᱤᱲ ᱚᱦᱚᱧ ᱥᱟᱦᱟᱣ ᱠᱮᱭᱟ᱾ ᱞᱚᱦᱚᱢᱚᱜ ᱢᱟᱭ ᱞᱚᱜᱚᱱ ᱩᱱᱤ ᱢᱚᱱ ᱢᱚᱱ ᱛᱮᱧ ᱠᱷᱚᱡ ᱠᱮᱫᱟ᱾ ᱨᱚᱦᱚᱲ ᱦᱟᱹᱥᱤᱫ ᱮᱱᱟᱭ ᱩᱱᱤ, ᱥᱟᱦᱮᱫ ᱦᱚᱸᱭ ᱛᱷᱤᱨ ᱠᱮᱫᱟ᱾ ᱢᱚᱱ ᱛᱮ ᱵᱟᱠᱷᱮᱬ ᱠᱟᱛᱷᱟ ᱜᱮ ᱦᱚᱭᱛᱚ ᱪᱟᱸᱫᱚᱭ ᱟᱸᱡᱚᱢ ᱞᱮᱫᱟ᱾ ᱨᱮᱛᱟ ᱛᱚᱯᱟᱜ ᱥᱟᱶᱛᱮ ᱦᱟᱭᱨᱮ ᱵᱷᱤᱸᱫᱟᱹᱲᱮᱱ ᱛᱤᱧᱟᱭ ᱡᱩᱨᱤ, ᱡᱩᱨᱤ ᱛᱤᱧ ᱠᱚ ᱜᱤᱨᱤ ᱠᱮᱫᱮᱭᱟ, ᱟᱹᱜᱩ ᱠᱮᱫ ᱛᱮᱠᱚ ᱟᱹᱨᱤ᱾ ᱡᱚᱠᱷᱟ ᱡᱚᱠᱷᱟ ᱛᱮᱠᱚ ᱴᱷᱩᱢ ᱠᱮᱫᱮ ᱛᱮ ᱥᱟᱡᱟᱣ ᱠᱮᱫᱮ ᱠᱚ ᱜᱟᱹᱰᱤ ᱨᱮ᱾ ᱨᱟᱪᱟᱜ ᱛᱚᱯᱟᱜ ᱛᱟᱦᱮᱸᱭᱮᱱᱟᱹᱧ ᱨᱚᱦᱚᱲ ᱫᱷᱩᱲᱤ ᱨᱮ᱾ ᱡᱚᱦᱟᱨ ᱜᱮ, ᱢᱩᱪᱟᱹᱫ ᱨᱮ᱾ ᱡᱚᱦᱟᱨ ᱜᱮ᱾ ᱟᱹᱰᱤ ᱱᱟᱯᱟᱭ ᱚᱱᱚᱬᱦᱮ, ᱫᱤᱞᱤᱯ ᱠᱤᱥᱠᱩ᱾ ᱱᱚᱜᱼᱚᱭ ᱡᱮ ᱱᱩᱱᱟᱹᱜ ᱱᱟᱯᱟᱭ ᱢᱤᱫᱴᱟᱝ ᱜᱟᱵᱟᱱ, ᱚᱱᱟ ᱞᱮᱠᱟ ᱯᱚᱞᱚᱢᱚᱜ ᱠᱟᱱᱟ, ᱚᱠᱟ ᱞᱮᱠᱟ ᱯᱟᱨᱚᱢ ᱪᱟᱞᱟᱜ ᱠᱟᱱᱟ, ᱚᱱᱟ ᱱᱚᱜᱼᱚᱭ ᱠᱚᱞᱚᱢ ᱥᱩᱸᱜᱟᱹ ᱛᱮ ᱠᱷᱚᱫᱟ ᱫᱚᱦᱚ ᱠᱟᱛᱮ ᱟᱵᱚ ᱠᱚ ᱛᱟᱞᱟᱨᱮ ᱱᱩᱱᱟᱹᱜ ᱱᱟᱯᱟᱭ ᱢᱤᱫᱴᱟᱝ ᱯᱨᱮᱡᱮᱱᱴᱮᱥᱚᱱ ᱮᱢ ᱠᱷᱟᱹᱛᱤᱨ ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨ᱾ ᱫᱤᱱᱟᱹᱢ ᱜᱮ ᱱᱚᱝᱠᱟ ᱜᱮ ᱱᱟᱯᱟᱭ ᱱᱟᱯᱟᱭ ᱚᱱᱚᱬᱦᱮ ᱟᱱᱛᱮ ᱡᱷᱟᱲᱜᱨᱟᱢ ᱯᱟᱲᱦᱟᱣ ᱟᱠᱷᱲᱟ ᱨᱮ ᱥᱚᱫᱚᱨᱚᱜ ᱢᱮ ᱛᱟᱵᱚᱱ᱾ ᱟᱨ ᱱᱚᱜᱼᱚᱭ ᱱᱩᱱᱟᱹᱜ ᱱᱩᱱᱟᱹᱜ ᱱᱟᱯᱟᱭ ᱱᱟᱯᱟᱭ ᱚᱞ ᱠᱚ ᱱᱚᱣᱟ ᱢᱮᱞᱟᱝᱠᱤ ᱨᱮ ᱞᱟᱹᱭ ᱥᱚᱫᱚᱨ ᱠᱷᱟᱹᱛᱤᱨ ᱡᱟᱦᱟᱸ ᱟᱵᱚ ᱫᱟᱣ ᱵᱚ ᱧᱟᱢᱮᱜᱼᱟ, ᱱᱚᱣᱟ ᱠᱚᱫᱚ ᱵᱟᱵᱚ ᱯᱩᱪᱩᱡᱟ᱾ ᱥᱟᱹᱨᱤᱜᱮ ᱱᱚᱣᱟ ᱡᱟᱦᱟᱸ ᱟᱵᱚ ᱱᱤᱛᱚᱜᱟᱜ ᱡᱟᱦᱟᱸ ᱪᱤᱛᱟᱹᱨ ᱵᱚᱱ ᱥᱟᱵ ᱨᱟᱠᱟᱵ ᱫᱟᱲᱮᱭᱟᱜ ᱠᱟᱱᱟ, ᱟᱨ ᱚᱱᱟ ᱛᱟᱞᱟᱛᱮ ᱡᱚᱛᱚ ᱦᱚᱲ ᱱᱩᱱᱟᱹᱜ ᱱᱟᱯᱟᱭ ᱢᱤᱫᱴᱟᱝ ᱚᱱᱚᱬᱦᱮ ᱢᱩᱨᱟᱹᱭ ᱵᱚᱱ ᱥᱚᱫᱚᱨ ᱟᱠᱚ ᱠᱟᱱᱟ᱾ ᱥᱟᱹᱨᱤᱜᱮ ᱟᱹᱰᱤ ᱢᱤᱫᱴᱟᱝ ᱫᱟᱢᱟᱱᱟᱜ ᱚᱱᱚᱬᱦᱮ ᱜᱮ ᱠᱟᱱᱟ᱾ ᱟᱨ ᱡᱟᱦᱟᱸ ᱛᱤᱱᱟᱹᱜ ᱜᱮ ᱜᱟᱞᱚᱪᱤᱭᱟᱹ, ᱡᱟᱦᱟᱸ ᱛᱤᱱᱟᱹᱜ ᱜᱮ ᱚᱱᱚᱬᱦᱤᱭᱟᱹ, ᱡᱟᱦᱟᱸ ᱛᱤᱱᱟᱹᱜ ᱜᱮ ᱱᱚᱰᱮ ᱟᱵᱚ ᱵᱚᱱ ᱥᱮᱞᱮᱫᱚᱜ ᱠᱟᱱᱟ, ᱱᱩᱱᱟᱹᱜ ᱱᱟᱯᱟᱭ ᱱᱟᱯᱟᱭ ᱟᱵᱚᱣᱟᱜ ᱡᱟᱦᱟᱸ ᱟᱹᱭᱠᱟᱹᱣ ᱠᱚᱵᱚᱱ ᱥᱚᱫᱚᱨ ᱫᱟᱲᱮᱭᱟᱜ ᱠᱟᱱᱟ, ᱱᱚᱣᱟ ᱫᱚ ᱫᱤᱱᱟᱹᱢ ᱫᱤᱱ ᱫᱚ ᱟᱵᱚ ᱠᱚ ᱛᱟᱞᱟ ᱨᱮᱫᱚ ᱵᱟᱝ ᱥᱤᱨᱡᱚᱱᱚᱜᱼᱟ᱾ ᱱᱚᱣᱟ ᱫᱚ ᱟᱹᱰᱤ ᱥᱟᱹᱨᱤ ᱠᱟᱛᱷᱟ ᱠᱟᱱᱟ᱾ ᱟᱨ ᱱᱚᱣᱟ ᱫᱚ ᱱᱤᱛᱚᱜᱟᱜ ᱟᱹᱭᱠᱟᱹᱣ ᱱᱚᱜᱼᱚᱭ ᱵᱚᱱ ᱚᱞ ᱠᱟᱛᱮ ᱵᱚᱱ ᱛᱚᱞᱮᱜᱼᱟ ᱟᱨ ᱦᱚᱲ ᱠᱚ ᱥᱟᱢᱟᱝ ᱨᱮ ᱵᱚᱱ ᱞᱟᱹᱭ ᱥᱚᱫᱚᱨᱮᱫ ᱫᱚ, ᱱᱚᱣᱟ ᱠᱚ ᱦᱚᱲ ᱠᱚ, ᱢᱟᱱᱮ ᱡᱟᱦᱟᱸ ᱛᱤᱱᱟᱹᱜ ᱜᱮ ᱟᱨᱦᱚᱸ ᱚᱱᱚᱞᱤᱭᱟᱹ ᱠᱚ, ᱚᱱᱚᱬᱦᱤᱭᱟᱹ ᱠᱚᱠᱚ ᱟᱸᱡᱚᱢᱮᱫ ᱛᱟᱵᱚᱱᱟ, ᱡᱟᱦᱟᱸ ᱛᱤᱥ ᱡᱩᱫᱤ ᱱᱚᱣᱟ ᱠᱚ ᱟᱨᱦᱚᱸ ᱮᱴᱟᱜ ᱮᱴᱟᱜ ᱯᱟᱹᱨᱥᱤᱭᱟᱱᱤᱡ ᱦᱚᱲ ᱠᱚᱠᱚ ᱟᱸᱡᱚᱢᱟ, ᱱᱩᱱᱟᱹᱜ ᱞᱟᱯᱷᱟᱝ, ᱱᱩᱱᱟᱹᱜ ᱪᱮᱦᱨᱟ ᱪᱮᱦᱨᱟ ᱩᱭᱦᱟᱹᱨ ᱛᱟᱵᱚᱱ, ᱟᱠᱚ ᱦᱚᱸᱠᱚ ᱵᱟᱰᱟᱭ ᱫᱟᱲᱮᱭᱟᱜᱼᱟ᱾ ᱟᱨ ᱟᱵᱚ ᱡᱟᱦᱟᱸ ᱛᱤᱱᱟᱹᱜ ᱦᱟᱛᱟᱝ ᱨᱮ ᱢᱮᱱᱟᱜ ᱛᱟᱵᱚᱱᱟ, ᱚᱱᱟ ᱫᱚ ᱵᱟᱵᱚᱱ ᱵᱷᱟᱛᱟᱝ ᱫᱟᱜᱟ᱾ ᱟᱨ ᱪᱮᱫ ᱦᱚᱸ ᱵᱟᱹᱱᱩᱜ ᱟᱱᱟ ᱢᱮᱱᱛᱮ ᱵᱟᱵᱚᱱ ᱦᱚᱢᱚᱨ ᱦᱟᱞᱟᱝᱟ᱾ ᱟᱵᱚ ᱫᱚ ᱟᱵᱚᱣᱟᱜ ᱚᱱᱚᱞ ᱥᱩᱸᱜᱟᱹ, ᱱᱚᱱᱚᱞ ᱥᱩᱸᱜᱟᱹ ᱫᱤᱱ ᱜᱮ ᱞᱟᱲᱟᱣ ᱟᱠᱟ ᱵᱚ ᱛᱟᱦᱮᱱᱟ᱾ ᱟᱨ ᱱᱚᱣᱟ ᱠᱚᱫᱚ ᱵᱚ ᱚᱞ ᱛᱚᱞ ᱫᱚᱦᱚᱭᱟ᱾ ᱥᱟᱹᱨᱤᱜᱮ ᱟᱹᱰᱤ ᱱᱟᱯᱟᱭ ᱚᱱᱚᱬᱦᱮ, ᱫᱤᱞᱤᱯ ᱠᱤᱥᱠᱩ ᱜᱚᱢᱠᱮ᱾ ᱢᱟ ᱮᱱᱠᱷᱟᱱ ᱡᱚᱦᱟᱨ ᱜᱮ᱾ ᱟᱨ ᱱᱚᱣᱟ ᱛᱟᱭᱚᱢ ᱟᱵᱚ ᱠᱚ ᱛᱟᱞᱟᱨᱮ ᱦᱮᱡ ᱥᱮᱴᱮᱨᱚᱜᱼᱟᱭ ᱱᱚᱢᱨᱚᱛᱟ ᱵᱟᱥᱠᱮ, ᱡᱟᱦᱟᱸᱭ ᱠᱤ ᱟᱝᱜᱩᱞ ᱠᱟᱴᱟ, ᱫᱷᱟᱱᱵᱟᱫᱽ, ᱡᱷᱟᱲᱠᱷᱚᱸᱰ ᱠᱷᱚᱱᱮ ᱦᱮᱡ ᱟᱠᱟᱱᱟ ᱛᱟᱵᱚᱱ᱾ ᱱᱩᱭᱟᱜ ᱚᱱᱚᱬᱦᱮ ᱫᱚ ᱦᱩᱭᱩᱜ ᱠᱟᱱᱟ ᱮ ᱢᱟᱹᱱᱢᱤ᱾ ᱢᱟ ᱮᱱᱠᱷᱟᱱ ᱱᱤᱛᱚᱜ ᱫᱚᱵᱚ ᱟᱸᱡᱚᱢ ᱥᱟᱸᱜᱮᱭᱟ ᱱᱚᱢᱨᱚᱛᱟ ᱵᱟᱥᱠᱮᱭᱟᱜ ᱮ ᱢᱟᱹᱱᱢᱤ᱾ ᱢᱟᱹᱱᱤᱡ ᱱᱚᱢᱨᱚᱛᱟ ᱵᱟᱥᱠᱮ, ᱟᱢᱟᱜ ᱚᱱᱚᱬᱦᱮ ᱟᱱᱛᱮ ᱟᱵᱚ ᱠᱚ ᱛᱟᱞᱟᱨᱮ ᱥᱚᱫᱚᱨᱚᱜ ᱢᱮ᱾ ᱦᱳᱭ, ᱡᱚᱛᱚ ᱠᱚᱜᱮ ᱡᱚᱦᱟᱨ᱾ ᱟᱹᱞᱤᱧᱟᱜ ᱚᱱᱚᱬᱦᱮ ᱧᱩᱛᱩᱢ ᱫᱚ ᱠᱟᱱᱟ ᱮ ᱢᱟᱹᱱᱢᱤ᱾ ᱛᱚᱵᱮ ᱞᱤᱧ ᱮᱛᱚᱦᱚᱵ ᱫᱟ᱾ ᱮ ᱢᱟᱹᱱᱢᱤ, ᱮᱨᱮ ᱢᱟᱹᱱᱢᱤ, ᱪᱮᱫ ᱛᱮᱢ ᱠᱚᱢ ᱜᱮᱭᱟ ᱟᱢ? ᱥᱟᱱᱟᱢ ᱛᱮᱜᱮ ᱯᱩᱨᱩᱱ ᱢᱮᱱᱟᱢ, ᱵᱩᱫᱽᱫᱷᱤ ᱜᱮᱭᱟᱱ ᱠᱟᱹᱴᱤᱡ ᱞᱟᱦᱟᱭ ᱛᱟᱢ᱾ ᱧᱟᱢ ᱟᱠᱟᱫ ᱱᱤᱭᱟᱹ ᱡᱤᱭᱚᱱ ᱟᱢ, ᱢᱚᱱᱮ ᱟᱞᱚᱢ ᱠᱷᱟᱴᱚᱭ ᱛᱟᱢ᱾ ᱛᱟᱭᱚᱢ ᱯᱟᱨᱚᱢᱮᱱ ᱠᱟᱛᱷᱟ ᱩᱭᱦᱟᱹᱨ, ᱦᱮᱯᱮᱱ ᱫᱤᱱ ᱟᱞᱚᱢ ᱵᱟᱹᱲᱤᱡ ᱛᱟᱢ᱾ ᱮ ᱢᱟᱹᱱᱢᱤ, ᱮᱨᱮ ᱢᱟᱹᱱᱢᱤ, ᱪᱮᱫ ᱛᱮᱢ ᱠᱚᱢ ᱜᱮᱭᱟ ᱟᱢ? ᱥᱟᱱᱟᱢ ᱛᱮᱜᱮ ᱯᱩᱨᱩᱱ ᱢᱮᱱᱟᱢ, ᱵᱩᱫᱽᱫᱷᱤ ᱜᱮᱭᱟᱱ ᱠᱟᱹᱴᱤᱡ ᱞᱟᱦᱟᱭ ᱛᱟᱢ᱾ ᱡᱚᱛᱚ ᱦᱚᱲ ᱞᱟᱹᱜᱤᱫ ᱫᱤᱱ ᱥᱚᱢᱟᱱ, ᱚᱠᱛᱚ ᱦᱚᱸ ᱥᱚᱢᱟᱱ, ᱟᱢᱟᱜ ᱠᱩᱨᱩᱢᱩᱴᱩ, ᱟᱢᱟᱜ ᱡᱤᱛᱠᱟᱹᱨ ᱛᱟᱢ᱾ ᱦᱟᱹᱱᱤᱭᱟᱜ ᱰᱷᱮᱨ, ᱤᱧᱟᱹᱜ ᱠᱚᱢ, ᱱᱤᱭᱟᱹ ᱜᱮᱛᱟᱢ ᱵᱷᱟᱵᱽᱱᱟ ᱫᱚ᱾ ᱦᱚᱲ ᱧᱮᱞᱛᱮ ᱟᱢᱮᱢ ᱡᱩᱞᱩᱜ, ᱢᱮᱫ ᱨᱮ ᱵᱟᱝ ᱮᱢ ᱥᱟᱦᱟᱣ ᱠᱚ᱾ ᱵᱤᱨᱤᱫ ᱢᱮᱥᱮ, ᱪᱤᱨᱜᱟᱹᱞᱚᱜ ᱢᱮᱥᱮ, ᱦᱟᱱᱮ ᱫᱚ ᱦᱚᱨ ᱯᱟᱸᱡᱟᱭ ᱛᱟᱢ᱾ ᱢᱤᱫ ᱢᱚᱱᱮ ᱛᱮᱢ ᱪᱟᱞᱟᱜ ᱠᱷᱟᱱ ᱜᱮ ᱠᱩᱠᱢᱩ ᱥᱟᱹᱨᱤᱜ ᱛᱟᱢ᱾ ᱮ ᱢᱟᱹᱱᱢᱤ, ᱮᱨᱮ ᱢᱟᱹᱱᱢᱤ, ᱪᱮᱫ ᱛᱮᱢ ᱠᱚᱢ ᱜᱮᱭᱟ ᱟᱢ? ᱥᱟᱱᱟᱢ ᱛᱮᱜᱮ ᱯᱩᱨᱩᱱ ᱢᱮᱱᱟᱢ, ᱵᱩᱫᱽᱫᱷᱤ ᱜᱮᱭᱟᱱ ᱠᱟᱹᱴᱤᱡ ᱞᱟᱦᱟᱭ ᱛᱟᱢ᱾ ᱢᱟ ᱮᱱᱠᱷᱟᱱ ᱡᱚᱦᱟᱨ, ᱱᱚᱰᱮ ᱜᱮ ᱢᱩᱪᱟᱹᱫ ᱮᱱᱟ᱾ ᱡᱚᱦᱟᱨ ᱜᱮ᱾ ᱟᱹᱰᱤ ᱱᱟᱯᱟᱭ ᱚᱱᱚᱬᱦᱮ, ᱱᱚᱢᱨᱚᱛᱟ ᱵᱟᱥᱠᱮ ᱢᱟᱹᱭ᱾ ᱱᱚᱜᱼᱚᱭ ᱡᱮ ᱮ ᱢᱟᱹᱱᱢᱤ, ᱟᱵᱚ ᱫᱷᱟᱹᱨᱛᱤ ᱨᱤᱱ ᱥᱟᱱᱟᱢ ᱢᱟᱹᱱᱢᱤ ᱠᱚ ᱞᱟᱹᱜᱤᱫ ᱜᱮ ᱱᱚᱣᱟ ᱚᱱᱚᱬᱦᱮ ᱫᱚ ᱛᱟᱦᱮᱸ ᱠᱟᱱᱟ᱾ ᱟᱨ ᱱᱩᱠᱩ ᱠᱚ ᱪᱮᱸᱜᱷᱟᱣ ᱠᱚ ᱞᱟᱹᱜᱤᱫ ᱟᱠᱚᱣᱟᱜ ᱠᱟᱹᱢᱤ ᱦᱚᱨᱟ ᱠᱚ ᱩᱫᱩᱜ ᱠᱟᱛᱮ ᱡᱟᱦᱟᱸ ᱞᱟᱹᱱᱟᱹᱭ ᱵᱚ ᱟᱸᱡᱚᱢ ᱠᱮᱜᱼᱟ, ᱥᱟᱹᱨᱤᱜᱮ ᱟᱹᱰᱤ ᱞᱟᱥᱟᱬᱦᱮᱫ ᱢᱤᱫᱴᱟᱝ ᱜᱟᱵᱟᱱ ᱠᱟᱱᱟ᱾ ᱟᱨ ᱱᱚᱝᱠᱟ ᱜᱮ ᱫᱤᱱ ᱜᱮ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱨᱮ ᱟᱢ ᱦᱚᱸ ᱱᱮᱣᱛᱟᱢ ᱛᱟᱦᱮᱱᱟ᱾ ᱢᱟᱭᱠᱨᱳᱯᱷᱳᱱ ᱵᱚᱱ ᱚᱯᱷᱟ᱾ ᱛᱟᱵᱚᱱᱟ᱾ ᱴᱷᱤᱠ ᱜᱮᱭᱟ᱾ ᱟᱵᱚ ᱠᱚ ᱛᱟᱞᱟᱨᱮ ᱱᱚᱜᱼᱚᱭ ᱱᱩᱱᱟᱹᱜ ᱱᱟᱯᱟᱭ ᱱᱟᱯᱟᱭ ᱚᱱᱚᱬᱦᱮ ᱟᱹᱜᱩ ᱟᱨ ᱱᱚᱜᱼᱚᱭ ᱡᱮ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱨᱮᱱᱟᱜ ᱡᱟᱦᱟᱸ ᱫᱤᱥ ᱦᱩᱫᱤᱥ ᱛᱟᱦᱮᱸ ᱠᱟᱱᱟ, ᱱᱚᱣᱟ ᱫᱚ ᱯᱩᱨᱩᱱᱚᱜ ᱠᱟᱱᱟ᱾ ᱱᱟᱣᱟ ᱱᱟᱣᱟ ᱚᱱᱚᱞᱤᱭᱟᱹ, ᱚᱱᱚᱬᱦᱤᱭᱟᱹ ᱠᱚᱵᱚᱱ ᱵᱮᱱᱟᱣ ᱠᱚᱣᱟ, ᱚᱱᱟᱜᱮ ᱢᱤᱫᱴᱟᱝ ᱫᱤᱥ ᱦᱩᱫᱤᱥ ᱛᱟᱦᱮᱸ ᱠᱟᱱᱟ᱾ ᱟᱨ ᱱᱚᱣᱟ ᱢᱮᱞᱟᱝᱠᱤ ᱨᱮᱫᱚ ᱥᱟᱱᱟᱢ ᱠᱚᱜᱮ ᱱᱮᱣᱛᱟ ᱠᱚ ᱛᱟᱦᱮᱱᱟ᱾ ᱡᱚᱛᱚ ᱦᱚᱲ ᱜᱮ ᱡᱟᱦᱟᱸᱭ ᱠᱚ ᱥᱟᱱᱛᱟᱲ ᱛᱮ ᱟᱵᱚᱣᱟᱜ ᱯᱟᱹᱨᱥᱤ ᱛᱮ ᱚᱞ ᱚᱱᱚᱞ ᱠᱚᱠᱚ ᱥᱚᱫᱚᱨᱮᱜᱼᱟ, ᱱᱩᱠᱩ ᱫᱚ ᱱᱚᱰᱮ ᱡᱚᱛᱚ ᱦᱚᱲ ᱜᱮ ᱜᱩᱱ ᱢᱟᱱᱟᱣ ᱥᱟᱨᱦᱟᱣ ᱠᱚ ᱧᱟᱢᱟ᱾ ᱟᱨ ᱱᱚᱣᱟ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱡᱟᱦᱟᱸ ᱛᱤᱱᱟᱹᱜ ᱜᱮ ᱡᱟᱦᱟᱸ ᱚᱱᱚᱬᱦᱮ ᱠᱚ ᱞᱟᱹᱭ ᱥᱚᱫᱚᱨᱚᱜ ᱠᱟᱱᱟ, ᱱᱚᱣᱟ ᱠᱚᱦᱚᱸ ᱱᱚᱜᱼᱚᱭ ᱢᱤᱫᱴᱟᱝ ᱵᱟᱸᱫᱤ ᱠᱟᱛᱮ ᱫᱚᱦᱚ ᱞᱟᱹᱜᱤᱫ ᱮ ᱨᱤᱠᱟᱹᱭᱮᱜᱼᱟ᱾ ᱟᱫᱚ ᱚᱱᱟ ᱠᱷᱟᱹᱛᱤᱨ ᱱᱚᱰᱮ ᱡᱟᱦᱟᱸ ᱛᱤᱱᱟᱹᱜ ᱜᱮ ᱠᱟᱹᱢᱤᱭᱟᱹ ᱠᱚ ᱢᱮᱱᱟᱜ ᱠᱚᱣᱟ, ᱩᱱᱠᱩ ᱠᱚᱦᱚᱸ ᱟᱹᱰᱤ ᱟᱹᱰᱤ ᱥᱟᱨᱦᱟᱣ᱾ ᱟᱨ ᱱᱚᱰᱮ ᱫᱤᱱᱟᱹᱢ ᱜᱮ ᱱᱚᱢᱨᱚᱛᱟ ᱵᱟᱥᱠᱮ, ᱟᱢ ᱦᱚᱸ ᱱᱮᱣᱛᱟ ᱛᱟᱦᱮᱱᱟ᱾ ᱚᱱᱟᱜᱮ ᱞᱟᱹᱭᱟ᱾ ᱱᱤᱛᱚᱜ ᱫᱚᱵᱚᱱ ᱟᱸᱡᱚᱢ ᱥᱟᱸᱜᱮᱭᱟ ᱟᱸᱥ ᱚᱱᱚᱬᱦᱮ, ᱵᱚᱭᱫᱚᱱᱟᱛᱷ ᱦᱟᱸᱥᱫᱟ, ᱫᱩᱨᱜᱟᱯᱩᱨ, ᱯᱚᱥᱪᱤᱢ ᱵᱚᱨᱫᱷᱚᱢᱟᱱ ᱠᱷᱚᱱ, ᱵᱚᱨᱫᱷᱚᱢᱟᱱ ᱠᱷᱚᱱᱮ ᱦᱮᱡ ᱥᱮᱴᱮᱨ ᱟᱠᱟᱱᱟ᱾ ᱢᱟ ᱮᱱᱠᱷᱟᱱ, ᱵᱚᱭᱫᱚᱱᱟᱛᱷ ᱦᱟᱸᱥᱫᱟ᱾ ᱟᱸᱥ᱾ ᱟᱭᱳ ᱵᱟᱵᱟ ᱟᱸᱥ ᱟᱹᱣᱨᱤ ᱦᱮᱣ ᱦᱚᱵᱚᱨ ᱦᱟᱹᱵᱤᱡ ᱫᱚ ᱢᱮᱫ ᱠᱤᱱ ᱵᱟᱝ ᱦᱟᱹᱨᱩᱵᱚᱜ, ᱛᱤᱥ ᱡᱚᱝ ᱵᱟᱝ ᱪᱚ ᱟᱸᱥ ᱫᱚ ᱯᱩᱨᱟᱹᱜᱼᱟ᱾ ᱚᱠᱟ ᱦᱤᱞᱳᱜ ᱪᱚ ᱵᱷᱤᱰᱤᱭᱳ ᱚᱱ ᱛᱟᱢ, ᱫᱟᱫᱟ᱾ ᱦᱮᱸ? ᱵᱷᱤᱰᱤᱭᱳ ᱚᱱ ᱛᱟᱢ, ᱵᱷᱤᱰᱤᱭᱳ᱾ ᱵᱟᱝ ᱟᱸᱡᱚᱢᱚᱜ ᱠᱟᱱᱟ? ᱟᱸᱡᱚᱢᱚᱜ ᱠᱟᱱᱟ, ᱵᱟᱢ ᱧᱮᱞᱚᱜ ᱠᱟᱱᱟ, ᱵᱟᱢ ᱧᱮᱞᱚᱜ ᱠᱟᱱᱟ᱾ ᱟᱪᱪᱷᱟ, ᱟᱪᱪᱷᱟ᱾ ᱟᱪᱪᱷᱟ᱾ ᱦᱮᱞᱳ, ᱫᱚᱦᱲᱟ ᱛᱤᱧ ᱯᱟᱲᱦᱟᱣ ᱮᱫᱟ᱾ ᱦᱮᱸ, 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 ᱢᱟ᱾ ᱟᱸᱥ᱾ ᱟᱭᱳ ᱵᱟᱵᱟ ᱟᱸᱥ ᱟᱹᱣᱨᱤ ᱦᱮᱣ ᱦᱚᱵᱚᱨ ᱦᱟᱹᱵᱤᱡ ᱫᱚ ᱢᱮᱫ ᱠᱤᱱ ᱵᱟᱝ ᱦᱟᱹᱨᱩᱵᱚᱜ, ᱛᱤᱥ ᱪᱚᱝ ᱵᱟᱝ ᱪᱚᱝ ᱟᱸᱥ ᱫᱚ ᱯᱩᱨᱟᱹᱜ᱾ ᱚᱠᱟ ᱦᱤᱞᱳᱜ ᱪᱚ ᱚᱠᱟ ᱞᱮᱠᱟᱛᱮ ᱪᱚ ᱦᱚᱵᱚᱨ ᱡᱚᱝ ᱟᱱᱟ᱾ ᱥᱟᱹᱨᱤᱜᱮ ᱥᱟᱹᱨᱤᱭᱟᱜ ᱛᱮ ᱠᱩᱠᱢᱩ ᱟᱸᱥ ᱫᱚ ᱥᱟᱹᱨᱤᱭᱮᱱᱟ᱾ ᱟᱯᱚᱱ ᱢᱚᱱᱮ ᱛᱮᱜᱮ ᱦᱟᱨᱟ ᱵᱩᱨᱩ ᱪᱟᱞᱟᱜ ᱠᱟᱱᱟᱭ ᱢᱟᱹᱱᱢᱤ ᱦᱚᱯᱚᱱ᱾ ᱦᱟᱱᱛᱮ ᱥᱤᱨᱡᱟᱹᱣᱮᱱᱟ ᱚᱠᱟ ᱞᱮᱠᱟᱛᱮ ᱦᱚᱲ ᱞᱮᱠᱟ ᱦᱚᱲᱮ ᱵᱮᱱᱟᱣ ᱦᱩᱭᱩᱜ᱾ ᱤᱛᱩᱱ ᱟᱥᱲᱟ ᱵᱷᱩᱨᱛᱤ ᱫᱚ ᱦᱩᱭᱮᱱᱟ ᱩᱢᱮᱨ ᱥᱟᱶᱛᱮ᱾ ᱜᱟᱨ ᱠᱟᱹᱞᱤ ᱠᱚᱞᱚᱢ ᱛᱮ ᱱᱟᱯᱟᱭ ᱜᱮ ᱚᱞᱚᱜ ᱯᱟᱲᱦᱟᱣ ᱫᱚᱭ ᱪᱮᱢᱮᱫ᱾ ᱦᱟᱨᱟ ᱡᱩᱣᱟᱹᱱ ᱫᱟᱲ ᱢᱟᱠᱟᱲ ᱵᱷᱟᱜᱮ ᱵᱷᱟᱵᱛᱮ ᱥᱤᱠᱷᱱᱟᱹᱛ ᱮᱱᱟᱭ᱾ ᱩᱱᱤ ᱫᱚ ᱚᱠᱟ ᱞᱮᱠᱟᱛᱮ ᱨᱳᱡᱽᱜᱟᱨ ᱟᱹᱜᱩᱣᱟᱭ, ᱚᱱᱟ ᱫᱚ ᱵᱟᱲᱟᱭ ᱵᱟᱝ ᱛᱟᱦᱮᱸ ᱠᱟᱱᱟ᱾ ᱢᱟᱪᱮᱫ ᱠᱚᱣᱟᱜ ᱟᱹᱭᱩᱨ ᱥᱩᱛᱩᱜ ᱛᱮ ᱱᱟᱣᱟ ᱵᱤᱫᱟᱹᱞ ᱤᱭᱩᱴᱤᱭᱩᱵᱽ, ᱜᱩᱜᱩᱞ ᱠᱟᱹᱢᱤ ᱟᱠᱷᱲᱟ ᱠᱷᱚᱱ ᱜᱮ ᱪᱟᱸᱫᱳᱠᱤᱭᱟᱹ ᱢᱤᱫᱴᱟᱝ ᱨᱳᱡᱽᱜᱟᱨ ᱟᱱᱟᱜ ᱯᱟᱱᱛᱷᱟ ᱫᱚᱭ ᱡᱚᱜᱟᱲ ᱟᱱᱟ᱾ ᱟᱸᱥ ᱫᱚ ᱥᱤᱨᱡᱟᱹᱣ ᱮᱱᱟ, ᱱᱟᱯᱟᱭ ᱧᱮᱞ ᱡᱚᱝ, ᱮᱥᱮᱞ ᱩᱥᱩᱞ, ᱯᱷᱟᱨᱪᱟ ᱯᱷᱟᱹᱨᱪᱤ ᱚᱞᱚᱜ ᱪᱮᱢᱮᱫ ᱠᱤᱢᱤᱱ ᱞᱟᱝ ᱧᱟᱢ ᱞᱮᱠᱷᱟᱱ, ᱚᱱᱟ ᱥᱟᱶᱛᱟ ᱥᱚᱢᱟᱡᱽ ᱟᱹᱨᱤ ᱞᱮᱠᱟᱛᱮ ᱨᱟᱭᱵᱟᱨ ᱜᱚᱲᱚ ᱦᱚᱲ ᱟᱛᱮ ᱥᱟᱹᱜᱩᱱ ᱠᱟᱹᱢᱤ ᱥᱩᱥᱟᱹᱨ ᱮᱱᱟ᱾ ᱟᱸᱥ ᱫᱚ ᱛᱟᱦᱮᱸᱭᱮᱱᱟ, ᱚᱱᱟ ᱫᱚ ᱟᱫᱚ ᱮᱱᱛᱮ ᱛᱤᱥ ᱠᱚᱛᱮ ᱚᱝᱲᱟ ᱯᱚᱝᱲᱟ ᱞᱟᱝ ᱧᱮᱞ ᱛᱚᱨᱟ ᱠᱚᱣᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱢᱟᱹᱭ ᱪᱤᱱᱢᱚᱭ, ᱠᱷᱩᱵ ᱱᱟᱯᱟᱭ ᱛᱮ ᱟᱠᱷᱲᱟᱢ ᱪᱟᱞᱟᱣ ᱛᱮ ᱤᱧ ᱯᱟᱦᱴᱟ ᱠᱷᱚᱱᱟᱜ ᱥᱟᱨᱦᱟᱣ ᱤᱧ ᱪᱟᱞᱟᱜ ᱢᱮᱭᱟ᱾ ᱡᱚᱦᱟᱨ᱾ ᱡᱚᱦᱟᱨ ᱜᱮ ᱫᱟ᱾ ᱦᱳᱭ, ᱟᱠᱷᱲᱟ ᱫᱚ ᱱᱟᱯᱟᱭ ᱜᱮ ᱪᱟᱞᱟᱣ ᱤᱫᱤᱜ ᱛᱟᱵᱚᱱᱟ᱾ ᱢᱟᱱᱮ ᱡᱟᱦᱟᱸ ᱛᱤᱱᱟᱹᱜ ᱜᱮ ᱚᱱᱚᱬᱦᱮ ᱚᱱᱚᱬᱦᱤᱭᱟᱹ ᱠᱚᱠᱚ ᱞᱟᱹᱭᱮᱫ ᱛᱟᱵᱚᱱᱟ, ᱟᱹᱰᱤ ᱱᱟᱯᱟᱭ ᱱᱟᱯᱟᱭ ᱚᱱᱚᱬᱦᱮ᱾ ᱫᱟᱫᱟ, ᱟᱢᱟᱜ ᱚᱱᱚᱬᱦᱮ ᱦᱚᱸ ᱟᱹᱰᱤ ᱥᱚᱨᱮᱥ ᱚᱱᱚᱬᱦᱮ ᱠᱟᱱᱟ᱾ ᱟᱨ ᱱᱚᱝᱠᱟ ᱜᱮ ᱫᱤᱱᱟᱹᱢ ᱜᱮ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱨᱮ ᱱᱮᱣᱛᱟᱢ ᱛᱟᱦᱮᱱᱟ᱾ ᱟᱫᱚ ᱚᱠᱛᱚ ᱠᱚ ᱛᱟᱵᱚᱱ ᱚᱱᱠᱟ ᱜᱮ ᱟᱹᱰᱤ ᱵᱟᱹᱲᱛᱤ ᱵᱟᱹᱱᱩᱜ ᱛᱟᱵᱚᱱᱟ᱾ ᱟᱫᱚ ᱚᱱᱟ ᱢᱮᱱᱛᱮ ᱟᱨᱦᱚᱸ ᱞᱟᱦᱟ ᱥᱮᱱ ᱵᱚᱱ ᱢᱟᱲᱟᱝ ᱤᱫᱤᱜᱼᱟ᱾ ᱟᱵᱚ ᱠᱚ ᱛᱟᱞᱟᱨᱮ ᱟᱨᱦᱚᱸ ᱥᱮᱴᱮᱨ ᱨᱮ ᱢᱮᱱᱟᱭᱟ ᱥᱨᱤᱨᱟᱢ ᱴᱩᱰᱩ, ᱡᱟᱦᱟᱸᱭ ᱠᱤ ᱢᱚᱭᱩᱨᱵᱷᱚᱸᱡᱽ ᱠᱷᱚᱱ᱾ ᱱᱩᱭᱟᱜ ᱚᱱᱚᱬᱦᱮ ᱫᱚ ᱦᱩᱭᱩᱜ ᱠᱟᱱᱟ ᱜᱩᱨᱩ ᱟᱲᱟᱝ᱾ ᱟᱨ ᱢᱟ ᱛᱟᱦᱞᱮ ᱱᱤᱛᱚᱜ ᱫᱚ ᱜᱩᱨᱩ ᱟᱲᱟᱝ ᱵᱚ ᱟᱸᱡᱚᱢᱟ ᱥᱨᱤᱨᱟᱢ ᱴᱩᱰᱩ ᱜᱚᱢᱠᱮ᱾ ᱛᱮᱦᱮᱧ ᱱᱚᱣᱟ ᱥᱤᱸᱜᱟᱹᱲ ᱟᱠᱷᱲᱟ 15 ᱟᱱᱟᱜ ᱡᱷᱟᱲᱜᱨᱟᱢ ᱥᱟᱱᱛᱟᱲᱤ ᱚᱱᱚᱬᱦᱮ ᱥᱟᱯᱲᱟᱣ ᱟᱠᱷᱲᱟ ᱥᱩᱛᱨᱮᱛ ᱜᱚᱢᱠᱮ, ᱯᱟᱨᱥᱮᱛ ᱜᱚᱢᱠᱮ ᱠᱚ ᱟᱨ ᱥᱟᱱᱟᱢ ᱚᱱᱚᱬᱦᱤᱭᱟᱹ ᱠᱚ ᱛᱮᱦᱮᱧ ᱤᱧ ᱯᱟᱥᱴᱟ ᱠᱷᱚᱱ ᱥᱟᱹᱜᱩᱱ ᱡᱚᱦᱟᱨ᱾ ᱤᱧᱟᱹᱜ ᱥᱟᱛᱟᱢ ᱫᱚ ᱜᱩᱨᱩ ᱟᱲᱟᱝ᱾ ᱟᱢᱜᱮ ᱯᱚᱱᱰᱤᱛ ᱨᱚᱜᱷᱩᱱᱟᱛᱷ ᱢᱩᱨᱢᱩ, ᱠᱷᱮᱨᱣᱟᱲ ᱵᱤᱨᱟᱹᱫ ᱨᱮᱢ ᱡᱟᱱᱟᱢ ᱞᱮᱱ, ᱥᱮᱨᱢᱟ ᱞᱟᱯᱷᱟᱝ ᱪᱟᱸᱫᱚ ᱞᱮᱠᱟ ᱟᱢᱜᱮ᱾ ᱟᱢᱜᱮ ᱜᱩᱨᱩ, ᱚᱞ ᱜᱩᱨᱩ, ᱪᱟᱸᱫᱚ ᱵᱚᱸᱜᱟ ᱢᱟᱨᱥᱟᱞ ᱟᱠᱟᱱ ᱟᱵᱚ ᱡᱟᱹᱛᱤ ᱛᱟᱞᱟᱨᱮ ᱟᱢᱜᱮ ᱠᱩᱱᱟᱹᱢᱤ ᱪᱟᱸᱫᱚ ᱜᱩᱨᱩ᱾ ᱡᱩᱢᱤᱫ ᱫᱟᱲᱮ ᱵᱟᱝᱛᱮ ᱜᱩᱨᱩ, ᱟᱹᱫᱤᱢ ᱠᱷᱮᱨᱣᱟᱲ ᱧᱮᱞᱛᱮ ᱜᱩᱨᱩ, ᱛᱟᱲᱟᱢ ᱠᱮᱜ ᱟᱢ ᱞᱮᱞᱮᱸᱜᱮᱫ ᱥᱚᱱᱮᱨ ᱥᱟᱶᱛᱟ ᱞᱟᱹᱜᱤᱫ᱾ ᱞᱮᱸᱜᱟ ᱛᱤᱨᱮ ᱥᱟᱫᱟ ᱠᱟᱜᱚᱡᱽ, ᱡᱚᱡᱚᱢ ᱛᱤᱨᱮ ᱱᱚᱱᱚᱞ, ᱜᱟᱵᱟᱱ ᱠᱮᱜ ᱟᱢ ᱡᱟᱱᱟᱢ ᱯᱟᱹᱨᱥᱤ ᱟᱵᱚ ᱡᱟᱹᱛᱤ ᱛᱟᱞᱟᱨᱮ ᱥᱟᱶᱦᱮᱫ ᱡᱮᱜᱮᱫ ᱡᱮᱜᱮᱫ᱾ ᱢᱟᱥᱮ ᱥᱟᱶᱛᱟ ᱮᱵᱷᱮᱱᱚᱜ ᱢᱮ, ᱢᱟᱥᱮ ᱥᱟᱶᱛᱟ ᱪᱮᱸᱜᱷᱟᱜ ᱢᱮ, ᱥᱟᱱᱛᱟᱲᱤ ᱯᱟᱹᱨᱥᱤ ᱵᱟᱹᱛᱤ ᱢᱟᱥᱮ ᱥᱟᱶᱛᱟ ᱪᱤᱨᱜᱟᱹᱞᱚᱜ ᱢᱮ᱾ ᱥᱟᱶᱛᱟ ᱵᱟᱹᱯᱲᱩᱡ ᱢᱩᱨᱩᱠ ᱞᱮᱣᱦᱟ ᱫᱮᱵᱚᱱ ᱞᱟᱦᱟᱭ, ᱚᱞ ᱯᱟᱲᱦᱟᱣ ᱨᱚᱯᱷᱟᱭ ᱵᱚᱱ ᱡᱟᱱᱟᱢ ᱟᱲᱟᱝ ᱥᱤᱧᱚᱛ ᱫᱤᱥᱚᱢ ᱛᱟᱞᱟᱨᱮ᱾ ᱟᱢᱟᱜ ᱯᱟᱸᱡᱟ ᱧᱮᱞᱛᱮ ᱜᱩᱨᱩ, ᱟᱢᱟᱜ ᱟᱲᱟᱝ ᱟᱸᱡᱚᱢ ᱛᱮ ᱜᱩᱨᱩ, ᱛᱟᱲᱟᱢ ᱠᱮᱜᱼᱟ ᱵᱚᱱ ᱵᱚᱭᱦᱟ ᱢᱤᱥᱤ ᱠᱚ, ᱜᱩᱨᱩ ᱟᱢᱟᱜ ᱟᱲᱟᱝ ᱨᱟᱲᱟᱝ ᱨᱟᱲᱟᱝ᱾ ᱢᱟ ᱥᱟᱱᱟᱢ ᱠᱚ ᱡᱚᱦᱟᱨ᱾ ᱡᱚᱦᱟᱨ ᱜᱮ᱾ ᱟᱹᱰᱤ ᱥᱟᱺᱜᱤᱧ ᱫᱤᱥᱚᱢ ᱡᱚᱲᱟ ᱯᱩᱠᱷᱨᱤᱭᱟᱹ ᱢᱚᱭᱩᱨᱵᱷᱚᱸᱡᱽ, ᱳᱰᱤᱥᱟ ᱠᱷᱚᱱ ᱦᱮᱡ ᱥᱮᱴᱮᱨ ᱟᱠᱟᱱ ᱥᱤᱴᱤᱨᱟᱢ ᱴᱩᱰᱩ ᱜᱚᱢᱠᱮ, ᱟᱹᱰᱤ ᱟᱹᱰᱤ ᱟᱭᱢᱟ ᱟᱭᱢᱟ ᱥᱟᱨᱦᱟᱣ᱾ ᱜᱩᱨᱩ ᱟᱲᱟᱝ ᱫᱚ ᱢᱤᱫᱴᱟᱝ ᱟᱹᱰᱤ ᱱᱟᱯᱟᱭ, ᱥᱟᱹᱨᱤᱜᱮ ᱜᱩᱨᱩ ᱜᱚᱢᱠᱮ ᱛᱤᱠᱤᱱᱟᱜ ᱟᱲᱟᱝ ᱜᱮ ᱠᱟᱱᱟ᱾ ᱟᱨ ᱱᱚᱣᱟ ᱛᱟᱞᱟᱛᱮ ᱚᱱᱟ ᱫᱤᱥ ᱦᱩᱫᱤᱥ ᱮᱢ ᱪᱟᱞ ᱠᱷᱟᱹᱛᱤᱨ ᱟᱹᱰᱤ ᱟᱹᱰᱤ ᱥᱟᱨᱦᱟᱣ᱾ ᱟᱨ ᱱᱚᱰᱮ ᱫᱤᱱᱟᱹᱢ ᱜᱮ ᱱᱚᱰᱮ ᱟᱵᱚ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱨᱮ ᱱᱮᱣᱛᱟᱢ ᱛᱟᱦᱮᱱᱟ᱾ ᱚᱱᱟ ᱛᱟᱭᱚᱢ ᱵᱚ ᱟᱸᱡᱚᱢ ᱥᱟᱸᱜᱮᱭᱟ ᱢᱟᱹᱱᱤᱡ ᱠᱟᱹᱯᱩᱨ ᱢᱩᱱᱤ ᱴᱩᱰᱩ, ᱡᱟᱦᱟᱸᱭ ᱠᱤ ᱥᱟᱱᱛᱨᱟᱜᱟᱪᱷᱤ, ᱦᱟᱣᱲᱟ, ᱳᱭᱮᱥᱴ ᱵᱮᱝᱜᱚᱞ ᱠᱷᱚᱱᱮ ᱦᱮᱡ ᱥᱮᱴᱮᱨ ᱟᱠᱟᱱ ᱛᱟᱵᱚᱱᱟ᱾ ᱟᱡᱟᱜ ᱚᱱᱚᱬᱦᱮ ᱨᱮᱱᱟᱜ ᱧᱩᱛᱩᱢ ᱫᱚ ᱦᱩᱭᱩᱜ ᱠᱟᱱᱟ ᱥᱮᱨᱢᱟ᱾ ᱫᱮᱞᱟ ᱮᱱᱠᱷᱟᱱ, ᱢᱟᱹᱱᱤᱡ ᱠᱟᱹᱯᱩᱨ ᱢᱩᱱᱤ ᱴᱩᱰᱩ ᱥᱮᱨᱢᱟ ᱚᱱᱚᱬᱦᱮ ᱵᱚᱱ ᱟᱸᱡᱚᱢᱟ᱾ ᱡᱷᱟᱲᱜᱨᱟᱢ ᱚᱱᱚᱬᱦᱮ ᱟᱠᱷᱲᱟ ᱨᱮ ᱥᱮᱴᱮᱨ ᱟᱠᱟᱱ ᱯᱟᱨᱥᱮᱛ ᱜᱚᱢᱠᱮ, ᱥᱩᱛᱨᱮᱛ ᱜᱚᱢᱠᱮ, ᱟᱠᱷᱲᱟ ᱪᱟᱪᱟᱞᱟᱣᱤᱡ, ᱚᱱᱚᱬᱦᱤᱭᱟᱹ, ᱟᱸᱡᱚᱢᱤᱭᱟᱹ, ᱢᱟᱨᱟᱝ ᱠᱚᱫᱚ ᱤᱧᱟᱹᱜ ᱜᱩᱱ ᱢᱟᱱᱟᱣ ᱡᱚᱦᱟᱨ ᱟᱨ ᱦᱩᱰᱤᱧ ᱠᱚᱫᱚ ᱤᱧᱟᱹᱜ ᱥᱚᱱᱚᱛ ᱫᱩᱞᱟᱹᱲ ᱪᱟᱞ ᱠᱟᱛᱮ ᱟᱹᱲᱛᱤ ᱟᱵᱚᱱ ᱠᱟᱹᱱᱟᱹᱧ ᱤᱧᱟᱹᱜ ᱚᱱᱚᱬᱦᱮ ᱥᱮᱨᱢᱟ᱾ ᱥᱮᱨᱢᱟ, ᱟᱢ ᱫᱚ ᱨᱩᱯ ᱠᱟᱛᱷᱟ᱾ ᱟᱢ ᱛᱟᱞᱟᱨᱮ ᱢᱮᱱᱟᱜ ᱠᱚᱣᱟ, ᱪᱟᱸᱫᱚ ᱤᱯᱤᱞ ᱢᱮᱱᱟᱜ ᱠᱚᱣᱟ᱾ ᱥᱮᱨᱢᱟ ᱨᱮᱱᱟᱜ ᱯᱩᱵ ᱱᱟᱠᱷᱟ ᱨᱮ ᱥᱤᱧ ᱪᱟᱸᱫᱚᱭ ᱨᱟᱠᱟᱵᱼᱟ᱾ ᱥᱮᱨᱢᱟ ᱥᱟᱹᱜᱩᱱ ᱥᱮᱯᱮᱧ ᱠᱟᱛᱮ ᱢᱟᱨᱥᱟᱞ ᱦᱤᱡᱩᱜᱼᱟ᱾ ᱪᱮᱬᱮ ᱪᱩᱯᱲᱤ ᱠᱚ ᱮᱵᱷᱮᱱᱚᱜᱼᱟ, ᱥᱮᱨᱢᱟ ᱨᱮᱠᱚ ᱩᱰᱟᱹᱜᱼᱟ᱾ ᱥᱟᱨᱦᱟᱣ ᱠᱟᱛᱮ ᱥᱮᱨᱢᱟ ᱯᱷᱩᱨᱜᱟᱹᱞ ᱪᱤᱨ ᱠᱚ ᱩᱰᱟᱹᱣᱟ᱾ ᱥᱟᱹᱜᱩᱱ ᱥᱮᱨᱮᱧ ᱠᱚ ᱥᱮᱨᱮᱧᱟ, ᱥᱮᱨᱢᱟ ᱥᱟᱹᱜᱩᱱ ᱠᱚ ᱫᱟᱨᱟᱢᱟ᱾ ᱮᱵᱷᱮᱱᱚᱜᱼᱟ ᱠᱚ ᱡᱤᱵᱽ ᱡᱤᱭᱟᱹᱞᱤ ᱢᱟᱱᱣᱟ᱾ ᱥᱮᱨᱢᱟ ᱨᱮ ᱥᱤᱧ ᱪᱟᱸᱫᱚ ᱰᱤᱜᱽ ᱰᱤᱜᱮ ᱡᱳᱞᱳᱜᱼᱟ᱾ ᱦᱤᱸᱥᱤᱫ ᱦᱚᱭ ᱫᱟᱨᱮ ᱵᱟᱦᱟᱭ ᱮᱵᱷᱮᱱᱟ᱾ ᱫᱷᱟᱹᱨᱛᱤ ᱨᱮ ᱮᱦᱚᱵᱚᱜᱼᱟ ᱥᱟᱹᱜᱩᱱ ᱠᱟᱹᱢᱤ ᱦᱚᱨᱟ᱾ ᱥᱮᱨᱢᱟ ᱥᱤᱥᱤᱨ ᱫᱟᱜ ᱮ ᱡᱟᱹᱲᱤᱭᱟ, ᱫᱟᱨᱮ ᱱᱟᱹᱲᱤ ᱠᱮᱴᱮᱡᱚᱜᱼᱟ, ᱴᱮᱱ ᱠᱚᱜᱼᱟ᱾ ᱫᱷᱟᱹᱨᱛᱤ ᱟᱭᱳᱣᱟᱜ ᱥᱤᱨᱡᱚᱱ ᱫᱟᱲᱮ ᱵᱚᱨᱠᱮᱛᱚᱜᱼᱟ᱾ ᱥᱮᱨᱢᱟ ᱛᱟᱞᱟ ᱛᱮᱜᱮ ᱪᱟᱸᱫᱚ ᱠᱚ ᱯᱟᱨᱚᱢᱚᱜᱼᱟ, ᱟᱬᱜᱚ ᱦᱤᱡᱩᱜ ᱟᱠᱚ ᱵᱟᱦᱟ, ᱥᱚᱨᱦᱟᱭ, ᱫᱟᱸᱥᱟᱭ, ᱠᱟᱨᱟᱢ ᱵᱚᱸᱜᱟ᱾ 12 ᱵᱚᱸᱜᱟ ᱠᱚ ᱟᱹᱪᱩᱨᱚᱜᱼᱟ, ᱯᱩᱨᱟᱹᱣᱟᱠᱚ ᱢᱤᱫ ᱥᱮᱨᱢᱟ᱾ ᱥᱮᱨᱢᱟ ᱛᱟᱞᱟ ᱛᱮᱜᱮ ᱟᱹᱪᱩᱨᱚᱜᱼᱟ ᱨᱤᱛᱩ, ᱨᱟᱵᱟᱝ, ᱱᱤᱨᱚᱱ, ᱫᱷᱚᱨᱚᱱ, ᱡᱟᱨᱜᱮ ᱡᱟᱹᱯᱩᱫ ᱦᱤᱡᱩᱜ᱾ ᱥᱮᱨᱢᱟ ᱛᱟᱞᱟ ᱠᱷᱚᱱ ᱫᱷᱟᱹᱨᱛᱤ ᱛᱮ ᱥᱤᱛᱩᱝ ᱦᱤᱡᱩᱜᱼᱟ, ᱫᱟᱜ ᱞᱚᱞᱚᱜᱼᱟ, ᱨᱤᱢᱤᱞ ᱵᱮᱱᱟᱜᱼᱟ, ᱥᱮᱨᱢᱟ ᱫᱟᱜ ᱮ ᱡᱟᱹᱲᱤᱭᱟ, ᱫᱷᱟᱹᱨᱛᱤ ᱦᱟᱹᱨᱭᱟᱹᱲᱚᱜᱼᱟ᱾ ᱫᱟᱨᱠᱟ ᱫᱟᱞᱮ ᱡᱚ ᱵᱟᱦᱟᱜᱼᱟ ᱫᱟᱨᱮ ᱱᱟᱹᱲᱤ, ᱨᱟᱹᱥᱠᱟᱹᱜ ᱟᱠᱚ ᱡᱤᱵᱽ ᱡᱤᱭᱟᱹᱞᱤ ᱢᱟᱹᱱᱢᱤ᱾ ᱥᱮ ᱨᱚᱝ ᱢᱮᱱᱟᱜᱼᱟ᱾ ᱧᱤᱫᱟᱹ ᱥᱮᱨᱢᱟ ᱨᱮ ᱪᱟᱸᱫᱚ ᱤᱯᱤᱞ ᱠᱚ ᱡᱩᱞᱩᱜᱼᱟ᱾ ᱥᱮᱨᱢᱟ, ᱟᱢ ᱫᱚ ᱫᱩᱞᱟᱹᱲ ᱨᱮᱱᱟᱜ ᱠᱚᱞᱯᱚ ᱠᱟᱹᱦᱱᱤ, ᱡᱩᱜᱽ ᱡᱩᱜᱮ ᱥᱩᱠ ᱫᱩᱠ ᱨᱟᱹᱥᱠᱟᱹ ᱨᱮᱱᱟᱜ ᱥᱟᱹᱠᱷᱤ᱾ ᱟᱢ ᱫᱚ ᱢᱚᱱᱮ ᱨᱮᱱᱟᱜ ᱪᱤᱛᱟᱹᱨ, ᱫᱩᱞᱟᱹᱲ ᱨᱮᱱᱟᱜ ᱯᱷᱩᱨᱜᱟᱹᱞ, ᱚᱱᱚᱞᱤᱭᱟᱹ ᱠᱚᱣᱟᱜ ᱚᱱᱚᱬᱦᱮ, ᱩᱫᱟᱹᱨ ᱯᱷᱩᱨᱜᱟᱹᱞ ᱥᱟᱦᱮᱫ᱾ ᱥᱮᱨᱢᱟ ᱠᱚᱞᱮ ᱨᱮ ᱦᱚᱭ ᱥᱮᱸᱜᱮᱞ ᱫᱟᱜ ᱠᱚ ᱮᱱᱮᱡᱼᱟ, ᱫᱷᱟᱹᱨᱛᱤ ᱛᱮ ᱥᱟᱨ ᱥᱟᱹᱜᱩᱱ ᱠᱚ ᱥᱮᱯᱮᱧ ᱟᱹᱜᱩᱭᱟ᱾ ᱡᱚᱦᱟᱨ᱾ ᱡᱚᱦᱟᱨ ᱜᱮ ᱫᱟᱹᱭ᱾ ᱦᱮᱸ, ᱟᱹᱰᱤ ᱱᱟᱯᱟᱭ ᱚᱱᱚᱬᱦᱮ ᱵᱚᱱ ᱟᱸᱡᱚᱢ ᱠᱮᱜᱼᱟ ᱢᱟᱹᱱᱤᱡ ᱠᱟᱹᱯᱩᱨ ᱢᱩᱞᱤ ᱴᱩᱰᱩ, ᱡᱟᱦᱟᱸᱭ ᱠᱤ ᱟᱵᱚᱣᱟᱜ ᱚᱱᱚᱬᱦᱮ ᱟᱠᱷᱲᱟ ᱨᱮ ᱟᱨᱦᱚᱸ ᱢᱟᱲᱟᱝ ᱦᱚᱸᱵᱚ ᱧᱮᱞ ᱟᱠᱟᱫᱮ ᱜᱮᱭᱟ᱾ ᱟᱨ ᱱᱩᱱᱟᱹᱜ ᱱᱟᱯᱟᱭ ᱢᱤᱫᱴᱟᱝ ᱩᱭᱦᱟᱹᱨ ᱵᱷᱟᱵᱽᱱᱟ ᱥᱮᱨᱢᱟ ᱤᱫᱤ ᱠᱟᱛᱮ, ᱱᱚᱣᱟ ᱥᱮᱨᱢᱟ ᱨᱮᱜᱮ ᱱᱚᱜᱼᱚᱭ ᱟᱵᱚ ᱦᱚᱭ ᱦᱤᱸᱥᱤᱫ, ᱡᱟᱹᱲᱤ ᱡᱟᱹᱯᱩᱫ, ᱫᱟᱜ ᱡᱚᱛᱚ ᱵᱚᱱ ᱧᱮᱞᱮᱜᱼᱟ᱾ ᱟᱨ ᱱᱚᱣᱟ ᱠᱚ ᱪᱮᱫ ᱞᱮᱠᱟ ᱟᱡᱟᱜ ᱟᱹᱭᱠᱟᱹᱣ ᱛᱟᱞᱟᱛᱮ ᱩᱱᱟᱹᱜ ᱱᱟᱯᱟᱭ ᱚᱱᱚᱬᱦᱮ ᱨᱮ ᱜᱟᱵᱟᱱ ᱟᱠᱟᱫ ᱟᱭ ᱟᱨ ᱟᱵᱚ ᱠᱚ ᱛᱟᱞᱟᱨᱮ ᱞᱟᱹᱭ ᱥᱚᱫᱚᱨ ᱟᱠᱟᱫ ᱠᱷᱟᱹᱛᱤᱨ ᱟᱹᱰᱤ ᱟᱹᱰᱤ ᱥᱟᱨᱦᱟᱣ ᱫᱟᱹᱭ᱾ ᱟᱨ ᱱᱚᱝᱠᱟ ᱜᱮ ᱫᱤᱱᱟᱹᱢ ᱜᱮ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱨᱮ ᱱᱮᱣᱛᱟᱢ ᱛᱟᱦᱮᱱᱟ᱾ ᱟᱨ ᱱᱚᱝᱠᱟ ᱜᱮ ᱟᱨᱦᱚᱸ ᱞᱟᱥᱟᱬᱦᱮᱫ ᱞᱟᱯᱷᱟᱝ ᱩᱭᱦᱟᱹᱨ ᱠᱚ ᱥᱚᱫᱚᱨ ᱟᱵᱚᱱᱟ᱾ ᱢᱟ ᱮᱱᱠᱷᱟᱱ᱾ ᱦᱮᱸ, ᱟᱢ ᱦᱚᱸ ᱟᱹᱰᱤ ᱥᱟᱨᱦᱟᱣ, ᱟᱹᱰᱤ ᱫᱩᱞᱟᱹᱲ ᱤᱧ ᱪᱟᱞᱟᱢ ᱠᱟᱱᱟ᱾ ᱦᱮᱸ᱾ ᱦᱚᱸ ᱫᱤ, ᱡᱚᱦᱟᱨ ᱜᱮ᱾ ᱚᱱᱟ ᱛᱟᱭᱚᱢ ᱟᱸᱡᱚᱢ ᱟᱵᱚᱱ ᱢᱟᱹᱱ ᱡᱚᱞᱮᱥᱣᱚᱨ ᱠᱤᱥᱠᱩ, ᱡᱟᱦᱟᱸ ᱠᱤ ᱵᱚᱨᱚ ᱯᱩᱨᱩᱞᱤᱭᱟᱹ, ᱳᱭᱮᱥᱴ ᱵᱮᱝᱜᱚᱞ ᱠᱷᱚᱱᱮ ᱦᱮᱡ ᱥᱮᱴᱮᱨ ᱟᱠᱟᱱ ᱛᱟᱵᱚᱱᱟ᱾ ᱩᱱᱤᱭᱟᱜ ᱚᱱᱚᱬᱦᱮ ᱫᱚ ᱦᱩᱭᱩᱜ ᱠᱟᱱᱟ ᱩᱯᱨᱩᱢ᱾ ᱫᱮᱞᱟ ᱛᱟᱦᱞᱮ ᱢᱟᱹᱱ ᱡᱚᱞᱮᱥᱣᱚᱨ ᱠᱤᱥᱠᱩ ᱟᱢᱟᱜ ᱚᱱᱚᱬᱦᱮ ᱩᱯᱨᱩᱢ ᱟᱹᱜᱩ ᱠᱟᱛᱮ᱾ ᱤᱧᱟᱹᱜ ᱚᱱᱚᱬᱦᱮ ᱨᱮᱱᱟᱜ ᱧᱩᱛᱩᱢ ᱫᱚ ᱦᱩᱭᱩᱜ ᱠᱟᱱᱟ ᱩᱯᱨᱩᱢ᱾ ᱟᱢ ᱫᱚ ᱚᱠᱚᱭ ᱦᱳ? ᱵᱟᱹᱱᱩᱜ ᱛᱟᱢᱟ ᱥᱩᱴ ᱵᱩᱴ, ᱵᱟᱹᱱᱩᱜ ᱛᱟᱢᱟ ᱴᱟᱭ ᱵᱞᱟᱣᱡᱟᱨ, ᱵᱟᱹᱱᱩᱜ ᱛᱟᱢᱟ ᱜᱷᱩᱲᱤ ᱪᱚᱥᱢᱟ᱾ ᱟᱢ ᱫᱚ ᱚᱠᱚᱭ ᱦᱳ? ᱵᱟᱹᱱᱩᱜ ᱛᱟᱢᱟ ᱩᱵ ᱠᱟᱴᱤᱱ, ᱵᱟᱹᱱᱩᱜ ᱛᱟᱢᱟ ᱢᱚᱞᱚᱝ ᱯᱟᱣᱰᱟᱨ, ᱵᱟᱹᱱᱩᱜ ᱛᱟᱢᱟ ᱠᱟᱹᱴᱩᱵ ᱨᱟᱢᱟ ᱪᱷᱟᱴ᱾ ᱟᱢ ᱫᱚ ᱚᱠᱚᱭ ᱦᱳ? ᱵᱟᱹᱱᱩᱜ ᱛᱟᱢᱟ ᱴᱮᱨᱟ ᱠᱚᱭᱚᱜ, ᱵᱟᱹᱱᱩᱜ ᱛᱟᱢᱟ ᱵᱤᱸᱰᱩᱡ ᱞᱩᱴᱤ, ᱵᱟᱹᱱᱩᱜ ᱛᱟᱢᱟ ᱞᱟᱯᱷᱟᱝ ᱞᱟᱯᱷᱟᱝ ᱠᱟᱛᱷᱟ᱾ ᱤᱧ ᱫᱚ ᱦᱳ, ᱤᱧ ᱫᱚ ᱦᱳ, ᱯᱤᱞᱪᱩ ᱦᱟᱲᱟᱢ ᱵᱩᱰᱷᱤ ᱨᱮᱱ ᱯᱚᱯᱚᱝᱲᱟ᱾ ᱢᱟᱱ ᱫᱤᱥᱚᱢ ᱨᱮ ᱚᱲᱟᱜ, ᱠᱚᱭᱰᱟ ᱜᱟᱲ ᱨᱮ ᱡᱟᱱᱟᱢ᱾ ᱤᱧ ᱫᱚ ᱦᱳ ᱥᱚᱨᱠᱟᱨ ᱰᱤᱜᱽᱨᱤ ᱦᱚᱸ ᱵᱟᱹᱱᱩᱜ ᱛᱤᱧᱟ, ᱠᱟᱨᱠᱷᱟᱱᱟ ᱢᱟᱹᱞᱤᱠ ᱦᱚᱸ ᱵᱟᱝ ᱠᱟᱱᱟ᱾ ᱤᱧ ᱫᱚ ᱡᱟᱱᱟᱢ ᱟᱲᱟᱝ ᱯᱟᱹᱣᱲᱤᱭᱟᱹ᱾ ᱤᱧ ᱫᱚ ᱦᱳ ᱚᱱᱚᱞᱤᱭᱟᱹ ᱦᱚᱸ ᱵᱟᱝ ᱠᱟᱹᱱᱟᱹᱧ, ᱥᱩᱥᱟᱹᱨᱤᱭᱟᱹ ᱦᱚᱸ ᱵᱟᱝ ᱠᱟᱹᱱᱟᱹᱧ᱾ ᱤᱧ ᱫᱚ ᱦᱳ ᱯᱟᱹᱨᱥᱤ ᱫᱩᱞᱟᱹᱲᱤᱭᱟᱹ, ᱤᱧ ᱫᱚ ᱦᱳ ᱯᱟᱹᱨᱥᱤ ᱫᱩᱞᱟᱹᱲᱤᱭᱟᱹ, ᱤᱧ ᱫᱚ ᱦᱳ ᱯᱟᱹᱨᱥᱤ ᱫᱩᱞᱟᱹᱲᱤᱭᱟᱹ᱾ ᱡᱚᱦᱟᱨ᱾ ᱱᱚᱰᱮ ᱜᱮ ᱢᱩᱪᱟᱹᱫ᱾ ᱡᱚᱦᱟᱨ ᱜᱮ᱾ ᱟᱹᱰᱤ ᱱᱟᱯᱟᱭ ᱩᱯᱨᱩᱢ ᱚᱱᱚᱬᱦᱮ ᱟᱱᱛᱮ ᱡᱟᱦᱟᱸ ᱵᱚᱱ ᱟᱸᱡᱚᱢ ᱥᱟᱸᱜᱮ ᱠᱮᱜᱼᱟ, ᱟᱹᱰᱤ ᱱᱟᱯᱟᱭ ᱢᱤᱫᱴᱟᱝ ᱚᱱᱚᱬᱦᱮ᱾ ᱱᱚᱣᱟ ᱩᱯᱨᱩᱢ ᱚᱱᱚᱬᱦᱮ ᱛᱟᱞᱟᱛᱮ ᱵᱚᱱ ᱟᱸᱡᱚᱢ ᱥᱟᱸᱜᱮ ᱠᱮᱜᱼᱟ ᱡᱟᱦᱟᱸ ᱚᱱᱚᱞᱤᱭᱟᱹ ᱦᱟᱜ ᱩᱯᱨᱩᱢ, ᱮᱴᱟᱜ ᱚᱱᱚᱞᱤᱭᱟᱹ ᱠᱚ ᱟᱨ ᱟᱵᱚ ᱱᱚᱣᱟ ᱡᱟᱦᱟᱸ ᱥᱟᱱᱛᱟᱲ, ᱟᱵᱚ ᱡᱟᱦᱟᱸ ᱟᱹᱫᱤᱵᱟᱹᱥᱤ ᱚᱱᱚᱞᱤᱭᱟᱹ ᱠᱚᱣᱟᱜ ᱩᱯᱨᱩᱢ, ᱚᱱᱟ ᱛᱟᱞᱟᱨᱮ ᱢᱤᱫᱴᱟᱝ ᱛᱩᱞᱟᱹᱡᱚᱠᱷᱟ ᱞᱮᱠᱟ ᱢᱤᱫᱴᱟᱝ ᱡᱤᱱᱤᱥᱮ ᱟᱹᱜᱩ ᱟᱠᱟᱫᱼᱟ᱾ ᱟᱫᱚ ᱱᱚᱣᱟ ᱠᱚᱫᱚ ᱟᱵᱚ ᱚᱠᱚᱭᱟᱜ ᱪᱤᱱᱛᱟᱹ ᱫᱷᱟᱨᱟ, ᱚᱠᱚᱭᱟᱜ ᱢᱮᱫ ᱛᱮ ᱚᱠᱟ ᱞᱮᱠᱟ ᱵᱚᱱ ᱧᱮᱞᱮᱜᱼᱟ, ᱚᱱᱟ ᱫᱚ ᱚᱱᱚᱬᱦᱮ, ᱚᱱᱚᱬᱦᱤᱭᱟᱹ ᱟᱜ ᱢᱤᱫᱴᱟᱝ ᱪᱤᱱᱛᱟᱹ ᱵᱷᱟᱵᱽᱱᱟ ᱠᱟᱱᱟ᱾ ᱟᱨ ᱱᱚᱜᱼᱚᱭ ᱱᱩᱱᱟᱹᱜ ᱱᱟᱯᱟᱭ ᱢᱤᱫᱴᱟᱝ ᱚᱱᱚᱬᱦᱮ ᱜᱟᱵᱟᱱ ᱠᱷᱟᱹᱛᱤᱨ ᱟᱨ ᱟᱵᱚ ᱠᱚ ᱛᱟᱞᱟᱨᱮ ᱱᱚᱣᱟ ᱠᱚ ᱞᱟᱹᱭ ᱦᱟᱹᱴᱤᱧ, ᱥᱚᱫᱚᱨ ᱦᱟᱹᱴᱤᱧ ᱠᱷᱟᱹᱛᱤᱨ ᱟᱹᱰᱤ ᱟᱹᱰᱤ ᱥᱟᱨᱦᱟᱣ᱾ ᱟᱨ ᱱᱚᱝᱠᱟ ᱜᱮ ᱫᱤᱱᱟᱹᱢ ᱜᱮ ᱡᱷᱟᱲᱜᱨᱟᱢ ᱚᱱᱚᱬᱦᱮ ᱯᱟᱠᱲᱟᱣ ᱟᱠᱷᱲᱟ ᱨᱮ ᱟᱢ ᱦᱚᱸ ᱱᱮᱣᱛᱟᱢ ᱛᱟᱦᱮᱱᱟ ᱵᱟᱹᱵᱩ᱾ ᱢᱟ ᱮᱱᱠᱷᱟᱱ ᱡᱚᱦᱟᱨ ᱜᱮ ᱫᱚᱦᱲᱟ ᱛᱮ᱾ ᱟᱨ ᱢᱟ ᱮᱱᱠᱷᱟᱱ ᱱᱤᱛᱚᱜ ᱩᱯᱮᱱ ᱢᱩᱨᱢᱩ, ᱦᱮᱸ᱾ ᱱᱚᱭᱟᱜᱨᱟᱢ, ᱡᱷᱟᱲᱜᱨᱟᱢ ᱠᱷᱚᱱ ᱥᱮᱴᱮᱨ ᱨᱮ ᱢᱮᱱᱟᱭᱟ ᱢᱟᱹᱱ ᱩᱯᱮᱱ ᱢᱩᱨᱢᱩ᱾ ᱟᱨ ᱟᱡᱟᱜ ᱚᱱᱚᱬᱦᱮ ᱫᱚ ᱦᱩᱭᱩᱜ ᱠᱟᱱᱟ ᱚᱱᱚᱞᱤᱭᱟᱹ᱾ ᱟᱹᱰᱤ ᱟᱹᱰᱤ ᱥᱟᱨᱦᱟᱣ ᱱᱚᱣᱟ ᱩᱭᱦᱟᱹᱨ ᱦᱚᱪᱚ ᱠᱷᱟᱹᱛᱤᱨ, ᱡᱟᱦᱳ ᱠᱟᱹᱴᱤᱡ ᱵᱟᱹᱧ ᱫᱤᱥᱟᱹ ᱜᱚᱫ ᱞᱮᱭᱟ, ᱚᱱᱟ ᱠᱷᱟᱹᱛᱤᱨ ᱤᱠᱟᱹᱧ ᱠᱷᱚᱡᱚᱜ ᱠᱟᱱᱟ᱾ ᱢᱟ ᱛᱟᱦᱞᱮ ᱚᱱᱚᱬᱦᱮ ᱛᱮᱦᱮᱧᱟᱜ ᱱᱚᱣᱟ ᱡᱷᱟᱲᱜᱨᱟᱢ ᱚᱱᱚᱬᱦᱮ ᱟᱠᱷᱲᱟ ᱨᱮ ᱥᱮᱞᱮᱫ ᱟᱠᱟᱱ ᱥᱟᱱᱟᱢ ᱚᱱᱚᱞᱤᱭᱟᱹ ᱠᱚᱜᱮ ᱟᱹᱞᱤᱧ ᱯᱟᱦᱴᱟ ᱠᱷᱚᱱᱟᱜ ᱞᱟᱥᱟᱲᱦᱮᱫ ᱡᱚᱦᱟᱨ ᱪᱟᱞ ᱠᱟᱛᱮ ᱟᱹᱞᱤᱧᱟᱜ ᱚᱱᱚᱬᱦᱮ ᱚᱱᱚᱞᱤᱭᱟᱹ ᱱᱚᱣᱟ ᱜᱮᱞᱤᱧ ᱯᱟᱲᱦᱟᱣ ᱟᱸᱡᱚᱢ ᱟᱵᱚᱱ ᱠᱟᱱᱟ᱾ ᱚᱱᱚᱞᱤᱭᱟᱹ, ᱢᱟᱥᱮ ᱞᱚᱜᱚᱱ ᱠᱚᱞᱚᱢ ᱥᱟᱵ ᱢᱮ, ᱨᱮᱸᱜᱮᱡ ᱢᱟᱹᱱᱢᱤᱭᱟᱜ ᱵᱟᱨ ᱠᱟᱛᱷᱟ ᱜᱟᱨ ᱢᱮ᱾ ᱵᱟᱲᱟᱭ ᱦᱚᱪᱚ ᱠᱚᱢ ᱫᱷᱟᱹᱨᱛᱤ ᱢᱟᱹᱱᱢᱤ ᱡᱟᱠᱟᱛ, ᱩᱥᱟᱹᱨᱟ ᱥᱮᱴᱮᱨᱟᱠᱚᱢ ᱱᱚᱣᱟ ᱰᱚᱜᱚᱨ ᱟᱬᱜᱟᱛ᱾ ᱪᱮᱫᱟᱜ ᱵᱟᱝᱠᱚ ᱧᱟᱢ ᱦᱚᱫᱮ ᱟᱹᱠᱤᱞ ᱵᱩᱫᱷᱤ ᱫᱤᱥᱟᱹ? ᱢᱟᱱᱟ ᱵᱟᱨᱚᱱ ᱠᱚᱢ ᱡᱟᱛᱮ ᱟᱞᱚ ᱠᱚ ᱧᱩᱭ ᱢᱟ ᱱᱤᱥᱟᱹ᱾ ᱩᱫᱩᱜ ᱟᱠᱚ ᱢᱮ ᱛᱟᱲᱟᱢ ᱨᱮᱱᱟᱜ ᱢᱟᱨᱥᱟᱞ ᱰᱟᱦᱟᱨ, ᱞᱟᱹᱭ ᱟᱠᱚ ᱢᱮ ᱢᱟᱹᱱᱢᱤ ᱥᱟᱶ ᱵᱷᱟᱹᱜᱤ ᱵᱮᱵᱷᱟᱨ᱾ ᱚᱱᱚᱞᱤᱭᱟᱹ, ᱢᱟᱥᱮ ᱚᱞ ᱨᱟᱠᱟᱵ ᱢᱮ, ᱩᱱᱠᱩᱣᱟᱜ ᱥᱩᱠ ᱫᱩᱠ ᱠᱟᱛᱷᱟ ᱯᱷᱩᱴᱭᱟᱹᱨ ᱢᱮ᱾ ᱡᱟᱨᱜᱮ ᱡᱟᱹᱯᱩᱫ ᱞᱚᱞᱚ ᱥᱤᱛᱩᱝ, ᱡᱟᱦᱟᱸᱭ ᱠᱚ ᱠᱷᱟᱴᱟᱜ ᱠᱟᱱ, ᱡᱟᱦᱟᱸᱭᱟᱜ ᱛᱤ ᱨᱮᱱᱟᱜ ᱦᱟᱹᱥᱩ ᱛᱤ ᱨᱮᱜᱮ ᱢᱮᱴᱟᱜ ᱠᱟᱱ, ᱵᱟᱝ ᱠᱚ ᱧᱟᱢᱮᱫ ᱠᱟᱹᱢᱤ ᱨᱮᱱᱟᱜ ᱡᱚᱛᱷᱟᱛ ᱠᱩᱲᱟᱹᱭ, ᱮᱱᱦᱚᱸ ᱨᱟᱹᱜᱤ ᱢᱮᱫ ᱛᱮ ᱚᱠᱚᱭ ᱴᱷᱮᱱ ᱦᱚᱸ ᱵᱟᱝ ᱠᱚ ᱞᱟᱹᱭ᱾ ᱱᱩᱠᱩᱣᱟᱜ ᱠᱚᱥᱴᱚ ᱨᱮᱱᱟᱜ ᱠᱟᱹᱦᱱᱤ ᱚᱱᱚᱞ ᱜᱟᱛᱷᱟ, ᱫᱚᱨᱚᱫᱤᱭᱟᱹ, ᱱᱩᱠᱩ ᱞᱟᱹᱜᱤᱫ ᱚᱞ ᱢᱮ ᱵᱟᱨ ᱠᱟᱛᱷᱟ᱾ ᱟᱹᱭᱩᱨᱤᱭᱟᱹ, ᱫᱩᱥᱮ ᱥᱮᱴᱮᱨ ᱠᱟᱜ ᱛᱟᱠᱚ ᱢᱮ, ᱢᱟᱹᱱᱢᱤᱭᱟᱜ ᱦᱚᱠ ᱟᱹᱭᱫᱟᱹᱨ ᱟᱹᱫᱟᱹᱭ ᱟᱠᱚ ᱢᱮ᱾ ᱠᱟᱛᱷᱟ ᱮᱢ ᱠᱟᱛᱮ ᱠᱟᱛᱷᱟ ᱡᱟᱦᱟᱸᱭ ᱵᱟᱝ ᱠᱚ ᱫᱚᱦᱚ ᱞᱮᱫᱟ, ᱧᱟᱢᱟᱱ ᱠᱷᱟᱱ ᱠᱚ ᱪᱤᱭᱟᱹᱨ ᱡᱚᱛᱚ ᱠᱚ ᱦᱤᱲᱤᱧ ᱠᱮᱫᱟ᱾ ᱢᱟᱥᱮ ᱵᱟᱲᱟᱭ ᱦᱚᱪᱚ ᱠᱚᱢ ᱱᱮᱛᱟ ᱵᱟᱹᱵᱩ ᱛᱟᱠᱚ, ᱱᱩᱠᱩᱣᱟᱜ ᱠᱟᱛᱷᱟ ᱱᱟᱥᱮ ᱨᱮᱦᱚᱸ ᱩᱭᱦᱟᱹᱨ ᱢᱟᱠᱚ᱾ ᱱᱚᱣᱟ ᱫᱚ ᱟᱨᱦᱚᱸ ᱪᱮᱫ ᱞᱮᱠᱟᱱ ᱨᱟᱡᱽᱟᱹᱨᱤ, ᱡᱟᱦᱟᱸ ᱨᱮ ᱵᱟᱹᱱᱩᱜ ᱟᱱᱟ ᱵᱩᱴᱟᱹ ᱟᱹᱱ ᱟᱹᱨᱤ? ᱢᱟᱥᱮ ᱥᱩᱵᱩᱫᱤᱭᱟᱹ, ᱩᱥᱟᱹᱨᱟ ᱞᱟᱹᱭ ᱟᱠᱚ ᱛᱟᱢ, ᱠᱷᱮᱨᱣᱟᱞ ᱯᱟᱹᱴᱷᱩᱣᱟᱹ ᱥᱟᱶᱛᱟ ᱨᱮ ᱛᱤᱱᱟᱹᱜ ᱢᱮᱱᱟᱜ ᱠᱚ ᱛᱟᱢ? ᱯᱩᱛᱷᱤ ᱯᱚᱛᱚᱵ ᱯᱟᱲᱦᱟᱣ ᱨᱮ ᱢᱚᱱᱮ ᱨᱟᱹᱥᱠᱟᱹᱜ ᱛᱟᱠᱚ ᱢᱟ, ᱟᱢ ᱞᱮᱠᱟᱱ ᱚᱱᱠᱟ ᱡᱟᱦᱟᱱᱟᱜ ᱜᱟᱵᱟᱱ ᱠᱚ ᱨᱤᱠᱟᱹᱭ ᱢᱟ᱾ ᱡᱟᱹᱛᱤ ᱫᱷᱚᱨᱚᱢ ᱥᱟᱶᱛᱟ ᱥᱟᱶᱦᱮᱫ ᱞᱟᱠᱪᱟᱨ ᱮᱢᱟᱱ ᱦᱟᱨᱟ ᱵᱩᱨᱩᱭ ᱢᱟᱠᱚ ᱱᱚᱣᱟ ᱠᱚᱜᱮ ᱟᱹᱰᱤ ᱫᱟᱢᱟᱱ᱾ ᱠᱤᱥᱟᱹᱬ ᱠᱚᱜ ᱢᱟ ᱥᱟᱱᱛᱟᱲ ᱯᱟᱹᱨᱥᱤ ᱱᱟᱣᱟ ᱨᱩᱯ ᱛᱮ, ᱥᱤᱵᱤᱞ ᱥᱚᱲᱚᱢ ᱠᱟᱛᱷᱟ ᱟᱨ ᱛᱮᱭᱟᱨ ᱨᱟᱠᱟᱵ ᱛᱮ᱾ ᱫᱩᱥᱮ ᱟᱹᱭᱩᱨᱤᱭᱟᱹ, ᱵᱚᱞᱚᱱ ᱢᱮ ᱠᱷᱮᱨᱣᱟᱞ ᱵᱟᱠᱷᱩᱞ, ᱡᱮᱨᱮᱫ ᱦᱚᱪᱚ ᱠᱚᱢ ᱢᱟᱨᱥᱟᱞ ᱵᱟᱹᱛᱤ, ᱢᱮᱛᱟ ᱠᱚᱢ ᱡᱩᱞ᱾ ᱫᱤᱥ ᱦᱩᱫᱤᱥ ᱠᱚᱢ ᱜᱮ ᱠᱷᱟᱹᱛᱤᱨ ᱠᱟᱹᱢᱤᱭᱮᱫ ᱠᱚ ᱵᱷᱩᱞ᱾ ᱟᱸᱫᱷᱟ ᱯᱟᱹᱛᱭᱟᱹᱣ ᱨᱮ ᱱᱤᱛ ᱦᱚᱸ ᱢᱟᱹᱱᱢᱤ ᱢᱮᱱᱟᱜ ᱠᱚᱜᱮ ᱵᱩᱞ᱾ ᱛᱚᱯᱟᱜ ᱛᱟᱠᱚ ᱢᱮ ᱵᱟᱹᱲᱤᱡ ᱜᱟᱹᱦᱤᱨ ᱵᱤᱥᱥᱟᱹᱥ, ᱮᱢᱟ ᱦᱟᱠᱚᱢ ᱦᱟᱛᱟᱣ ᱢᱟᱠᱚ ᱨᱤᱞᱟᱹᱢᱟᱞᱟ ᱱᱤᱥᱥᱟᱹᱥ᱾ ᱟᱹᱨᱩᱵ ᱯᱷᱟᱨᱪᱟᱭ ᱛᱟᱠᱚᱢ ᱵᱟᱹᱦᱤᱨ ᱚᱱᱛᱚᱨ, ᱛᱮᱦᱮᱧ ᱠᱷᱚᱱ ᱟᱫᱚ ᱟᱞᱚ ᱠᱚ ᱵᱩᱡᱷᱟᱹᱣ ᱢᱟ ᱵᱚᱛᱚᱨ᱾ ᱡᱚᱦᱟᱨ ᱜᱮ, ᱟᱹᱞᱤᱧᱟᱜ ᱚᱱᱚᱬᱦᱮ ᱫᱚ ᱱᱚᱰᱮ ᱜᱮ ᱢᱩᱪᱟᱹᱫ ᱮᱱᱟ᱾ ᱡᱚᱦᱟᱨ ᱜᱮ᱾ ᱟᱹᱰᱤ ᱱᱟᱯᱟᱭ ᱚᱱᱚᱬᱦᱮ ᱟᱵᱚ ᱠᱚ ᱛᱟᱞᱟᱨᱮ ᱞᱟᱹᱭ ᱥᱚᱫᱚᱨ ᱠᱷᱟᱹᱛᱤᱨ᱾ ᱥᱟᱹᱨᱤᱜᱮ, ᱚᱱᱚᱞᱤᱭᱟᱹ ᱦᱟᱜ ᱫᱚᱥᱟ ᱡᱟᱦᱟᱸ, ᱱᱚᱣᱟ ᱫᱚ ᱱᱚᱝᱠᱟᱱ ᱜᱮᱭᱟ, ᱞᱟᱹᱭ ᱫᱚ ᱵᱟᱠᱚ ᱫᱟᱲᱮᱭᱟᱜᱼᱟ᱾ ᱢᱚᱱᱮᱨᱮ ᱡᱟᱦᱟᱸ ᱠᱩᱦᱲᱟᱹᱜ ᱠᱟᱱ ᱟᱠᱚᱣᱟᱜ ᱟᱥᱟ, ᱡᱟᱦᱟᱸ ᱟᱠᱚᱣᱟᱜ ᱟᱹᱭᱠᱟᱹᱣ, ᱚᱱᱟ ᱫᱚ ᱟᱠᱚᱣᱟᱜ ᱡᱟᱦᱟᱸ ᱢᱟᱹᱱ, ᱚᱱᱟ ᱥᱚᱨᱮᱥ ᱴᱷᱟᱶ ᱨᱮᱫᱚ ᱵᱟᱝ ᱥᱮᱴᱮᱨᱚᱜᱼᱟ᱾ ᱥᱮᱴᱮᱨ ᱠᱟᱛᱮ ᱨᱮᱦᱚᱸ ᱚᱸᱰᱮ ᱩᱪᱤᱛ ᱥᱚᱢᱢᱟᱱ ᱵᱟᱠᱚ ᱧᱟᱢᱟ, ᱥᱟᱨᱦᱟᱣ ᱵᱟᱠᱚ ᱧᱟᱢᱟ᱾ ᱟᱹᱰᱤ ᱱᱟᱯᱟᱭ ᱩᱭᱦᱟᱹᱨ, ᱢᱟᱹᱱ ᱩᱯᱮᱱ ᱢᱩᱨᱢᱩ᱾ ᱟᱨ ᱱᱚᱜᱼᱚᱭ ᱡᱮ ᱱᱩᱱᱟᱹᱜ ᱱᱟᱯᱟᱭ ᱚᱱᱚᱬᱦᱮ ᱚᱱᱚᱞᱤᱭᱟᱹ ᱠᱚ ᱞᱟᱹᱜᱤᱫ ᱮᱢ ᱟᱞᱟᱭ ᱠᱮᱫ ᱛᱟᱵᱚᱱᱟ, ᱱᱚᱣᱟ ᱠᱷᱟᱹᱛᱤᱨ ᱟᱹᱰᱤ ᱟᱹᱰᱤ ᱥᱟᱨᱦᱟᱣ᱾ ᱥᱤᱨᱡᱟᱹᱣᱟᱢ ᱠᱟᱹᱦᱱᱤ ᱚᱱᱚᱬᱦᱮ ᱨᱚᱱᱚᱲ, ᱥᱤᱨᱡᱟᱹᱣᱟᱢ ᱠᱟᱹᱦᱱᱤ ᱚᱱᱚᱬᱦᱮ ᱨᱚᱱᱚᱲ, ᱟᱢ ᱢᱟ ᱞᱟᱪᱷᱟ ᱱᱚᱱᱚᱞ ᱥᱟᱞᱟᱜ ᱜᱮᱢ ᱨᱚᱯᱚᱲ᱾ ᱱᱚᱣᱟ ᱠᱟᱛᱷᱟ ᱛᱤᱱᱟᱹᱜ ᱡᱚᱛᱷᱟᱛᱟ ᱟᱨ ᱛᱤᱱᱟᱹᱜ ᱡᱩᱛᱟ, ᱱᱚᱜᱼᱚ ᱱᱚᱣᱟ ᱠᱚ ᱠᱟᱛᱷᱟ ᱟᱵᱚ ᱠᱚ ᱛᱟᱞᱟᱨᱮ ᱞᱟᱹᱭ ᱥᱚᱫᱚᱨ ᱠᱷᱟᱹᱛᱤᱨ ᱟᱵᱚᱣᱟᱜ ᱱᱚᱜᱼᱚᱭ ᱩᱯᱨᱩᱢ, ᱟᱵᱚᱣᱟᱜ ᱚᱱᱚᱞᱤᱭᱟᱹ ᱠᱚᱣᱟᱜ ᱠᱟᱛᱷᱟ ᱱᱚᱰᱮ ᱥᱚᱫᱚᱨ ᱠᱷᱟᱹᱛᱤᱨ ᱟᱹᱰᱤ ᱟᱹᱰᱤ ᱥᱟᱨᱦᱟᱣ᱾ ᱮᱱᱠᱷᱟᱱ ᱱᱤᱛᱚᱜ ᱫᱚ ᱯᱟᱞᱮ ᱢᱩᱪᱟᱹᱫ ᱥᱮᱱ ᱵᱚᱱ ᱪᱟᱞᱟᱣ ᱤᱫᱤᱜᱼᱟ᱾ ᱟᱨ ᱢᱟ ᱮᱱᱠᱷᱟᱱ ᱱᱤᱛᱚᱜ ᱫᱚ ᱟᱠᱷᱲᱟ ᱨᱮ ᱥᱟᱨᱦᱟᱣ ᱪᱟᱞ ᱠᱷᱟᱹᱛᱤᱨ ᱢᱟᱹᱱ ᱵᱳᱭᱫᱚᱱᱟᱛᱷ ᱦᱟᱸᱥᱫᱟ, ᱥᱤᱨᱤᱡᱟᱞᱟ, ᱡᱷᱟᱲᱜᱨᱟᱢ, ᱳᱭᱮᱥᱴ ᱵᱮᱝᱜᱚᱞ ᱠᱷᱚᱱ ᱢᱮᱱᱟᱭᱟ᱾ ᱡᱚᱦᱟᱨ ᱜᱮ᱾ ᱛᱟᱦᱞᱮ ᱛᱮᱦᱮᱧ ᱫᱚ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱪᱮᱫ ᱠᱟᱛᱷᱟ ᱞᱟᱹᱭ ᱨᱮᱭᱟᱜ ᱜᱮ᱾ ᱛᱤ ᱨᱮᱠᱚ ᱞᱟᱫᱮ ᱠᱮᱫᱟ᱾ ᱟᱫᱚ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱥᱩᱛᱨᱮᱛ ᱜᱚᱢᱠᱮ ᱢᱟᱱᱚᱛᱟᱱ ᱛᱤᱡᱚᱯᱚᱫᱚ ᱦᱟᱸᱥᱫᱟ, ᱢᱟᱱᱚᱛᱟᱱ ᱯᱟᱨᱥᱮᱛ ᱜᱚᱢᱠᱮ ᱥᱟᱹᱨᱤ ᱫᱷᱚᱨᱚᱢ ᱦᱟᱸᱥᱫᱟ, ᱥᱟᱶᱛᱮ ᱟᱠᱷᱲᱟ ᱨᱮᱱ ᱥᱟᱱᱟᱢ ᱨᱟᱹᱥᱤᱭᱟᱹ ᱠᱚ, ᱠᱟᱹᱢᱤᱭᱟᱹ ᱠᱩᱢᱩᱴ ᱠᱚ, ᱢᱟᱱᱚᱛᱟᱱ ᱢᱟᱱᱚᱛᱟᱱᱤ ᱠᱚ, ᱥᱟᱱᱟᱢ ᱠᱚᱜᱮ ᱤᱧ ᱯᱟᱦᱴᱟ ᱠᱷᱚᱱᱟᱜ ᱢᱟᱱᱚᱛ ᱰᱚᱵᱚᱜ ᱡᱚᱦᱟᱨ ᱤᱧ ᱵᱟᱰᱟᱭ ᱦᱚᱪᱚᱭᱮᱫ ᱠᱚᱣᱟ᱾ ᱟᱨ ᱛᱮᱦᱮᱧᱟᱜ ᱟᱠᱷᱲᱟ ᱪᱟᱪᱞᱟᱣᱤᱡ, ᱩᱱᱤ ᱢᱩᱞᱩᱡ ᱞᱟᱸᱫᱟ ᱢᱩᱴᱷᱟᱹᱱ, ᱠᱩᱸᱭᱰᱤ ᱢᱤᱨᱩ ᱟᱲᱟᱝ, ᱢᱟᱱᱚᱛᱤᱭᱟᱹ ᱪᱤᱱᱢᱚᱭᱤ ᱢᱟᱱᱰᱤ, ᱟᱹᱰᱤ ᱥᱩᱜᱩᱲ, ᱟᱹᱰᱤ ᱥᱚᱦᱟᱱ ᱥᱟᱺᱦᱤᱡ ᱟᱠᱷᱲᱟᱭ ᱪᱟᱞᱟᱣ ᱠᱮᱫ ᱛᱟᱵᱚᱱᱟ᱾ ᱩᱱᱤ ᱦᱚᱸ ᱤᱧ ᱟᱠᱷᱲᱟ ᱯᱟᱦᱴᱟ ᱠᱷᱚᱱᱟᱜ ᱟᱭᱢᱟ ᱟᱭᱢᱟ ᱜᱩᱱ ᱢᱟᱱᱟᱣ ᱥᱟᱨᱦᱟᱣ ᱫᱩᱞᱟᱹᱲᱤᱧ ᱪᱟᱞᱟᱭ ᱠᱟᱱᱟ᱾ ᱟᱨ ᱚᱱᱟ ᱥᱟᱶᱛᱮ ᱡᱟᱦᱟᱸᱭ ᱠᱚ ᱛᱮᱦᱮᱧ ᱢᱮᱱᱫᱚ ᱱᱚᱣᱟ ᱟᱠᱷᱲᱟ ᱨᱮ ᱡᱟᱦᱟᱸᱭ ᱢᱟᱱᱚᱛᱟᱱ ᱜᱟᱹᱠᱷᱩᱲᱤᱭᱟᱹ ᱚᱱᱚᱞᱤᱭᱟᱹ ᱠᱚ, ᱚᱱᱚᱲᱦᱤᱭᱟᱹ ᱠᱚ ᱥᱮᱞᱮᱫ ᱠᱟᱛᱮ ᱛᱮᱦᱮᱧᱟᱜ ᱟᱠᱷᱲᱟ ᱠᱚ ᱥᱟᱹᱠᱷᱤ ᱥᱚᱵᱷᱟ ᱠᱮᱫ ᱫᱚ, ᱥᱟᱶᱛᱮ ᱥᱚᱵᱚᱫᱤᱭᱟᱹ, ᱫᱚᱨᱚᱫᱤᱭᱟᱹ, ᱥᱟᱶᱛᱟ ᱥᱟᱶᱦᱮᱫ, ᱯᱟᱹᱨᱥᱤ ᱫᱩᱞᱟᱹᱲᱤᱭᱟᱹ ᱟᱸᱡᱚᱢᱤᱭᱟᱹ ᱠᱚ, ᱚᱠᱛᱚ ᱨᱮᱱᱟᱜ ᱠᱟᱹᱢᱤ ᱫᱮᱭᱟ ᱠᱟᱛᱮ ᱛᱮᱦᱮᱧ ᱱᱚᱣᱟ ᱟᱠᱷᱲᱟ ᱨᱮᱠᱚ ᱥᱮᱴᱮᱨ ᱞᱮᱱᱟ, ᱟᱸᱡᱚᱢ ᱥᱟᱸᱜᱮ ᱠᱮᱫᱟ ᱠᱚ, ᱩᱱᱠᱩ ᱦᱚᱸ ᱤᱧ ᱯᱟᱦᱴᱟ ᱠᱷᱚᱱᱟᱜ ᱢᱟᱱᱚᱛ, ᱜᱚᱰ ᱡᱚᱦᱟᱨ, ᱥᱤᱵᱤᱨ ᱫᱩᱞᱟᱹᱲ ᱪᱟᱞ ᱠᱟᱛᱮ ᱛᱮᱦᱮᱧᱟᱜ ᱟᱠᱷᱲᱟ ᱨᱮ ᱡᱟᱦᱟᱸ ᱠᱚ ᱚᱱᱚᱬᱦᱮ ᱩᱪᱷᱟᱹᱱ ᱟᱠᱟᱱᱟ, ᱯᱟᱲᱦᱟᱣ ᱟᱠᱟᱱᱟ, ᱚᱱᱟ ᱠᱚ ᱤᱫᱤ ᱠᱟᱛᱮ ᱠᱷᱟᱴᱚ ᱢᱟᱪᱷᱟᱛᱮ ᱢᱤᱫ ᱵᱟᱨ ᱠᱟᱛᱷᱟ ᱞᱟᱹᱭ ᱨᱮᱱᱟᱜ ᱤᱧ ᱨᱤᱠᱟᱹᱭᱮᱫᱟ᱾ ᱛᱮᱦᱮᱧᱟᱜ ᱟᱠᱷᱲᱟ ᱨᱮ ᱡᱟᱦᱟᱸ ᱚᱱᱚᱬᱦᱮ ᱵᱚᱱ ᱟᱸᱡᱚᱢ ᱠᱮᱫᱟ ᱥᱮ ᱠᱚ ᱯᱟᱲᱦᱟᱣ ᱟᱸᱡᱚᱢᱟᱫ ᱵᱚᱱᱟ ᱥᱮ ᱠᱚ ᱵᱟᱸᱠᱷᱮᱲ ᱠᱮᱫ ᱫᱚ, ᱡᱚᱛᱚ ᱜᱮ ᱢᱤᱫ ᱠᱟᱛᱷᱟ ᱛᱮ ᱞᱟᱹᱭ ᱞᱮᱠᱷᱟᱱ ᱟᱹᱰᱤ ᱠᱞᱟᱥᱤᱠ ᱦᱩᱭ ᱟᱠᱟᱱᱟ, ᱟᱹᱰᱤ ᱱᱟᱯᱟᱭ, ᱢᱚᱡᱽ, ᱟᱹᱰᱤ ᱪᱚᱨᱚᱠ, ᱥᱚᱨᱮᱥ ᱜᱮ ᱦᱩᱭ ᱟᱠᱟᱱᱟ᱾ ᱟᱨ ᱪᱮᱫᱟᱜ ᱵᱟᱝ ᱦᱩᱭᱩᱜᱼᱟ? ᱡᱟᱦᱟᱱᱟᱜ ᱠᱟᱹᱢᱤ ᱜᱮ ᱢᱚᱱᱮ ᱩᱨᱤᱡ ᱠᱟᱛᱮ, ᱢᱚᱱᱮ ᱜᱟᱹᱰᱭᱟᱹᱣ ᱠᱟᱛᱮ, ᱟᱱᱛᱚᱨᱤᱠ ᱥᱚᱦᱚᱠᱟᱨᱮ, ᱢᱟᱱᱮ ᱚᱱᱛᱚᱨ ᱫᱤᱭᱮ ᱠᱟᱹᱢᱤ ᱞᱮᱠᱷᱟᱱ ᱠᱟᱹᱢᱤ ᱫᱚ ᱥᱤᱜᱤᱞᱚᱜ ᱜᱮᱭᱟ ᱥᱮ ᱥᱟᱠᱥᱮᱥ ᱦᱩᱭᱩᱜ ᱜᱮᱭᱟ᱾ ᱚᱱᱚᱲᱦᱤᱭᱟᱹ ᱥᱮ ᱠᱚᱵᱤ ᱠᱚᱫᱚ ᱱᱚᱣᱟ ᱞᱮᱜᱮᱸᱡ ᱫᱷᱟᱹᱨᱛᱤ ᱯᱩᱨᱤ, ᱢᱮᱛᱟᱜ ᱢᱮ ᱵᱤᱨ ᱵᱩᱨᱩ, ᱫᱟᱨᱮ ᱱᱟᱹᱲᱤ, ᱚᱜᱚᱢ ᱫᱚᱨᱭᱟ ᱥᱟᱶ ᱠᱚ ᱜᱟᱛᱮ ᱢᱮᱥᱟᱜᱼᱟ᱾ ᱡᱚᱴᱟᱜ ᱟᱠᱚ, ᱥᱮᱨᱮᱧ ᱫᱩᱨᱟᱹᱝ ᱟᱠᱚ, ᱥᱤᱢᱟᱹ ᱵᱟᱹᱱᱩᱜ ᱪᱚᱴ ᱨᱮᱱᱟᱜ ᱞᱤᱞ ᱥᱮᱨᱢᱟ, ᱨᱤᱢᱤᱞ, ᱦᱩᱰᱩᱨ ᱵᱤᱡᱽᱞᱤ, ᱦᱚᱭ ᱵᱷᱟᱱᱰᱚ ᱥᱟᱶ ᱠᱚ ᱨᱚᱲ ᱞᱟᱸᱫᱟᱭᱟ᱾ ᱟᱫᱚ ᱥᱤᱥᱤᱨᱡᱟᱹᱣᱤᱡᱟᱜ ᱱᱚᱜᱼᱚ ᱱᱚᱝᱠᱟᱱ ᱚᱠᱟ ᱚᱠᱟ ᱥᱤᱨᱤᱡᱽ ᱠᱚᱛᱮ ᱪᱚ ᱩᱱᱠᱩᱣᱟᱜ ᱚᱱᱛᱚᱨ ᱡᱤᱣᱤ ᱡᱟᱫᱽᱜᱚ ᱜᱚᱫᱚᱜᱼᱟ᱾ ᱟᱫᱚ ᱚᱱᱟ ᱠᱚᱜᱮ ᱩᱱᱠᱩ ᱫᱚ ᱦᱟᱞᱟᱝ ᱡᱟᱣᱨᱟ ᱠᱟᱛᱮ ᱥᱟᱡᱚᱱ ᱵᱟᱡᱚᱱ, ᱟᱲᱟᱝ ᱟᱹᱲᱟᱹ, ᱚᱞᱚᱝ ᱟᱵᱚᱨᱚᱱ ᱛᱮ ᱥᱟᱡᱟᱣ ᱠᱟᱛᱮ ᱚᱞ ᱵᱤᱞ ᱛᱟᱞᱟᱛᱮ ᱚᱱᱚᱬᱦᱮ ᱞᱮᱠᱟᱛᱮ ᱟᱵᱚ ᱠᱚᱴᱷᱮᱱ ᱠᱚ ᱥᱚᱫᱚᱨ ᱮᱫᱟ, ᱥᱟᱢᱟᱝ ᱮᱫᱟ ᱠᱚ᱾ ᱱᱚᱜᱼᱚᱭ ᱱᱚᱝᱠᱟ᱾ ᱟᱪᱪᱷᱟ, ᱟᱫᱚ ᱛᱮᱦᱮᱧ ᱫᱚ ᱛᱟᱦᱚᱞᱮ ᱵᱮᱥᱤ ᱜᱟᱞᱢᱟᱨᱟᱣ ᱨᱮᱭᱟᱜ ᱚᱠᱛᱚ ᱦᱚᱸ ᱵᱟᱹᱱᱩᱜ, ᱩᱱᱟᱹᱜ ᱵᱮᱥᱤ ᱜᱟᱞᱢᱟᱨᱟᱣ ᱨᱮᱭᱟᱜ ᱫᱚ ᱵᱟᱝ ᱠᱟᱱᱟ, ᱚᱱᱚᱬᱦᱮ ᱟᱠᱷᱲᱟ ᱥᱮᱫ ᱜᱮᱵᱚᱱ ᱪᱟᱞᱟᱜᱼᱟ᱾ ᱯᱳᱭᱞᱳ ᱨᱮᱜᱮ ᱱᱟᱜ ᱥᱮᱨᱮᱧ, ᱢᱟᱱᱚᱛᱤᱭᱟᱹ ᱥᱚᱵᱷᱟ ᱦᱟᱸᱥᱫᱟ ᱥᱮᱨᱮᱧ ᱫᱚ ᱪᱮᱫ ᱢᱮᱱᱛᱮ ᱠᱟᱛᱮᱧ ᱥᱟᱨᱦᱟᱣᱮᱭᱟ, ᱩᱱᱤᱭᱟᱜ ᱱᱚᱣᱟ ᱪᱮᱫ ᱢᱤᱨᱩ ᱟᱲᱟᱝ ᱨᱟᱦᱟᱛᱮ ᱥᱮᱨᱮᱧᱟᱫ ᱵᱚᱱᱟ, ᱱᱩᱱᱟᱹᱜ ᱥᱤᱵᱤᱞ ᱥᱚᱲᱚᱢ, ᱯᱳᱭᱞᱳ ᱨᱮᱜᱮ ᱱᱩᱱᱟᱹᱜ ᱢᱚᱡᱽ ᱵᱩᱡᱷᱟᱹᱣ ᱮᱱᱟ᱾ ᱡᱟᱹᱱᱤᱡ ᱱᱚᱣᱟ ᱥᱮᱨᱮᱧ ᱡᱩᱫᱤ ᱟᱵᱚ ᱯᱷᱤᱡᱤᱠᱮᱞᱤ ᱵᱚᱱ ᱠᱚᱨᱟᱣ ᱞᱮᱠᱷᱟᱱ ᱡᱟᱹᱱᱤᱡ ᱫᱷᱩᱲᱤ ᱜᱮᱠᱚ ᱚᱴᱟᱝ ᱠᱮᱭᱟ ᱱᱟᱦᱟᱜ ᱫᱚᱨᱥᱚᱠ ᱫᱚ, ᱪᱮᱫ ᱪᱚ᱾ ᱟᱫᱚ ᱡᱟᱭᱦᱳᱠ, ᱟᱹᱰᱤ ᱢᱚᱡᱽ ᱦᱩᱭ ᱟᱠᱟᱱᱟ, ᱟᱹᱰᱤ ᱱᱟᱯᱟᱭ᱾ ᱟᱨ ᱚᱱᱟ ᱥᱟᱶ ᱥᱟᱶᱛᱮ ᱢᱟᱱᱚᱛᱤᱭᱟᱹ ᱥᱚᱵᱷᱟ ᱦᱟᱸᱥᱫᱟ ᱫᱚ ᱡᱟᱣᱜᱮ ᱱᱚᱣᱟ ᱟᱠᱷᱲᱟ ᱨᱮ ᱥᱮᱴᱮᱨᱚᱜ ᱢᱟ, ᱱᱮᱣᱛᱟ ᱛᱟᱦᱮᱸᱭᱮᱱᱟ᱾ ᱟᱹᱰᱤ ᱟᱹᱰᱤ ᱥᱟᱨᱦᱟᱣ᱾ ᱟᱪᱪᱷᱟ, ᱟᱫᱚ ᱱᱤᱛᱚᱜ ᱫᱚ ᱚᱱᱚᱬᱦᱮ ᱜᱮᱵᱚᱱ ᱧᱮᱞ ᱞᱮᱜᱮ᱾ ᱠᱩᱠᱢᱩ, ᱢᱟᱱᱚᱛᱟᱱ ᱠᱷᱮᱨᱣᱟᱞ ᱢᱩᱨᱢᱩ, ᱠᱷᱮᱞᱟᱨᱟᱢ ᱢᱩᱨᱢᱩ, ᱱᱚᱵᱚᱜᱨᱟᱢ ᱢᱩᱨᱥᱤᱫᱟᱵᱟᱫᱽ ᱠᱷᱚᱱᱮ ᱥᱮᱴᱮᱨ ᱞᱮᱱᱟ᱾ ᱠᱩᱠᱢᱩ ᱫᱚ ᱚᱱᱠᱟᱱ ᱜᱮᱭᱟ᱾ ᱠᱩᱠᱢᱩ ᱛᱮᱫᱚ, ᱠᱩᱠᱢᱩ ᱨᱮᱜᱮ ᱛᱚ ᱥᱩᱠ ᱢᱮᱱᱟᱜᱼᱟ᱾ ᱠᱩᱠᱢᱩ ᱜᱮ ᱨᱟᱜ ᱦᱚᱪᱚ ᱢᱮᱭᱟᱭ, ᱠᱩᱠᱢᱩ ᱜᱮ ᱞᱟᱸᱫᱟ ᱦᱚᱪᱚ ᱢᱮᱭᱟᱭ, ᱠᱩᱠᱢᱩ ᱫᱚ ᱪᱮᱬᱮ ᱞᱮᱠᱟ ᱦᱚᱸᱭ ᱩᱰᱟᱹᱣ ᱦᱚᱪᱚ ᱢᱮᱭᱟ, ᱥᱮᱸᱜᱮᱞ ᱨᱮᱦᱚᱸᱭ ᱫᱚᱱ ᱪᱟᱰᱚ ᱢᱮᱭᱟ᱾ ᱠᱩᱠᱢᱩ ᱫᱚ ᱚᱱᱠᱟᱱ ᱜᱮᱭᱟ᱾ ᱠᱩᱠᱢᱩ ᱫᱚ ᱵᱷᱟᱜᱮᱭᱟ, ᱡᱟᱹᱯᱤᱫ ᱨᱮᱭᱟᱜ ᱠᱩᱠᱢᱩ ᱫᱚ ᱠᱤᱱᱛᱩ ᱵᱟᱝ ᱵᱷᱟᱜᱮᱭᱟ᱾ ᱡᱟᱦᱟᱸ ᱠᱩᱠᱢᱩ ᱛᱮ ᱟᱢᱟᱜ ᱢᱮᱫ ᱵᱟᱝ ᱡᱟᱹᱯᱤᱫᱚᱜᱼᱟ, ᱚᱱᱠᱟᱱ ᱠᱩᱠᱢᱩ ᱜᱮ ᱱᱟᱯᱟᱭ᱾ ᱟᱹᱰᱤ ᱱᱟᱯᱟᱭ, ᱢᱚᱡᱽ ᱜᱮ ᱠᱩᱠᱢᱩ ᱚᱱᱚᱬᱦᱮ ᱚᱞ ᱟᱠᱟᱫᱟᱭ, ᱜᱟᱵᱟᱱ ᱦᱚᱸ ᱚᱱᱠᱟ ᱜᱮ, ᱯᱟᱲᱦᱟᱣ ᱦᱚᱸ ᱚᱱᱠᱟ ᱜᱮ᱾ ᱟᱹᱰᱤ ᱟᱹᱰᱤ ᱥᱟᱨᱦᱟᱣ᱾ ᱡᱟᱣᱜᱮ ᱱᱚᱣᱟ ᱟᱠᱷᱲᱟ ᱨᱮ ᱥᱮᱴᱮᱨᱚᱜ ᱢᱮ, ᱱᱮᱣᱛᱟ ᱛᱟᱦᱮᱱ ᱠᱟᱱᱟ᱾ ᱤᱱᱟᱹ ᱛᱟᱭᱚᱢ ᱛᱩᱞᱟᱹ ᱡᱚᱠᱷᱟ, ᱢᱟᱢᱚᱱᱤ ᱢᱟᱱᱰᱤᱭᱟᱜ ᱛᱩᱞᱟᱹ ᱡᱚᱠᱷᱟ ᱟᱹᱰᱤ ᱱᱟᱯᱟᱭ᱾ ᱯᱟᱹᱦᱤᱞᱟᱜ ᱱᱤᱛᱚᱜᱟᱜ ᱥᱮ ᱪᱟᱞᱟᱜ ᱠᱟᱱ ᱚᱠᱛᱚ ᱨᱮᱱᱟᱜ ᱪᱤᱛᱟᱹᱨᱮ ᱡᱷᱟᱞᱠᱟᱣ ᱟᱠᱟᱫᱟ, ᱟᱨ ᱚᱱᱟ ᱠᱚᱜᱮ ᱱᱟᱯᱟᱭ ᱥᱟᱺᱦᱤᱡ ᱜᱟᱞᱟᱝ ᱜᱟᱵᱟᱱ ᱠᱟᱛᱮ ᱯᱟᱲᱦᱟᱣ᱾ ᱡᱟᱣᱜᱮ ᱱᱚᱝᱠᱟ ᱱᱚᱣᱟ ᱟᱠᱷᱲᱟ ᱨᱮ ᱥᱮᱞᱮᱫᱚᱜ ᱢᱮ, ᱱᱮᱣᱛᱟ ᱛᱟᱦᱮᱱ ᱠᱟᱱᱟ᱾ ᱢᱟᱱᱚᱛᱟᱱ ᱜᱚᱯᱮᱥᱣᱚᱨ ᱢᱟᱱᱰᱤᱭᱟᱜ ᱥᱚᱦᱨᱟᱭ᱾ ᱥᱚᱦᱨᱟᱭ ᱯᱚᱨᱚᱵᱽ ᱫᱚ ᱪᱮᱫ ᱤᱧ ᱞᱟᱹᱭᱟ, ᱮᱠᱫᱚᱢ ᱟᱵᱚ ᱥᱟᱢᱟᱝ ᱨᱮ ᱥᱚᱦᱚᱨ ᱥᱮᱴᱮᱨ ᱟᱹᱜᱩ ᱞᱮᱫᱟ, ᱟᱵᱚ ᱥᱟᱢᱟᱝ ᱨᱮ ᱥᱚᱫᱚᱨ ᱞᱮᱫᱟᱭ᱾ ᱱᱟᱣᱟ ᱠᱟᱨᱛᱮ ᱥᱚᱦᱨᱟᱭ ᱤᱫᱤ ᱠᱟᱛᱮ ᱫᱚ ᱞᱟᱹᱭ ᱨᱮᱭᱟᱜ ᱪᱮᱫ ᱦᱚᱸ ᱵᱟᱹᱱᱩᱜᱼᱟ᱾ ᱩᱱᱤ ᱫᱚ ᱮᱠᱫᱚᱢ ᱚᱲᱤ ᱚᱨᱯᱟᱛ ᱥᱚᱦᱨᱟᱭ ᱯᱚᱨᱚᱵᱽ ᱨᱮᱭᱟᱜ ᱠᱟᱛᱷᱟᱭ ᱞᱟᱹᱭ ᱠᱟᱫᱟ᱾ ᱮᱠᱫᱚᱢ ᱱᱚᱜᱼᱚᱭ ᱡᱮᱢᱚᱱ ᱠᱩᱞᱦᱤ ᱨᱮ ᱥᱮᱴᱮᱨ, ᱠᱩᱞᱦᱤ ᱢᱩᱪᱟᱹᱫ ᱨᱮ ᱥᱮᱴᱮᱨ ᱟᱠᱟᱱᱟ, ᱱᱩᱭ ᱫᱚ ᱟᱵᱚ ᱛᱟᱞᱟᱨᱮ ᱥᱚᱫᱚᱨ ᱜᱚᱫ ᱠᱟᱫᱮᱭᱟᱭ, ᱮᱠᱫᱚᱢ ᱥᱟᱵ ᱟᱹᱜᱩ ᱠᱟᱛᱮ ᱟᱵᱚ ᱟᱠᱷᱲᱟ ᱛᱟᱞᱟᱨᱮ ᱥᱚᱫᱚᱨ ᱠᱮᱫᱮᱭᱟᱭ᱾ ᱟᱹᱰᱤ ᱱᱟᱯᱟᱭ ᱦᱩᱭ ᱠᱟᱱᱟ, ᱟᱹᱰᱤ ᱟᱹᱰᱤ ᱱᱟᱯᱟᱭ ᱥᱚᱨᱮᱥ ᱜᱮ ᱦᱩᱭ ᱠᱟᱱᱟ᱾ ᱟᱨ ᱟᱠᱷᱲᱟ ᱯᱟᱦᱴᱟ ᱠᱷᱚᱱᱟᱜ, ᱤᱧ ᱯᱟᱦᱴᱟ ᱠᱷᱚᱱᱟᱜ ᱥᱟᱨᱦᱟᱣ ᱛᱟᱦᱮᱸᱭᱮᱱᱟ᱾ ᱜᱚᱢᱠᱮ, ᱡᱟᱣᱜᱮ ᱱᱚᱝᱠᱟ ᱥᱮᱴᱮᱨᱚᱜ ᱛᱟᱵᱚᱱ ᱢᱮ᱾ ᱟᱠᱷᱲᱟ ᱟᱯᱮ ᱞᱟᱹᱜᱤᱫ ᱜᱮᱛᱚ ᱟᱠᱷᱲᱟ ᱢᱟ᱾ ᱤᱱᱟᱹ ᱛᱟᱭᱚᱢ ᱢᱟᱱᱚᱛᱟᱱ ᱫᱤᱞᱤᱯ ᱦᱮᱢᱵᱨᱚᱢ᱾ ᱫᱤᱞᱤᱯ ᱦᱮᱢᱵᱨᱚᱢᱟᱜ ᱫᱚ ᱵᱟᱲ, ᱟᱹᱰᱤ ᱱᱟᱯᱟᱭ ᱚᱱᱚᱬᱦᱮ, ᱦᱩᱫᱤᱥ ᱫᱤᱥᱟᱹᱭ ᱪᱟᱞ ᱟᱠᱟᱫᱟ ᱚᱱᱚᱬᱦᱮ ᱛᱟᱞᱟᱛᱮ᱾ ᱵᱟᱲ ᱞᱟᱦᱟᱨᱮ ᱥᱟᱶᱛᱟ ᱥᱚᱢᱟᱡᱽ ᱯᱨᱚᱛᱤ ᱠᱚᱣᱟᱜ ᱩᱭᱦᱟᱹᱨ ᱵᱷᱟᱵᱽᱱᱟ ᱮᱠᱟᱞ ᱡᱟᱹᱨᱩᱲ ᱢᱮᱱᱟᱜᱼᱟ, ᱵᱟᱝᱠᱷᱟᱱ ᱚᱱᱟ ᱛᱮᱜᱮ ᱟᱵᱚ ᱫᱚᱵᱚᱱ ᱪᱷᱤᱛᱤ ᱵᱤᱛᱤ ᱪᱟᱵᱟ ᱩᱛᱟᱹᱨᱚᱜᱼᱟ᱾ ᱵᱟᱲ ᱛᱟᱞᱟ ᱛᱮᱜᱮ ᱟᱵᱚ ᱫᱚᱵᱚᱱ ᱪᱟᱵᱟ ᱩᱛᱟᱹᱨᱚᱜᱼᱟ᱾ ᱵᱟᱲ ᱞᱟᱦᱟᱨᱮ ᱩᱭᱦᱟᱹᱨ ᱵᱷᱟᱵᱽᱱᱟ ᱮᱠᱟᱱᱛᱚ ᱞᱟᱹᱠᱛᱤ ᱢᱮᱱᱟᱜᱼᱟ᱾ ᱚᱱᱠᱟᱱ ᱦᱩᱫᱤᱥ ᱫᱤᱥᱟᱹ ᱜᱮ ᱪᱟᱞ ᱟᱠᱟᱫᱟᱭ᱾ ᱟᱹᱰᱤ ᱱᱟᱯᱟᱭ ᱚᱱᱚᱬᱦᱮ, ᱱᱟᱯᱟᱭ ᱜᱟᱵᱟᱱ, ᱱᱟᱯᱟᱭ ᱯᱟᱲᱦᱟᱣ, ᱡᱚᱛᱚ ᱥᱮᱫ ᱛᱮᱜᱮ ᱵᱷᱟᱜᱮ ᱦᱩᱭ ᱟᱠᱟᱱᱟ᱾ ᱟᱹᱰᱤ ᱟᱹᱰᱤ ᱥᱟᱨᱦᱟᱣ᱾ ᱢᱟ ᱮᱱᱠᱷᱟᱱ ᱡᱟᱣᱜᱮ ᱟᱠᱷᱲᱟ ᱨᱮ ᱥᱮᱴᱮᱨᱚᱜ ᱛᱟᱵᱚᱱᱟ, ᱱᱮᱣᱛᱟ ᱛᱟᱦᱮᱱ ᱠᱟᱱᱟ᱾ ᱤᱱᱟᱹ ᱛᱟᱭᱚᱢ ᱫᱚ ᱢᱟᱱᱚᱛᱟᱱ ᱱᱤᱨᱚᱧᱡᱚᱱ ᱦᱟᱸᱥᱫᱟ ᱜᱚᱢᱠᱮ, ᱫᱷᱟᱹᱨᱛᱤ ᱨᱮ ᱟᱢᱟᱜ ᱮᱱᱮᱢ᱾ ᱥᱟᱹᱨᱤ ᱩᱛᱟᱹᱨ ᱟᱹᱰᱤ ᱱᱟᱯᱟᱭ ᱚᱱᱚᱬᱦᱮ᱾ ᱫᱷᱟᱹᱨᱛᱤ ᱫᱚ ᱟᱵᱚᱣᱟᱜ ᱫᱚ ᱠᱷᱮᱞᱳᱰ ᱴᱟᱺᱰᱤ, ᱠᱷᱮᱞ ᱯᱩᱨᱟᱹᱣ ᱠᱟᱛᱮ ᱨᱩᱣᱟᱹᱲ ᱦᱩᱭᱩᱜ ᱛᱟᱵᱚᱱᱟ᱾ ᱟᱹᱰᱤ ᱱᱟᱯᱟᱭ ᱜᱟᱵᱟᱱ, ᱪᱚᱨᱚᱠ ᱵᱟᱸᱠᱷᱮᱲ, ᱟᱹᱰᱤ ᱢᱚᱡᱽ ᱦᱩᱭ ᱟᱠᱟᱱᱟ᱾ ᱚᱱᱟᱛᱮ ᱞᱟᱹᱭ ᱥᱟᱱᱟ ᱜᱚᱫᱤᱧᱟ, ᱨᱩᱣᱟᱹᱲ ᱦᱩᱭᱩᱜᱼᱟ ᱥᱟᱱᱟᱢ ᱜᱮ, ᱦᱮᱡ ᱟᱠᱟᱱᱟᱢ ᱡᱟᱦᱟᱸ ᱠᱷᱚᱱ, ᱦᱮᱡ ᱟᱠᱟᱱᱟ ᱵᱚᱱ ᱡᱟᱦᱟᱸ ᱠᱷᱚᱱ ᱜᱮ, ᱚᱠᱛᱚ ᱥᱮᱴᱮᱨ ᱞᱮᱱᱠᱷᱟᱱ ᱛᱮᱦᱮᱧ ᱵᱟᱝᱠᱷᱟᱱ ᱜᱟᱯᱟ᱾ ᱦᱟᱥᱟ ᱦᱚᱲᱢᱚ ᱦᱚᱸ ᱵᱟᱝ, ᱫᱷᱚᱱ ᱫᱩᱨᱤᱵ ᱦᱚᱸ ᱵᱟᱝ, ᱟᱢᱟᱜ ᱠᱟᱹᱢᱤ ᱠᱟᱹᱥᱱᱤ ᱜᱮ ᱡᱮᱣᱮᱫ ᱛᱟᱦᱮᱱᱟ ᱡᱩᱜᱮ ᱡᱩᱜᱮ᱾ ᱟᱹᱰᱤ ᱱᱟᱯᱟᱭ ᱚᱱᱚᱬᱦᱮ, ᱢᱟᱱᱚᱛᱟᱱ ᱱᱤᱨᱚᱧᱡᱚᱱ ᱦᱟᱸᱥᱫᱟ ᱜᱚᱢᱠᱮ ᱦᱚᱸ ᱟᱹᱰᱤ ᱟᱹᱰᱤ ᱥᱟᱨᱦᱟᱣ, ᱡᱚᱦᱟᱨ ᱪᱟᱞ᱾ ᱤᱱᱟᱹ ᱛᱟᱭᱚᱢ ᱪᱷᱟᱭᱟ ᱢᱟᱱᱰᱤ, ᱪᱷᱟᱛᱤᱠ ᱵᱟᱹᱦᱩ᱾ ᱪᱷᱟᱛᱤᱠ ᱵᱟᱹᱦᱩ ᱚᱱᱚᱬᱦᱮ ᱫᱚ, ᱥᱮ ᱱᱚᱣᱟ ᱚᱱᱚᱬᱦᱮ ᱛᱟᱞᱟᱛᱮ ᱵᱩᱜᱤ ᱵᱟᱹᱲᱤᱡ ᱪᱮᱫᱚᱜ ᱨᱮᱭᱟᱜ ᱦᱩᱫᱤᱥ ᱫᱤᱥᱟᱹᱭ ᱪᱟᱞ ᱟᱠᱟᱫᱟ᱾ ᱱᱟᱯᱟᱭ ᱦᱩᱭ ᱟᱠᱟᱱᱟ, ᱟᱹᱰᱤ ᱢᱚᱡᱽ᱾ ᱢᱟᱱᱚᱛᱤᱭᱟᱹ ᱪᱷᱟᱭᱟ ᱢᱟᱱᱰᱤ, ᱟᱹᱰᱤ ᱟᱹᱰᱤ ᱥᱟᱨᱦᱟᱣ, ᱡᱚᱦᱟᱨ ᱪᱟᱞᱟᱭ᱾ ᱤᱱᱟᱹ ᱛᱟᱭᱚᱢ ᱚᱛᱩᱞ ᱦᱟᱸᱥᱫᱟ, ᱢᱟᱱᱚᱛᱟᱱ ᱚᱛᱩᱞ ᱦᱟᱸᱥᱫᱟ ᱜᱚᱢᱠᱮ, ᱥᱟᱹᱨᱤ ᱜᱟᱛᱮ, ᱵᱟᱥᱛᱚᱵ ᱠᱟᱛᱷᱟ ᱜᱮ ᱟᱵᱚ ᱥᱟᱢᱟᱝ ᱨᱮ ᱥᱟᱵ ᱨᱟᱠᱟᱵ ᱟᱠᱟᱫᱟ᱾ ᱥᱟᱹᱨᱤ ᱜᱟᱛᱮ ᱚᱱᱚᱬᱦᱮ ᱛᱟᱞᱟᱛᱮ ᱟᱹᱰᱤ ᱱᱟᱯᱟᱭ ᱦᱩᱭ ᱟᱠᱟᱱᱟ᱾ ᱢᱤᱫ ᱡᱤᱭᱚᱱ ᱟᱹᱨᱥᱤ ᱨᱮᱭᱟᱜ ᱡᱤᱭᱚᱱ ᱟᱹᱨᱥᱤ ᱜᱮ ᱡᱷᱟᱞᱠᱟᱣ ᱟᱠᱟᱫᱟ᱾ ᱩᱱᱟᱹᱜ ᱢᱚᱡᱽ ᱚᱱᱚᱬᱦᱮ, ᱟᱹᱰᱤ ᱱᱟᱯᱟᱭ ᱦᱩᱭ ᱟᱠᱟᱱᱟ᱾ ᱟᱹᱰᱤ ᱟᱹᱰᱤ ᱥᱟᱨᱦᱟᱣ ᱟᱠᱷᱲᱟ ᱯᱟᱦᱴᱟ ᱠᱷᱚᱱᱟᱜ, ᱤᱧ ᱯᱟᱦᱴᱟ ᱠᱷᱚᱱᱟᱜ ᱦᱚᱸ ᱟᱹᱰᱤ ᱥᱟᱨᱦᱟᱣ᱾ ᱤᱱᱟᱹ ᱛᱟᱭᱚᱢ ᱢᱟᱹᱭ ᱵᱤᱴᱤ ᱥᱩᱨᱩᱡᱽᱢᱩᱱᱤ ᱢᱩᱨᱢᱩ, ᱩᱱᱤᱭᱟᱜ ᱥᱮᱨᱮᱧ ᱫᱚ ᱮᱠᱮᱵᱟᱨᱮ, ᱪᱮᱫ ᱤᱧ ᱞᱟᱹᱭᱫᱟ, ᱥᱚᱦᱨᱟᱭ ᱯᱚᱨᱚᱵᱽ ᱫᱚᱭ ᱥᱮᱴᱮᱨ ᱜᱚᱫ ᱠᱟᱜ ᱛᱟᱵᱚᱱᱟ᱾ ᱟᱹᱰᱤ ᱢᱚᱡᱽ ᱥᱤᱵᱤᱞ ᱥᱚᱲᱚᱢ ᱨᱟᱦᱟ ᱛᱮᱠᱤᱱ ᱟᱬᱛᱤ ᱠᱮᱫᱟ, ᱟᱹᱰᱤ ᱱᱟᱯᱟᱭ ᱦᱩᱭ ᱠᱟᱱᱟ᱾ ᱮᱴᱟᱜ ᱫᱤᱱ ᱠᱷᱚᱱ ᱫᱚ ᱟᱨᱦᱚᱸ ᱛᱮᱦᱮᱧᱟᱜ ᱥᱮᱨᱮᱧ ᱫᱚ ᱟᱹᱰᱤ ᱢᱚᱡᱽ ᱜᱮ ᱦᱩᱭᱱᱟ᱾ ᱟᱹᱰᱤ ᱟᱹᱰᱤ ᱥᱟᱨᱦᱟᱣ᱾ ᱢᱟ ᱮᱱᱠᱷᱟᱱ ᱡᱟᱣᱜᱮ ᱵᱤᱴᱤ ᱦᱤᱡᱩᱜ ᱟᱢ ᱱᱚᱣᱟ ᱟᱠᱷᱲᱟ ᱫᱚ, ᱟᱯᱮ ᱠᱚᱜᱮ ᱛᱚᱯᱮ ᱥᱟᱹᱠᱷᱤ ᱥᱚᱵᱷᱟᱭ ᱛᱟᱵᱚᱱᱟ᱾ ᱱᱟᱯᱟᱭ ᱦᱩᱭ ᱠᱟᱱᱟ᱾ ᱤᱱᱟᱹ ᱛᱟᱭᱚᱢ ᱚᱱᱚᱞᱤᱭᱟᱹ ᱩᱯᱮᱱ ᱢᱩᱨᱢᱩ, ᱚᱱᱚᱞᱤᱭᱟᱹ ᱚᱱᱚᱬᱦᱮ ᱢᱟᱱᱚᱛᱟᱱ ᱩᱯᱮᱱ ᱢᱩᱨᱢᱩᱣᱟᱜ ᱟᱬᱛᱤ ᱟᱹᱰᱤ ᱱᱟᱯᱟᱭ ᱦᱩᱭ᱾ ᱚᱱᱚᱞᱤᱭᱟᱹ ᱜᱮᱛᱚ, ᱚᱱᱚᱞᱤᱭᱟᱹ ᱜᱮᱛᱚ ᱞᱟᱹᱣᱲᱤᱭᱟᱹ, ᱚᱱᱚᱞᱤᱭᱟᱹ ᱜᱮᱛᱚ ᱟᱹᱜᱩᱣᱟᱹᱱ᱾ ᱩᱱᱠᱩᱣᱟᱜ ᱩᱫᱩᱜ ᱫᱤᱥᱟᱹ ᱰᱟᱦᱟᱨ ᱛᱮᱜᱮ ᱛᱚ ᱥᱟᱶᱛᱟ ᱥᱚᱢᱟᱡᱽ ᱥᱟᱜᱟᱲ ᱚᱠᱟ ᱥᱮᱫ ᱢᱚᱦᱰᱟᱜᱼᱟ, ᱩᱱᱠᱩᱣᱟᱜ ᱩᱫᱩᱜ ᱫᱤᱥᱟᱹ ᱛᱮᱜᱮ ᱪᱟᱞᱟᱜᱼᱟ᱾ ᱟᱹᱰᱤ ᱱᱟᱯᱟᱭ ᱚᱱᱚᱬᱦᱮ ᱚᱞ ᱟᱠᱟᱫᱟᱭ᱾ ᱟᱹᱰᱤ ᱟᱹᱰᱤ ᱥᱟᱨᱦᱟᱣ, ᱜᱩᱱ ᱢᱟᱱᱟᱣ, ᱡᱚᱦᱟᱨ ᱪᱟᱞᱟᱭ᱾ ᱟᱨ ᱛᱟᱭᱚᱢ ᱫᱟᱨᱟᱢ ᱦᱚᱸ ᱥᱮᱞᱮᱫᱚᱜ ᱞᱟᱹᱜᱤᱫ ᱱᱮᱣᱛᱟ ᱛᱟᱦᱮᱸ᱾ ᱢᱟ᱾ ᱤᱱᱟᱹ ᱛᱟᱭᱚᱢ ᱢᱟᱱᱚᱛᱟᱱ ᱜᱳᱯᱟᱞ ᱥᱚᱨᱮᱱ, ᱚᱱᱚᱬᱦᱮ ᱫᱚ ᱦᱩᱭ ᱞᱮᱱᱠᱷᱟᱱ᱾ ᱦᱩᱭ ᱞᱮᱱᱠᱷᱟᱱ ᱱᱚᱣᱟ ᱚᱱᱚᱬᱦᱮ ᱫᱚ ᱫᱩᱞᱟᱹᱲ ᱜᱟᱵᱮ ᱨᱟᱥᱟ ᱛᱮ ᱥᱚᱨᱚᱜᱚᱨᱚ ᱜᱟᱞᱟᱝ ᱜᱟᱵᱟᱱ ᱢᱤᱫ ᱚᱱᱚᱬᱦᱮ ᱠᱟᱱᱟ᱾ ᱟᱹᱰᱤ ᱱᱟᱯᱟᱭ, ᱟᱹᱰᱤ ᱢᱚᱡᱽ ᱦᱩᱭ ᱟᱠᱟᱱᱟ᱾ ᱱᱚᱝᱠᱟᱱ ᱚᱱᱚᱬᱦᱮ ᱫᱚ, ᱱᱚᱣᱟ ᱨᱮᱱᱟᱜ ᱚᱱᱚᱬᱦᱮ ᱫᱚ ᱛᱤᱥ ᱦᱚᱸ ᱵᱟᱝ ᱢᱟᱨᱮᱜᱼᱟ᱾ ᱱᱚᱣᱟ ᱨᱮᱭᱟᱜ ᱯᱨᱟᱥᱚᱝᱜᱤᱠᱚᱛᱟ ᱫᱚ ᱡᱟᱣ ᱫᱤᱱ ᱜᱮ ᱛᱟᱦᱮᱱᱟ᱾ ᱟᱹᱰᱤ ᱱᱟᱯᱟᱭ ᱚᱱᱚᱬᱦᱮ ᱜᱟᱵᱟᱱ ᱟᱠᱟᱫᱟᱢ ᱜᱳᱯᱟᱞ ᱵᱟᱹᱵᱩ᱾ ᱢᱟ ᱮᱱᱠᱷᱟᱱ ᱟᱠᱷᱲᱟ ᱯᱟᱦᱴᱟ ᱠᱷᱚᱱᱟᱜ, ᱤᱧ ᱯᱟᱦᱴᱟ ᱠᱷᱚᱱᱟᱜ ᱟᱹᱰᱤ ᱟᱹᱰᱤ ᱥᱟᱨᱦᱟᱣ ᱛᱟᱦᱮᱸᱭᱮᱱᱟ᱾ ᱟᱨ ᱛᱟᱭᱚᱢ ᱫᱟᱨᱟᱢ ᱦᱚᱸ ᱱᱮᱣᱛᱟ ᱛᱟᱦᱮᱱ ᱠᱟᱱᱟ ᱱᱚᱣᱟ ᱟᱠᱷᱲᱟ ᱨᱮ ᱥᱮᱴᱮᱨᱚᱜ᱾ ᱤᱱᱟᱹ ᱛᱟᱭᱚᱢ ᱢᱟᱱᱚᱛᱟᱱ ᱫᱤᱞᱤᱯ ᱠᱤᱥᱠᱩ, ᱩᱱᱤᱭᱟᱜ ᱚᱱᱚᱬᱦᱮ ᱫᱚ ᱱᱟᱹᱲᱤ᱾ ᱟᱹᱰᱤ ᱱᱟᱯᱟᱭ ᱜᱟᱵᱟᱱ᱾ ᱢᱟᱱᱚᱛᱟᱱ ᱫᱤᱞᱤᱯ ᱠᱤᱥᱠᱩ ᱜᱚᱢᱠᱮ, ᱟᱹᱰᱤ ᱱᱟᱯᱟᱭ ᱜᱟᱵᱟᱱ, ᱟᱹᱰᱤ ᱪᱮᱛᱟᱱ ᱛᱷᱚᱠ ᱨᱮᱱᱟᱜ ᱩᱭᱦᱟᱹᱨ ᱵᱷᱟᱵᱽᱱᱟ ᱚᱱᱛᱚᱨ ᱡᱤᱣᱤ ᱨᱮ ᱡᱟᱫᱽᱜᱚ ᱦᱚᱪᱚ ᱜᱚᱫ ᱟᱠᱟᱫᱟ᱾ ᱡᱮᱢᱚᱱ ᱜᱟᱞᱟᱝ ᱵᱟᱸᱠᱷᱮᱲ ᱦᱚᱸ ᱚᱱᱠᱟ ᱜᱮ ᱟᱹᱰᱤ ᱱᱟᱯᱟᱭ ᱥᱚᱨᱮᱥ ᱜᱮ ᱜᱟᱵᱟᱱ, ᱟᱹᱰᱤ ᱢᱚᱡᱽ ᱦᱩᱭ ᱟᱠᱟᱱᱟ᱾ ᱟᱹᱰᱤ ᱟᱹᱰᱤ ᱥᱟᱨᱦᱟᱣ᱾ ᱤᱱᱟᱹ ᱛᱟᱭᱚᱢ ᱱᱚᱢᱨᱚᱛᱟ ᱠᱩᱢᱟᱨᱤ ᱠᱤᱥᱠᱩ, ᱢᱟᱱᱚᱛᱤ, ᱟᱹᱰᱤ ᱱᱟᱯᱟᱭ ᱚᱱᱚᱬᱦᱮ, ᱱᱟᱯᱟᱭ ᱚᱱᱚᱬᱦᱮ ᱛᱟᱞᱟᱛᱮ ᱦᱩᱫᱤᱥ ᱫᱤᱥᱟᱹᱭ ᱪᱟᱞ ᱟᱠᱟᱫᱟ᱾ ᱞᱟᱹᱭ ᱞᱮᱠᱷᱟᱱ ᱢᱤᱫ ᱠᱟᱛᱷᱟᱛᱮ ᱪᱤᱨᱜᱟᱹᱞ ᱟᱲᱟᱝ ᱦᱚᱸᱭ ᱯᱷᱚᱴᱮᱞ ᱦᱚᱪᱚ ᱟᱠᱟᱫᱟ᱾ ᱟᱹᱰᱤ ᱱᱟᱯᱟᱭ ᱚᱱᱚᱬᱦᱮ ᱦᱩᱭ ᱠᱟᱱᱟ᱾ ᱛᱚ ᱢᱟᱱᱚᱛᱤᱭᱟᱹ ᱱᱚᱢᱨᱚᱛᱟ ᱠᱩᱢᱟᱨᱤ ᱠᱤᱥᱠᱩ, ᱡᱟᱣ ᱟᱠᱷᱲᱟ ᱨᱮ ᱦᱤᱡᱩᱜ ᱢᱮ᱾ ᱟᱹᱰᱤ ᱟᱹᱰᱤ ᱥᱟᱨᱦᱟᱣ ᱤᱧ ᱯᱟᱦᱴᱟ ᱠᱷᱚᱱᱟᱜ᱾ ᱤᱱᱟᱹ ᱛᱟᱭᱚᱢ ᱢᱟᱱᱚᱛᱟᱱ ᱵᱳᱭᱫᱚᱱᱟᱛᱷ ᱦᱟᱸᱥᱫᱟ, ᱩᱱᱤᱭᱟᱜ ᱚᱱᱚᱬᱦᱮ ᱫᱚ ᱛᱟᱦᱮᱸ ᱠᱟᱱᱟ ᱟᱸᱥ᱾ ᱟᱹᱰᱤ ᱟᱹᱰᱤ ᱱᱟᱯᱟᱭ ᱚᱱᱚᱬᱦᱮ, ᱟᱹᱰᱤ ᱪᱚᱨᱚᱠ ᱜᱟᱵᱟᱱ᱾ ᱠᱚᱲᱟᱢ ᱯᱮᱨᱮᱡ ᱟᱥᱟ ᱟᱛᱮ ᱜᱮᱛᱚ ᱢᱟᱹᱱᱢᱤ ᱫᱚ ᱵᱟᱧᱪᱟᱣ ᱠᱚ ᱛᱟᱦᱮᱱᱟ᱾ ᱛᱤᱱ ᱜᱷᱟᱹᱲᱤ ᱟᱸᱥ, ᱩᱱ ᱜᱷᱟᱹᱲᱤ ᱜᱮ ᱥᱟᱥ᱾ ᱟᱸᱥ ᱪᱟᱵᱟᱭᱮᱱ ᱠᱷᱟᱱ ᱥᱟᱥ ᱦᱚᱸ ᱪᱟᱵᱟᱭᱮᱱᱟ᱾ ᱱᱟᱯᱟᱭ ᱚᱱᱚᱬᱦᱮ, ᱱᱟᱯᱟᱭ ᱪᱤᱱᱛᱟᱹ ᱵᱷᱟᱵᱽᱱᱟ, ᱟᱹᱰᱤ ᱢᱚᱡᱽ ᱦᱩᱭ ᱠᱟᱱᱟ᱾ ᱟᱹᱰᱤ ᱟᱹᱰᱤ ᱥᱟᱨᱦᱟᱣ ᱜᱚᱢᱠᱮ᱾ ᱟᱨ ᱡᱟᱣᱜᱮ ᱱᱚᱜᱼᱚ ᱱᱚᱝᱠᱟᱱ ᱚᱱᱚᱬᱦᱮ ᱰᱟᱹᱞᱤᱡ ᱟᱛᱮ ᱟᱠᱷᱲᱟ ᱨᱮ ᱥᱮᱴᱮᱨᱚᱜ ᱛᱟᱵᱚᱱ ᱯᱮ᱾ ᱟᱠᱷᱲᱟ ᱯᱮ ᱥᱟᱹᱠᱷᱤ ᱥᱚᱵᱷᱟᱭᱟ᱾ ᱢᱟ ᱮᱱᱠᱷᱟᱱ ᱟᱹᱰᱤ ᱟᱹᱰᱤ ᱡᱚᱦᱟᱨ ᱟᱨ ᱥᱟᱨᱦᱟᱣ᱾ ᱤᱱᱟᱹ ᱛᱟᱭᱚᱢ ᱥᱤᱨᱟᱹᱢ ᱴᱩᱰᱩ᱾ ᱢᱟᱱᱚᱛᱟᱱ ᱥᱤᱨᱟᱹᱢ ᱴᱩᱰᱩᱣᱟᱜ ᱚᱱᱚᱬᱦᱮ ᱫᱚ ᱜᱩᱨᱩ ᱟᱲᱟᱝ᱾ ᱟᱹᱰᱤ ᱱᱟᱯᱟᱭ᱾ ᱜᱩᱨᱩ ᱟᱲᱟᱝ ᱫᱚ ᱢᱤᱫ ᱵᱚᱸᱜᱟ ᱟᱲᱟᱝ ᱠᱟᱱ ᱜᱮᱭᱟ, ᱫᱷᱚᱨᱚᱢ ᱠᱟᱱᱟ, ᱫᱷᱚᱨᱚᱢ ᱟᱲᱟᱝ ᱠᱟᱱᱟ᱾ ᱯᱷᱚᱞᱳ ᱠᱟᱛᱮ ᱪᱟᱞᱟᱜ ᱢᱮ, ᱰᱟᱦᱟᱨ ᱛᱮ ᱥᱩᱛᱩᱜ ᱢᱮᱭᱟ᱾ ᱜᱩᱨᱩ ᱟᱲᱟᱝ ᱫᱚ ᱵᱚᱸᱜᱟ ᱟᱲᱟᱝ ᱠᱟᱱᱟ᱾ ᱱᱟᱯᱟᱭ ᱚᱱᱚᱬᱦᱮ ᱦᱩᱭ᱾ ᱟᱹᱰᱤ ᱟᱹᱰᱤ ᱥᱟᱨᱦᱟᱣ ᱜᱚᱢᱠᱮ, ᱟᱢ ᱦᱚᱸ ᱱᱮᱣᱛᱟᱢ ᱛᱟᱦᱮᱱ ᱠᱟᱱᱟ, ᱡᱟᱣᱜᱮ ᱱᱚᱣᱟ ᱟᱠᱷᱲᱟ ᱨᱮ ᱥᱮᱴᱮᱨᱚᱜ ᱛᱟᱵᱚᱱ ᱢᱮ᱾ ᱟᱹᱰᱤ ᱟᱹᱰᱤ ᱥᱟᱨᱦᱟᱣ ᱤᱧ ᱯᱟᱦᱴᱟ ᱠᱷᱚᱱᱟᱜ, ᱟᱠᱷᱲᱟ ᱯᱟᱦᱴᱟ᱾ ᱤᱱᱟᱹ ᱛᱟᱭᱚᱢ ᱢᱟᱱᱚᱛᱤᱭᱟᱹ ᱠᱟᱯᱩᱨᱢᱩᱱᱤ ᱴᱩᱰᱩ, ᱩᱱᱤᱭᱟᱜ ᱚᱱᱚᱬᱦᱮ ᱫᱚ ᱥᱮᱨᱢᱟ᱾ ᱟᱹᱰᱤ ᱪᱚᱨᱚᱠ ᱦᱩᱭ ᱠᱟᱱᱟ, ᱟᱹᱰᱤ ᱱᱟᱯᱟᱭ, ᱮᱠᱫᱚᱢ ᱥᱮᱨᱢᱟ ᱥᱟᱺᱜᱤᱧ ᱛᱮ ᱨᱟᱠᱟᱵ ᱜᱚᱫ ᱞᱮᱫ ᱵᱚᱱᱟ᱾ ᱟᱹᱰᱤ ᱱᱟᱯᱟᱭ᱾ ᱚᱱᱮ ᱮᱱᱟᱝ ᱨᱤᱧ ᱞᱟᱹᱭ ᱠᱮᱫ ᱞᱮᱠᱟ ᱥᱮ, ᱚᱱᱚᱞᱤᱭᱟᱹ ᱠᱚᱫᱚ ᱥᱮ ᱚᱱᱚᱬᱦᱤᱭᱟᱹ ᱠᱚᱫᱚ ᱥᱮᱨᱢᱟ ᱪᱚᱴ ᱦᱚᱸᱠᱚ ᱨᱟᱠᱟᱵ ᱜᱮᱭᱟ, ᱥᱮᱨᱢᱟ ᱦᱚᱸᱠᱚ ᱨᱟᱠᱟᱵ ᱜᱮᱭᱟ᱾ ᱦᱩᱰᱩᱨ ᱵᱤᱡᱽᱞᱤ, ᱦᱚᱭ ᱵᱤᱡᱽᱞᱤ, ᱦᱩᱰᱩᱨ ᱵᱟᱱᱰᱳ, ᱦᱚᱭ ᱥᱚᱸᱜᱮ ᱡᱚᱛᱚ ᱥᱚᱸᱜᱮ ᱠᱚ ᱜᱟᱛᱮ ᱢᱮᱥᱟᱜᱼᱟ ᱟᱨ ᱠᱚ ᱨᱚᱯᱚᱲᱟ᱾ ᱟᱫᱚ ᱚᱱᱠᱟ ᱜᱮ ᱠᱟᱯᱩᱨᱢᱩᱱᱤ ᱴᱩᱰᱩ ᱦᱚᱸ ᱥᱮᱨᱢᱟ ᱪᱚᱴᱮ ᱨᱟᱠᱟᱵ ᱜᱚᱫ ᱞᱮᱱᱟ᱾ ᱥᱮᱨᱢᱟ ᱨᱮᱱᱟᱜ ᱛᱤᱱᱟᱹᱜ ᱪᱚᱨᱚᱠ ᱠᱚᱞᱯᱚᱱᱟ ᱟᱹᱱᱟᱹᱭᱠᱟᱹᱣ ᱥᱚᱨᱮᱥ ᱜᱟᱵᱟᱱ ᱟᱠᱟᱫᱟᱭ᱾ ᱟᱹᱰᱤ ᱟᱹᱰᱤ ᱥᱟᱨᱦᱟᱣ, ᱟᱹᱰᱤ ᱱᱟᱯᱟᱭ, ᱟᱹᱰᱤ ᱢᱚᱡᱽ ᱦᱩᱭ ᱠᱟᱱᱟ᱾ ᱟᱹᱰᱤ ᱥᱟᱨᱦᱟᱣ᱾ ᱢᱟ ᱮᱱᱠᱷᱟᱱ ᱟᱢ ᱦᱚᱸ ᱟᱠᱷᱲᱟ ᱯᱟᱦᱴᱟ ᱠᱷᱚᱱᱟᱜ, ᱤᱧ ᱯᱟᱦᱴᱟ ᱠᱷᱚᱱᱟᱜ ᱡᱚᱦᱟᱨ ᱛᱟᱦᱮᱸᱭᱮᱱᱟ, ᱱᱮᱦᱚᱨ ᱛᱟᱦᱮᱸᱭᱮᱱᱟ᱾ ᱫᱟᱨᱟᱭ ᱠᱟᱱ ᱫᱤᱱ ᱠᱚᱨᱮ ᱦᱚᱸᱢ ᱥᱮᱴᱮᱨᱚᱜ ᱛᱟᱵᱚᱱᱟ᱾ ᱤᱱᱟᱹ ᱛᱟᱭᱚᱢ ᱡᱚᱞᱮᱥᱣᱚᱨ ᱠᱤᱥᱠᱩ, ᱩᱯᱩᱨᱩᱢ᱾ ᱟᱹᱰᱤ ᱱᱟᱯᱟᱭ ᱠᱚᱵᱤᱛᱟ, ᱢᱚᱡᱽ ᱜᱮ ᱦᱩᱭ ᱠᱟᱱᱟ, ᱱᱟᱯᱟᱭ ᱩᱭᱦᱟᱹᱨ ᱵᱷᱟᱵᱽᱱᱟ᱾ ᱥᱟᱨᱦᱟᱣ ᱜᱮ ᱜᱚᱢᱠᱮ, ᱟᱹᱰᱤ ᱱᱟᱯᱟᱭ ᱩᱯᱨᱩᱢᱮᱢ ᱛᱟᱞᱟᱛᱮ ᱟᱞᱮ ᱠᱚᱢ ᱨᱟᱹᱥᱠᱟᱹ ᱦᱚᱪᱚ ᱠᱮᱫ ᱞᱮᱭᱟ, ᱟᱢᱟᱜ ᱵᱷᱟᱵᱽᱱᱟᱢ ᱥᱚᱫᱚᱨ ᱠᱮᱫᱟ᱾ ᱢᱚᱡᱽ ᱜᱮ ᱦᱩᱭ ᱠᱟᱱᱟ, ᱢᱚᱡᱽ ᱜᱮ ᱯᱟᱲᱦᱟᱣ, ᱢᱚᱡᱽ ᱜᱮ ᱜᱟᱵᱟᱱ, ᱟᱹᱰᱤ ᱟᱹᱰᱤ ᱥᱟᱨᱦᱟᱣ᱾ ᱢᱟ ᱮᱱᱠᱷᱟᱱ ᱱᱮᱣᱛᱟ ᱛᱟᱦᱮᱱ ᱠᱟᱱᱟ, ᱫᱟᱨᱟᱭ ᱠᱟᱱ ᱫᱤᱱ ᱨᱮᱦᱚᱸ ᱟᱠᱷᱲᱟ ᱨᱮᱢ ᱥᱮᱴᱮᱨᱚᱜᱼᱟ᱾ ᱟᱫᱚ ᱵᱮᱥᱤ ᱠᱟᱛᱷᱟ ᱫᱚ ᱵᱟᱹᱧ ᱞᱟᱹᱭᱟ, ᱚᱠᱛᱚ ᱦᱚᱸ ᱪᱟᱵᱟ ᱦᱤᱡᱩᱜ ᱠᱟᱱ ᱛᱟᱵᱚᱱᱟ᱾ ᱞᱟᱹᱭ ᱟᱛᱟᱢ ᱜᱮ ᱛᱟᱦᱮᱸ ᱠᱟᱱᱟ, ᱮᱱᱦᱚᱸ ᱟᱫᱚ ᱵᱮᱥᱤ ᱫᱚ ᱵᱟᱝ ᱞᱟᱹᱭ ᱦᱩᱭᱩᱜᱼᱟ᱾ ᱢᱟ ᱮᱱᱠᱷᱟᱱ ᱟᱫᱚ ᱱᱚᱜᱼᱚᱭ ᱱᱚᱝᱠᱟ ᱨᱟᱹᱥᱠᱟᱹ ᱨᱚᱢᱚᱡᱽ ᱯᱮᱨᱮᱡ, ᱦᱮᱥᱮᱡ ᱥᱮᱠᱮᱡ, ᱨᱟᱹᱥᱠᱟᱹ ᱨᱚᱢᱚᱡᱽ, ᱟᱹᱠᱤᱞ ᱜᱮᱭᱟᱱ, ᱦᱩᱫᱤᱥ ᱫᱤᱥᱟᱹ ᱜᱟᱜ ᱜᱟᱵᱟᱱ ᱛᱟᱞᱟᱛᱮ ᱥᱟᱯᱲᱟᱣ ᱡᱷᱟᱲᱜᱨᱟᱢ ᱥᱟᱱᱛᱟᱲᱤ ᱚᱱᱚᱬᱦᱮ ᱟᱠᱷᱲᱟ ᱫᱚ ᱪᱤᱠᱟᱹᱛᱮᱵᱚᱱ ᱮᱸᱰᱮᱞᱟ? ᱢᱟ ᱛᱟᱛᱮ ᱱᱚᱰᱮ ᱟᱠᱷᱲᱟ ᱫᱚ ᱡᱚᱦᱟᱨ᱾ ᱟᱨᱦᱚᱸ ᱢᱟᱭᱠᱨᱳᱯᱷᱳᱱ ᱟᱠᱷᱲᱟ ᱪᱟᱪᱞᱟᱣᱤᱡ ᱢᱟᱱᱚᱛᱤᱭᱟᱹ ᱪᱤᱱᱢᱚᱭ ᱢᱟᱱᱰᱤᱭᱟᱜ ᱛᱤᱨᱮ ᱪᱟᱞ ᱠᱟᱛᱮ ᱤᱧ ᱫᱚ ᱵᱤᱫᱟᱹᱭ᱾ ᱡᱚᱦᱟᱨ᱾ ᱢᱩᱪᱟᱹᱫ ᱨᱮ ᱫᱟᱹᱭ ᱥᱚᱵᱷᱟ ᱦᱟᱸᱥᱫᱟ ᱫᱚᱦᱚ ᱦᱩᱭᱱᱟ᱾ ᱫᱟᱹᱭ, ᱟᱹᱰᱤ ᱱᱟᱯᱟᱭ ᱢᱤᱫᱴᱟᱝ ᱥᱮᱨᱮᱧ ᱛᱟᱞᱟᱛᱮ ᱱᱚᱣᱟ ᱟᱠᱷᱲᱟ ᱵᱚ ᱢᱩᱪᱟᱹᱫᱟ, ᱚᱱᱟ ᱟᱥᱟ ᱫᱚᱦᱚ ᱠᱟᱛᱮ, ᱚᱱᱟ ᱟᱸᱥ ᱫᱚᱦᱚ ᱠᱟᱛᱮ ᱜᱮ ᱟᱢ ᱫᱚ ᱢᱩᱪᱟᱹᱫ ᱨᱤᱧ ᱦᱚᱦᱚᱣᱟᱢ ᱠᱟᱱᱟ᱾ ᱱᱚᱣᱟ ᱫᱚ ᱥᱚᱦᱨᱟᱭ ᱞᱮᱠᱟᱱᱟᱜ, ᱦᱳᱭ, ᱱᱤᱛᱚᱜ ᱢᱟ ᱱᱚᱣᱟ ᱡᱟᱦᱟᱸ ᱟᱠᱷᱲᱟ ᱥᱟᱡᱟᱣ ᱟᱠᱟᱱ, ᱥᱟᱯᱲᱟᱣ ᱟᱠᱟᱱ ᱛᱟᱵᱚᱱ, ᱱᱚᱣᱟ ᱢᱟ ᱥᱚᱦᱨᱟᱭ ᱛᱟᱞᱟ ᱨᱮᱜᱮ ᱞᱮᱠᱟᱜᱮ ᱢᱚᱱᱮᱜ ᱠᱟᱱᱟ᱾ ᱟᱫᱚ ᱚᱱᱟᱛᱮ ᱢᱩᱪᱟᱹᱫ ᱨᱤᱧ ᱦᱚᱦᱚᱣᱟᱢ ᱠᱟᱱᱟ᱾ ᱫᱟᱹᱭ ᱥᱚᱵᱷᱟ ᱦᱟᱸᱥᱫᱟ, ᱠᱷᱚᱲᱚᱜᱽᱯᱩᱨ, ᱣᱮᱥᱴ ᱵᱮᱝᱜᱚᱞ ᱠᱷᱚᱱ᱾ ᱢᱟ ᱮᱱᱠᱷᱟᱱ ᱟᱢᱟᱜ ᱟᱲᱟᱝ ᱛᱮ ᱱᱚᱣᱟ ᱥᱚᱵᱷᱟ ᱨᱮᱱᱟᱜ ᱢᱩᱪᱟᱹᱫ᱾ ᱢᱟᱹᱭ, ᱟᱹᱰᱤ ᱟᱹᱰᱤ ᱥᱟᱨᱦᱟᱣ᱾ ᱥᱟᱨᱦᱟᱣ ᱜᱮ, ᱥᱟᱹᱨᱤ ᱠᱟᱛᱷᱟ ᱜᱮ᱾ ᱟᱨ ᱫᱚᱦᱲᱟ ᱠᱟᱨᱛᱮ ᱟᱨᱦᱚᱸ ᱟᱵᱚᱨᱮᱱ ᱡᱷᱟᱲᱜᱨᱟᱢ ᱚᱱᱚᱬᱦᱮ ᱟᱠᱷᱲᱟ ᱨᱮᱱ ᱯᱟᱨᱥᱮᱛ ᱜᱚᱢᱠᱮ, ᱥᱩᱛᱨᱮᱛ ᱜᱚᱢᱠᱮ, ᱢᱟᱱᱚᱛ ᱡᱚᱦᱟᱨ᱾ ᱟᱨ ᱚᱱᱚᱬᱦᱤᱭᱟᱹ ᱠᱚ, ᱟᱸᱡᱚᱢᱤᱭᱟᱹ ᱠᱚ, ᱥᱟᱱᱟᱢ ᱠᱚᱜᱮ ᱤᱧᱟᱹᱜ ᱢᱟᱨᱟᱝ ᱠᱚ ᱞᱟᱹᱜᱤᱫ ᱛᱟᱦᱮᱸᱭᱮᱱᱟ ᱢᱟᱱᱚᱛ ᱡᱚᱦᱟᱨ, ᱟᱨ ᱠᱟᱹᱴᱤᱡ ᱠᱚ ᱞᱟᱹᱜᱤᱫ ᱫᱩᱞᱟᱹᱲ ᱟᱨ ᱛᱷᱩᱢ᱾ ᱥᱟᱹᱨᱤ ᱠᱟᱛᱷᱟ ᱠᱟᱱ ᱜᱮᱭᱟ, ᱱᱚᱣᱟ ᱫᱚ ᱥᱚᱦᱨᱟᱭ ᱵᱚᱸᱜᱟ ᱠᱟᱱ ᱛᱟᱵᱚᱱᱟ, ᱦᱟᱹᱛᱤ ᱞᱮᱠᱟᱱ ᱥᱚᱦᱨᱟᱭ᱾ ᱦᱮᱸ, ᱟᱨ ᱦᱟᱹᱛᱤ ᱞᱮᱠᱟᱱ ᱥᱚᱦᱨᱟᱭ ᱨᱮᱫᱚ ᱟᱫᱚ ᱠᱟᱹᱴᱤᱡ ᱵᱚᱱ ᱨᱟᱹᱥᱠᱟᱹ ᱧᱚᱜ ᱞᱮᱠᱷᱟᱱ ᱫᱚ ᱱᱟᱯᱟᱭᱚᱜ ᱜᱮᱭᱟ, ᱤᱧᱟᱹᱜ ᱩᱭᱦᱟᱹᱨ ᱦᱚᱸ ᱚᱱᱟ ᱠᱟᱛᱷᱟ ᱜᱮ᱾ ᱟᱫᱚ ᱥᱚᱦᱨᱟᱭ ᱛᱮᱜᱮ ᱵᱚᱱ ᱢᱩᱪᱟᱹᱫᱟ᱾ ᱢᱩᱪᱟᱹᱫ ᱢᱟ ᱵᱟᱝ, ᱱᱚᱜᱼᱚᱭ ᱮᱦᱚᱵᱚᱜ ᱠᱟᱱ ᱛᱟᱵᱚᱱᱟ, ᱮᱦᱚᱵᱚᱜ ᱠᱟᱱ ᱛᱟᱵᱚᱱᱟ᱾ ᱟᱫᱚ ᱥᱚᱦᱨᱟᱭ ᱛᱮᱜᱮᱧ ᱢᱩᱪᱟᱹᱫ ᱞᱮᱜᱮ ᱛᱟᱦᱞᱮ᱾ ᱢᱩᱪᱟᱹᱫ ᱢᱟᱱᱮ ᱱᱚᱛᱮ ᱫᱚ ᱮᱦᱚᱵᱚᱜ ᱠᱟᱱᱟ ᱥᱚᱦᱨᱟᱭ ᱫᱚ ᱱᱟᱦᱟᱜ᱾ ᱟᱨ ᱤᱧᱟᱹᱜ ᱩᱭᱦᱟᱹᱨ ᱨᱮ ᱵᱟᱨᱭᱟᱧ ᱥᱮᱨᱮᱧ ᱛᱟᱵᱚᱱᱟ᱾ ᱟᱫᱚ ᱵᱟᱨᱭᱟᱧ ᱥᱮᱨᱮᱧᱟ᱾ ᱟᱫᱚ ᱚᱱᱟ ᱞᱟᱹᱜᱤᱫ ᱤᱧ ᱢᱮᱛᱟᱢ ᱠᱟᱱᱟ ᱢᱟᱹᱭ, ᱵᱟᱨᱭᱟ ᱟᱸᱡᱚᱢ ᱦᱚᱪᱚ ᱵᱚᱱᱟ, ᱡᱚᱛᱚ ᱠᱚᱛᱮ ᱵᱚᱱ ᱟᱸᱡᱚᱢᱟ, ᱦᱮᱸ ᱥᱮ? ᱥᱚᱦᱨᱟᱭ ᱥᱮᱨᱮᱧ ᱢᱟ ᱮᱱᱠᱷᱟᱱ ᱟᱸᱡᱚᱢ ᱛᱟᱵᱚᱱ ᱯᱮ᱾ ᱦᱮᱸ, ᱦᱮᱸ᱾ ᱴᱷᱤᱠ᱾ ᱢᱤᱫᱴᱮᱱ ᱤᱧ ᱥᱮᱨᱮᱧ ᱠᱮᱫᱟ, ᱟᱨ ᱢᱤᱫᱴᱮᱱ ᱤᱧ ᱥᱮᱨᱮᱧ ᱫᱟ ᱟᱵᱚ ᱛᱤᱨᱞᱟᱹ ᱦᱚᱯᱚᱱ ᱠᱚ ᱞᱟᱹᱜᱤᱫ, ᱡᱟᱦᱟᱸᱭ ᱛᱤᱨᱞᱟᱹ ᱦᱚᱯᱚᱱ ᱠᱚ ᱱᱚᱣᱟ ᱥᱚᱦᱨᱟᱭ ᱨᱮ ᱱᱮᱣᱛᱟ ᱵᱟᱨᱛᱮ ᱵᱟᱵᱚᱱ ᱧᱟᱢᱟ, ᱪᱮᱫ ᱞᱮᱠᱟ ᱢᱚᱱᱮ ᱡᱤᱣᱤ ᱦᱩᱰᱩ ᱦᱩᱰᱩᱜᱚᱜᱼᱟ, ᱪᱮᱫ ᱞᱮᱠᱟ ᱢᱚᱱᱮ ᱡᱤᱣᱤ ᱨᱟᱜ ᱛᱟᱵᱚᱱᱟᱭ, ᱚᱱᱟᱜᱮ ᱢᱤᱫᱴᱮᱱ ᱤᱧ ᱥᱮᱨᱮᱧ ᱜᱚᱫ ᱞᱮᱜᱮ, ᱦᱮᱸ? ᱡᱚᱛᱚ ᱵᱚᱱ ᱟᱸᱡᱚᱢᱟ᱾ ᱟᱹᱰᱤ ᱟᱹᱰᱤ ᱥᱟᱨᱦᱟᱣ᱾ ᱵᱟᱱᱟᱨ ᱥᱮᱨᱮᱧ ᱜᱮ ᱱᱚᱜᱼᱚᱭ ᱱᱩᱱᱟᱹᱜ ᱱᱟᱯᱟᱭ ᱦᱩᱭ ᱠᱟᱱᱟ᱾ ᱟᱨ ᱟᱵᱚ ᱵᱚ ᱵᱟᱰᱟᱭᱟ ᱱᱚᱣᱟ ᱡᱟᱦᱟᱸ ᱟᱵᱚᱣᱟᱜ ᱥᱮᱨᱣᱟ, ᱟᱵᱚᱣᱟᱜ ᱥᱟᱶᱛᱟ ᱨᱮᱱᱟᱜ ᱡᱟᱦᱟᱸ ᱱᱩᱱᱟᱹᱜ ᱱᱟᱯᱟᱭ ᱢᱤᱫᱴᱟᱝ ᱯᱟᱨᱟᱵᱽ ᱟᱵᱚ ᱠᱚ ᱛᱟᱞᱟᱨᱮ ᱥᱮᱴᱮᱨᱚᱜᱼᱟ, ᱱᱚᱣᱟ ᱫᱚ ᱥᱮᱨᱢᱟ ᱯᱩᱨᱟᱹᱣ ᱡᱚᱛᱚ ᱦᱚᱲ ᱜᱮᱵᱚᱱ ᱛᱟᱺᱜᱤ ᱠᱟᱜᱼᱟ ᱱᱚᱣᱟ ᱫᱟᱨᱟᱢ ᱞᱟᱹᱜᱤᱫ᱾ ᱟᱨ ᱟᱹᱰᱤ ᱱᱟᱯᱟᱭ ᱱᱟᱯᱟᱭ ᱥᱮᱨᱮᱧ, ᱵᱟᱱᱟᱨ ᱡᱟᱠᱮ ᱟᱹᱰᱤ ᱜᱮ ᱞᱟᱥᱟᱬᱦᱮᱫ ᱜᱮ ᱟᱸᱡᱚᱢᱮᱱᱟ᱾ ᱟᱨ ᱱᱚᱝᱠᱟ ᱜᱮ ᱫᱤᱱᱟᱹᱢ ᱜᱮ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱨᱮ ᱱᱮᱣᱛᱟᱢ ᱛᱟᱦᱮᱱᱟ ᱫᱟᱹᱭ᱾ ᱟᱨ ᱱᱚᱜᱼᱚᱭ ᱡᱮ ᱛᱮᱦᱮᱧᱟᱜ ᱡᱟᱦᱟᱸ ᱟᱠᱷᱲᱟ ᱥᱟᱹᱨᱤᱜᱮ ᱢᱤᱫᱴᱟᱝ ᱮᱴᱟᱜ ᱞᱮᱵᱮᱞ ᱛᱮᱢ ᱤᱫᱤ ᱠᱮᱜᱼᱟ, ᱟᱹᱰᱤ ᱟᱹᱰᱤ ᱥᱟᱨᱦᱟᱣ᱾ ᱤᱧ ᱦᱚᱸᱧ ᱱᱤᱛᱚᱜ ᱤᱧ ᱩᱭᱦᱟᱹᱨ ᱜᱚᱫᱮᱜᱼᱟ ᱡᱮ ᱟᱯᱟ ᱵᱟᱨᱮ ᱵᱮᱣᱨᱟ ᱛᱟᱺᱜᱤ ᱛᱟᱺᱜᱤ ᱛᱮ ᱢᱮᱫ ᱠᱷᱚᱱ ᱢᱮᱫ ᱫᱟᱜ ᱡᱚᱨᱚᱜ ᱠᱟᱱ ᱛᱤᱧᱟ, ᱠᱤᱱᱛᱩ ᱚᱠᱚᱭ ᱦᱚᱸ ᱵᱟᱠᱚ ᱧᱮᱞ ᱧᱟᱢᱮᱜᱼᱟ᱾ ᱟᱫᱚ ᱱᱚᱜᱼᱚᱭ ᱥᱚᱦᱨᱟᱭ ᱥᱮᱨᱮᱧ ᱛᱟᱞᱟ ᱛᱮᱜᱮ ᱱᱚᱝᱠᱟᱱᱟᱜ ᱠᱟᱛᱷᱟ ᱠᱚᱵᱚᱱ ᱵᱟᱲᱟᱭ ᱧᱟᱢᱟ᱾ ᱟᱨ ᱴᱷᱤᱠ ᱜᱮᱭᱟ, ᱱᱚᱝᱠᱟ ᱜᱮ ᱟᱨᱦᱚᱸ ᱱᱮᱣᱛᱟ ᱨᱮᱢ ᱛᱟᱦᱮᱱᱟ᱾ ᱟᱨ ᱡᱟᱦᱟᱸ ᱛᱤᱱᱟᱹᱜ ᱜᱮ ᱱᱚᱰᱮ ᱛᱮᱦᱮᱧ ᱵᱚᱱ ᱥᱮᱴᱮᱨ ᱞᱮᱱ, ᱡᱚᱛᱚ ᱦᱚᱲ ᱜᱮ ᱤᱧ ᱯᱟᱦᱴᱟ ᱠᱷᱚᱱ ᱟᱨ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱹᱰᱤ ᱟᱹᱰᱤ ᱢᱟᱱᱚᱛ ᱡᱚᱦᱟᱨ, ᱱᱮᱦᱚᱨ ᱱᱮᱣᱛᱟ ᱛᱟᱦᱮᱸᱭᱮᱱᱟ᱾ ᱟᱨ ᱮᱱᱠᱷᱟᱱ ᱱᱤᱛᱚᱜ ᱫᱚ ᱫᱤᱡᱚᱯᱚᱫᱚ ᱦᱟᱸᱥᱫᱟ ᱜᱚᱢᱠᱮ ᱴᱷᱮᱱ ᱱᱚᱣᱟ ᱟᱠᱷᱲᱟ ᱟᱺᱜᱤᱵᱷᱟᱹᱨᱤᱧ ᱪᱟᱞ ᱠᱮᱜᱼᱟ᱾ ᱟᱨ ᱤᱧ ᱫᱚ ᱤᱧᱟᱹᱜ ᱨᱚᱲ ᱫᱚ ᱱᱚᱰᱮ ᱜᱤᱧ ᱢᱩᱪᱟᱹᱫ ᱠᱮᱜᱼᱟ᱾ ᱢᱟ ᱮᱱᱠᱷᱟᱱ ᱥᱟᱱᱟᱢ ᱠᱚᱜᱮ ᱥᱟᱨᱦᱟᱣ ᱟᱨ ᱢᱟᱱᱚᱛ ᱡᱚᱦᱟᱨ᱾ ᱡᱚᱦᱟᱨ, ᱡᱚᱦᱟᱨ ᱜᱮ, ᱡᱚᱦᱟᱨ ᱜᱮ, ᱡᱚᱦᱟᱨ ᱜᱮ ᱢᱟᱹᱭ᱾ ᱦᱚᱸ, ᱡᱚᱦᱟᱨ ᱜᱮ᱾ ᱡᱚᱦᱟᱨ᱾ ᱟᱨ ᱦᱮᱸ ᱫᱟ, ᱛᱮᱦᱮᱧᱟᱜ ᱟᱠᱷᱲᱟ ᱫᱚ ᱟᱵᱚᱣᱟᱜ ᱢᱩᱪᱟᱹᱫ ᱮᱱ ᱛᱟᱵᱚᱱ ᱜᱮᱭᱟ᱾ ᱮᱱ ᱨᱮᱦᱚᱸ ᱢᱩᱪᱟᱹᱫ ᱨᱮ ᱟᱵᱚᱨᱮᱱ ᱱᱚᱣᱟ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ ᱢᱟᱱᱚᱛᱟᱱ ᱥᱟᱹᱨᱤ ᱫᱷᱚᱨᱚᱢ ᱦᱟᱸᱥᱫᱟ ᱜᱚᱢᱠᱮ ᱵᱟᱨ ᱠᱟᱛᱷᱟ ᱞᱟᱹᱭ ᱱᱮᱦᱚᱨᱟᱭ ᱠᱟᱱ ᱛᱟᱵᱚᱱᱟ᱾ ᱟᱨ ᱩᱱᱤᱭᱟᱜ ᱠᱟᱛᱷᱟ ᱢᱩᱪᱟᱹᱫ ᱥᱟᱶ ᱛᱮᱜᱮ ᱟᱠᱷᱲᱟ ᱫᱚᱵᱚᱱ ᱢᱩᱪᱟᱹᱫᱟ᱾ ᱥᱟᱱᱟᱢ ᱠᱚ ᱡᱚᱦᱟᱨ᱾ ᱡᱷᱟᱲᱜᱨᱟᱢ ᱥᱟᱱᱛᱟᱲᱤ ᱯᱟᱲᱦᱟᱣ ᱟᱠᱷᱲᱟ ᱯᱟᱦᱴᱟ ᱠᱷᱚᱱ ᱥᱟᱱᱟᱢ ᱠᱚᱜᱮ ᱡᱚᱦᱟᱨ᱾ ᱛᱚ ᱛᱮᱦᱮᱧ ᱟᱵᱚᱱ ᱡᱟᱦᱟᱸᱭ ᱠᱚᱵᱚᱱ ᱥᱮᱴᱮᱨ ᱞᱮᱱᱟ, ᱚᱱᱚᱬᱦᱤᱭᱟᱹ ᱞᱮᱠᱟᱛᱮ ᱚᱱᱚᱬᱦᱮ ᱯᱟᱲᱦᱟᱣ, ᱟᱨ ᱚᱱᱟ ᱥᱟᱶᱛᱮ ᱡᱟᱦᱟᱸᱭ ᱨᱩᱥᱤᱠᱟ ᱥᱮ ᱡᱟᱦᱟᱸᱭ ᱠᱚ ᱥᱟᱶᱦᱮᱫ ᱫᱚᱨᱚᱫᱤᱭᱟᱹ, ᱱᱩᱠᱩ ᱠᱚ ᱧᱮᱧᱮᱞ ᱥᱮ ᱟᱛᱮᱱ ᱞᱟᱹᱜᱤᱫ ᱛᱮᱵᱚᱱ ᱥᱮᱴᱮᱨ ᱞᱮᱱᱟ, ᱱᱩᱠᱩ ᱠᱚᱦᱚᱸ ᱡᱷᱟᱲᱜᱨᱟᱢ ᱚᱱᱚᱬᱦᱮ ᱯᱟᱲᱦᱟᱣ ᱯᱟᱦᱴᱟ ᱠᱷᱚᱱ ᱥᱟᱱᱟᱢ ᱠᱚᱜᱮ ᱥᱟᱨᱦᱟᱣ ᱮ ᱪᱟᱞ ᱟᱠᱚ ᱠᱟᱱᱟ᱾ ᱛᱮᱦᱮᱧ ᱫᱚ ᱵᱟᱨᱥᱤᱧ ᱫᱷᱩᱨᱤᱭᱟᱹ ᱦᱩᱭ ᱮᱱᱟ ᱱᱚᱣᱟ ᱚᱱᱚᱬᱦᱮ ᱯᱟᱲᱦᱟᱣ ᱟᱠᱷᱲᱟ᱾ ᱛᱚ ᱟᱵᱚᱱᱟᱜ ᱱᱚᱣᱟ ᱚᱱᱚᱬᱦᱮ ᱯᱟᱲᱦᱟᱣ ᱟᱠᱷᱲᱟ ᱨᱮ ᱟᱹᱰᱤ ᱟᱭᱢᱟ ᱚᱱᱚᱬᱦᱤᱭᱟᱹ ᱠᱚᱜᱮ ᱟᱵᱚᱱ ᱴᱷᱮᱱ ᱠᱚ ᱜᱟᱛᱮ ᱢᱮᱥᱟᱜ ᱠᱟᱱᱟ, ᱥᱮᱠᱚ ᱱᱩᱠᱩ ᱫᱚ ᱟᱵᱚᱱᱟᱜ ᱥᱚᱢᱯᱚᱫ ᱠᱟᱱᱟ ᱠᱚ᱾ ᱱᱩᱠᱩ ᱟᱛᱮᱫ ᱜᱮ ᱟᱵᱚᱱᱟᱜ ᱱᱚᱣᱟ ᱟᱠᱷᱲᱟ ᱦᱟᱱᱮ ᱢᱤᱫ ᱵᱚᱪᱷᱚᱨ ᱞᱟᱦᱟᱨᱮ ᱮᱛᱚᱦᱚᱵ ᱞᱮᱱ, ᱚᱱᱟ ᱛᱮᱦᱮᱧ ᱫᱷᱟᱹᱨᱤᱡ ᱟᱵᱚᱱ ᱵᱚᱱ ᱜᱚᱦᱚᱲ ᱟᱹᱜᱩ ᱫᱟᱲᱮ ᱠᱟᱣᱫᱟ᱾ ᱱᱚᱣᱟ ᱫᱚ ᱚᱱᱚᱬᱦᱤᱭᱟᱹ ᱠᱚᱣᱟᱜ ᱫᱟᱲᱮ ᱛᱮ᱾ ᱛᱚ ᱱᱚᱣᱟ ᱚᱱᱚᱬᱦᱮ ᱫᱟᱲᱮ ᱛᱮ ᱵᱚᱱ ᱜᱚᱦᱚᱲ ᱟᱹᱜᱩ ᱠᱮᱫᱟ, ᱛᱟᱦᱞᱮ ᱱᱤᱭᱟᱹ ᱜᱮ ᱠᱤᱱᱛᱩ ᱟᱹᱰᱤ ᱡᱳᱨ ᱱᱩᱠᱩ ᱡᱮ ᱠᱚ ᱜᱟᱛᱮ ᱨᱮᱱᱟᱜ ᱡᱟᱭᱜᱟ ᱫᱚ ᱢᱟᱱᱮ ᱨᱟᱹᱥᱠᱟᱹ ᱠᱚ ᱟᱹᱭᱠᱟᱹᱣ ᱠᱮᱫ ᱫᱚ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ, ᱱᱩᱠᱩ ᱠᱚᱫᱚ ᱟᱭᱟᱜ ᱫᱟᱲᱮ, ᱦᱚᱲᱢᱚ ᱢᱚᱱᱮ ᱡᱤᱣᱤ ᱨᱮᱱᱟᱜ ᱩᱭᱦᱟᱹᱨ ᱵᱷᱟᱵᱽᱱᱟ ᱫᱟᱲᱮ ᱠᱤᱱᱛᱩ ᱩᱱᱤ ᱠᱚᱭ ᱪᱟᱞ ᱟᱠᱚ ᱠᱟᱱᱟ᱾ ᱡᱮ ᱱᱚᱣᱟ ᱜᱮ ᱟᱵᱚᱱᱟᱜ ᱛᱟᱦᱮᱱ ᱨᱮᱱᱟᱜ ᱢᱤᱫᱴᱟᱝ ᱟᱠᱷᱲᱟ ᱥᱚᱵᱷᱟ ᱨᱮᱱᱟᱜ ᱢᱤᱫᱴᱟᱝ ᱢᱟᱫᱽᱫᱷᱚᱢ ᱠᱟᱱ ᱛᱟᱵᱚᱱᱟ᱾ ᱱᱚᱣᱟ ᱩᱭᱦᱟᱹᱨ ᱧᱟᱢ ᱟᱠᱟᱱᱟ ᱮᱵᱚᱝ ᱱᱚᱝᱠᱟ ᱜᱮ ᱟᱨᱚ ᱦᱟᱯᱮᱱ ᱫᱤᱱ ᱨᱮ ᱜᱚᱲᱚ ᱥᱚᱯᱚᱦᱚᱫ ᱱᱚᱝᱠᱟ ᱱᱩᱠᱩ ᱴᱷᱮᱱ ᱵᱚᱱ ᱧᱟᱢᱟ ᱢᱮᱱᱛᱮ ᱟᱥᱟ ᱛᱟᱦᱮᱱ ᱠᱟᱱᱟ᱾ ᱟᱫᱚ ᱱᱤᱛᱚᱜ ᱛᱮᱦᱮᱧ ᱫᱚ ᱱᱚᱜᱼᱚᱭ ᱡᱮ ᱵᱟᱨᱥᱤᱧ ᱫᱷᱩᱨᱤᱭᱟᱹ ᱦᱩᱭᱮᱱ ᱱᱚᱣᱟ ᱟᱠᱷᱲᱟ, ᱱᱚᱣᱟ ᱟᱠᱷᱲᱟ ᱫᱚ ᱪᱟᱸᱫᱳ ᱨᱮᱱᱟᱜ ᱢᱩᱪᱟᱹᱫ ᱨᱚᱵᱤᱵᱟᱨ ᱦᱤᱞᱳᱜ ᱦᱩᱭᱩᱜᱼᱟ᱾ ᱱᱚᱣᱟ ᱫᱚ ᱡᱷᱚᱛᱚ ᱜᱮᱵᱚᱱ ᱵᱟᱰᱟᱭ ᱠᱟᱫᱟ᱾ ᱟᱨ ᱫᱟᱨᱟᱭ ᱠᱟᱱ ᱫᱤᱱ ᱨᱮᱦᱚᱸ ᱚᱱᱠᱟᱜᱮ ᱢᱩᱪᱟᱹᱫ ᱨᱚᱵᱤᱵᱟᱨ ᱦᱤᱞᱳᱜ ᱜᱮ ᱠᱤᱱᱛᱩ ᱱᱚᱣᱟ ᱟᱠᱷᱲᱟ ᱛᱟᱺᱜᱤ ᱨᱮᱵᱚᱱ ᱛᱟᱦᱮᱱᱟ᱾ ᱮᱱᱦᱤᱞᱳᱜ ᱦᱚᱸ ᱱᱚᱝᱠᱟ ᱜᱮ ᱫᱚᱢᱮᱞ ᱫᱚᱢᱮᱞ ᱦᱮᱡ ᱥᱮᱴᱮᱨ ᱠᱟᱛᱮ ᱱᱚᱣᱟ ᱟᱠᱷᱲᱟ ᱵᱚᱱ ᱥᱟᱹᱠᱷᱤ ᱥᱚᱵᱷᱟᱭᱟ᱾ ᱟᱫᱚ ᱱᱤᱭᱟᱹ ᱜᱮ ᱢᱮᱱ ᱠᱟᱛᱮ ᱛᱮᱦᱮᱧᱟᱜ ᱥᱚᱢᱚᱭ ᱦᱚᱸ ᱟᱹᱰᱤ ᱠᱚᱡ ᱜᱮ ᱵᱤᱞᱚᱢ ᱪᱟᱞᱟᱣ ᱤᱫᱤ ᱠᱟᱱᱟ᱾ ᱜᱚᱰ ᱢᱩᱪᱟᱹᱫ ᱠᱟᱛᱷᱟ ᱵᱟᱝ ᱵᱮᱥᱤ ᱵᱟᱵᱚᱱ ᱠᱟᱱ ᱛᱟᱵᱚᱱ ᱥᱮ ᱡᱟᱦᱟᱸᱭ ᱠᱚ ᱜᱚᱲᱚ ᱥᱚᱯᱚᱦᱚᱫ ᱠᱮᱫ ᱛᱟᱵᱚᱱ ᱩᱱᱠᱩ ᱥᱟᱱᱟᱢ ᱤᱧᱟᱹᱜ ᱯᱟᱦᱴᱟ ᱠᱷᱚᱱ ᱛᱷᱩᱢ ᱪᱟᱞ ᱠᱟᱛᱮ ᱟᱨ ᱤᱧᱟᱹᱜ ᱯᱟᱦᱴᱟ ᱠᱷᱚᱱ ᱥᱟᱨᱦᱟᱣ ᱪᱟᱞ ᱠᱟᱛᱮ ᱡᱚᱦᱟᱨ ᱪᱟᱞ ᱟᱠᱚ ᱠᱟᱱᱟ ᱥᱟᱱᱟᱢ ᱠᱚᱜᱮ᱾ ᱢᱟ ᱮᱱᱠᱷᱟᱱ ᱱᱚᱣᱟ ᱟᱠᱷᱲᱟ ᱯᱟᱦᱴᱟ ᱥᱮᱫ ᱠᱷᱚᱱ ᱥᱟᱱᱟᱢ ᱠᱚᱜᱮ ᱡᱚᱦᱟᱨ᱾ ᱱᱤᱭᱟᱹ ᱢᱮᱱ ᱠᱟᱛᱮ ᱜᱮ ᱛᱮᱦᱮᱧᱟᱜ ᱱᱚᱣᱟ ᱠᱟᱛᱷᱟ ᱜᱟᱞᱢᱟᱨᱟᱣ ᱫᱚᱵᱚᱱ ᱢᱩᱪᱟᱹᱫᱟ᱾ ᱢᱟ ᱮᱱᱠᱷᱟᱱ ᱡᱚᱦᱟᱨ, ᱟᱨᱦᱚᱸ ᱫᱚᱥᱨᱟ ᱠᱟᱛᱷᱟ ᱡᱚᱦᱟᱨ᱾ ᱡᱚᱦᱟᱨ, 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 ᱡᱚᱦᱟᱨ᱾ ᱥᱟᱱᱟᱢ ᱠᱚ ᱡᱚᱦᱟᱨ ᱜᱮ᱾ ᱡᱚᱦᱟᱨ, ᱡᱚᱦᱟᱨ᱾